ᱚᱨ ᱤᱫᱤ ᱥᱚᱢᱟᱡᱽ ᱵᱚ ᱪᱟᱵᱟ ᱠᱮᱫᱟ ᱟᱵᱚ ᱛᱟᱞᱟᱨᱮ᱾ ᱚᱱᱠᱟ ᱚᱱᱠᱟᱛᱮ ᱛᱟᱦᱮᱸ ᱠᱟᱱᱟ, ᱠᱩᱲᱤ ᱛᱟᱞᱟᱨᱮ ᱠᱚᱲᱟ ᱮᱱᱮᱡ ᱥᱟᱵᱚᱜ ᱫᱚ ᱜᱟᱞᱟᱛ ᱠᱟᱱᱟ, ᱚᱱᱟ ᱦᱚᱸᱵᱚᱱ ᱪᱟᱵᱟ ᱠᱮᱫᱟ᱾ ᱠᱚᱲᱟ ᱠᱩᱲᱤ ᱯᱟᱲᱦᱟᱜ ᱨᱮ ᱫᱷᱮᱭᱟᱱ ᱵᱟᱝ ᱞᱟᱜᱟᱣ ᱮᱭᱟ, ᱩᱱᱤ ᱱᱚᱣᱟ ᱧᱮᱞ ᱞᱮᱠᱷᱟᱱ ᱩᱱᱤ ᱮᱠ ᱢᱟᱹᱦᱱᱟᱹ ᱫᱤᱱ ᱩᱱᱤᱭᱟᱜ ᱟᱥᱟᱨ ᱛᱟᱦᱮᱱᱟ᱾ ᱱᱚᱣᱟ ᱥᱚᱝᱜᱚᱴᱷᱚᱱ ᱨᱮᱱ ᱡᱚᱛᱚ ᱦᱚᱲ ᱱᱤᱛᱟᱜ ᱥᱚᱢᱚᱭ ᱨᱮ ᱱᱚᱣᱟ ᱦᱩᱫᱤᱥ ᱢᱮᱱᱟᱜ ᱛᱟᱠᱚᱣᱟ, ᱧᱤᱫᱟᱹ ᱯᱨᱳᱜᱨᱟᱢ ᱫᱚ ᱮᱠᱫᱚᱢ ᱵᱚᱱᱫ ᱦᱳᱱᱟ ᱪᱟᱦᱤᱭᱮ᱾ ᱯᱚᱭᱥᱟ ᱠᱟᱢᱟᱣ ᱞᱟᱹᱜᱤᱫ ᱮᱴᱟᱜ ᱦᱚᱨ ᱵᱟᱹᱱᱩᱜ ᱛᱟᱵᱚᱱᱟ ᱥᱮ ᱪᱮᱫ? ᱵᱩᱫᱷᱤ ᱮᱯᱞᱟᱭ ᱢᱮ, ᱯᱚᱭᱥᱟ ᱠᱟᱢᱟᱣ ᱞᱟᱹᱜᱤᱫ ᱟᱹᱰᱤ ᱰᱷᱮᱨ ᱤᱭᱟᱹ ᱢᱮᱱᱟᱜᱼᱟ, ᱡᱟᱭᱜᱟ ᱢᱮᱱᱟᱜᱼᱟ᱾ ᱡᱚᱦᱟᱨ ᱥᱟᱱᱟᱢ ᱫᱤᱥᱚᱢ ᱯᱮᱲᱟ ᱦᱚᱲ ᱠᱚᱜᱮ᱾ ᱱᱚᱜᱼᱚᱭ ᱛᱮᱦᱮᱧ ᱱᱚᱜᱼᱚᱭ ᱵᱷᱤᱰᱤᱭᱳ ᱯᱮ ᱧᱮᱧᱮᱞ ᱠᱟᱱ, ᱟᱨ ᱞᱟᱦᱟᱣᱟᱜ ᱵᱷᱤᱰᱤᱭᱳ ᱨᱮ ᱚᱠᱟ ᱫᱚ ᱫᱟᱞᱫᱟᱹᱞᱤ ᱢᱮᱞᱟ ᱨᱮᱭᱟᱜ ᱚᱱᱟ ᱵᱷᱤᱰᱤᱭᱳ ᱟᱯᱮ ᱯᱮ ᱧᱮᱞ ᱪᱩᱠᱟᱹᱣ ᱠᱟᱫᱟ᱾ ᱟᱨ ᱛᱮᱦᱮᱧ ᱫᱚ ᱟᱹᱞᱤᱧ ᱱᱚᱜᱼᱚᱭ ᱵᱟᱱᱟ ᱦᱚᱲ ᱚᱱᱟ ᱵᱟᱠᱷᱨᱟ ᱛᱮ, ᱱᱤᱭᱟᱹ ᱚᱱᱟ ᱫᱟᱞᱫᱟᱹᱞᱤ ᱢᱮᱞᱟ ᱵᱟᱠᱷᱨᱟ ᱛᱮ ᱚᱠᱟ ᱫᱚ ᱱᱟᱭᱤᱴ ᱯᱨᱳᱜᱨᱟᱢ ᱦᱩᱭᱩᱜ ᱠᱟᱱ, ᱚᱱᱟ ᱵᱟᱠᱷᱨᱟ ᱛᱮ ᱟᱹᱞᱤᱧ ᱱᱤᱭᱟᱹ ᱟᱰᱮᱯᱟᱥᱮ ᱨᱮᱱ, ᱫᱟᱞᱫᱟᱹᱞᱤ ᱟᱜᱟᱞ ᱵᱟᱜᱟᱞ ᱨᱮᱱ ᱱᱚᱣᱟ ᱟᱰᱮᱯᱟᱥᱮ ᱦᱚᱲ ᱠᱚ, ᱚᱠᱚᱭ ᱵᱩᱫᱽᱫᱷᱤᱡᱤᱵᱤ ᱥᱮ ᱢᱟᱹᱡᱷᱤ ᱠᱚ, ᱱᱩᱠᱩᱣᱟᱜ ᱨᱟᱭ ᱪᱮᱫ ᱠᱚ ᱢᱮᱱᱫᱟ, ᱚᱱᱟ ᱵᱟᱠᱷᱨᱟ ᱱᱚᱜᱼᱚᱭ ᱞᱤᱧ ᱪᱟᱞᱟᱜ ᱠᱟᱱᱟ᱾ ᱟᱨ ᱩᱱᱠᱩᱣᱟᱜ ᱜᱨᱟᱣᱩᱱᱰ ᱨᱤᱯᱳᱨᱴ, ᱢᱤᱢᱤᱫ ᱦᱚᱲᱟᱜ ᱠᱟᱛᱷᱟ ᱞᱤᱧ ᱨᱟᱠᱟᱵᱟ ᱟᱨ ᱞᱤᱧ ᱟᱹᱜᱩᱭᱟ, ᱩᱱᱠᱩ ᱪᱮᱫ ᱠᱚ ᱢᱮᱱ ᱦᱚᱪᱚᱭᱮᱫᱟ, ᱱᱚᱣᱟ ᱠᱟᱛᱷᱟ ᱞᱤᱧ ᱟᱹᱜᱩᱭᱟ, ᱚᱱᱟ ᱞᱟᱹᱜᱤᱫ ᱱᱚᱣᱟ ᱞᱤᱧ ᱪᱟᱞᱟᱜ ᱠᱟᱱᱟ᱾ ᱛᱤᱦᱤᱧ ᱱᱚᱜᱼᱚᱭ ᱜᱨᱟᱣᱩᱱᱰ ᱨᱤᱯᱳᱨᱴ ᱨᱮᱧ ᱦᱮᱡ ᱟᱠᱟᱱᱟ᱾ ᱟᱨ ᱱᱚᱣᱟ ᱜᱨᱟᱣᱩᱱᱰ ᱨᱤᱯᱳᱨᱴ ᱫᱚ ᱦᱩᱭᱩᱜᱼᱟ ᱱᱟᱦᱟᱜ ᱢᱤᱫᱴᱮᱡ ᱥᱟᱣᱟᱞ ᱜᱤᱧ ᱥᱟᱣᱟᱞ ᱠᱚᱣᱟ᱾ ᱟᱵᱚᱣᱟᱜ ᱱᱚᱜᱼᱚᱭ ᱦᱚᱞᱟᱱᱟᱜ ᱡᱚ ᱵᱷᱤᱰᱤᱭᱳ ᱯᱮ ᱧᱮᱞ ᱞᱮᱫᱟ, ᱫᱟᱞᱫᱟᱹᱞᱤ ᱨᱮᱭᱟᱜ ᱡᱚ ᱱᱟᱭᱤᱴ ᱯᱨᱳᱜᱨᱟᱢ ᱟᱹᱰᱤ ᱫᱷᱩᱢᱫᱷᱟᱢ ᱛᱮ ᱡᱚᱛᱚ ᱠᱚᱲᱟ, ᱦᱟᱲᱟᱢ, ᱵᱩᱲᱦᱤ, ᱜᱤᱫᱟᱹᱨ ᱯᱤᱫᱟᱹᱨ ᱡᱚᱛᱚ ᱮᱠᱟᱞ ᱠᱚ ᱞᱟᱹᱜᱤᱫ ᱯᱟᱲᱟᱣ ᱢᱮᱱᱟᱜ ᱠᱚᱣᱟ ᱢᱮᱞᱟ ᱟᱹᱪᱩᱭ ᱞᱟᱹᱜᱤᱫ᱾ ᱛᱚ ᱪᱚᱞᱤᱭᱮ ᱱᱤᱭᱟᱹ ᱟᱰᱮᱯᱟᱥᱮ ᱨᱮᱱ ᱵᱩᱫᱽᱫᱷᱤᱡᱤᱵᱤ ᱟᱨ ᱥᱚᱢᱟᱡᱽ ᱥᱩᱥᱟᱹᱨᱤᱭᱟᱹ ᱠᱚ ᱪᱮᱫ ᱞᱮᱠᱟ, ᱪᱮᱫ ᱫᱨᱤᱥᱴᱤᱠᱳᱱ ᱛᱮ ᱧᱤᱫᱟᱹ ᱯᱨᱳᱜᱨᱟᱢ ᱠᱚ ᱧᱮᱞ ᱮᱫᱟ, ᱪᱮᱫ ᱦᱩᱭᱩᱜ ᱞᱮᱠ ᱠᱟᱱᱟ ᱥᱮ ᱵᱟᱝ ᱦᱩᱭᱩᱜ ᱞᱮᱠ ᱠᱟᱱᱟ, ᱵᱟᱥ ᱱᱤᱭᱟᱹ ᱥᱟᱣᱟᱞ ᱜᱮ ᱛᱮᱦᱮᱧᱟᱜ ᱫᱚ ᱛᱟᱦᱮᱱᱟ᱾ ᱟᱨ ᱛᱚᱵᱮ ᱵᱮᱵᱤᱞᱚᱢ ᱠᱟᱛᱮ ᱫᱮᱞᱟ ᱛᱮᱦᱮᱧ ᱱᱚᱣᱟ ᱵᱤᱥᱩᱱᱯᱩᱨ ᱢᱚᱣᱡᱟᱧ ᱦᱮᱡ ᱥᱮᱴᱮᱨ ᱠᱟᱱᱟ᱾ ᱟᱨ ᱱᱚᱰᱮ ᱨᱤᱥᱛᱮᱫᱟᱨ ᱨᱮ ᱤᱧ ᱰᱮᱵᱟ ᱢᱮᱱᱟᱭᱟ, ᱟᱨ ᱱᱩᱭ ᱦᱚᱸ ᱢᱤᱫᱴᱮᱡ ᱥᱚᱢᱟᱡᱽ ᱥᱩᱥᱟᱹᱨᱤᱭᱟᱹ ᱟᱨ ᱫᱷᱚᱨᱢ ᱜᱩᱨᱩ ᱠᱮ ᱱᱟᱢ ᱥᱮ ᱧᱩᱛᱩᱢ ᱛᱮ ᱟᱹᱰᱤ ᱯᱨᱚᱥᱤᱫᱷ ᱢᱮᱱᱟᱭᱟ᱾ ᱛᱚ ᱡᱚᱛᱚ ᱠᱷᱚᱡ ᱢᱟᱲᱟᱝ ᱨᱮ ᱰᱮᱵᱟ ᱡᱚᱦᱟᱨ᱾ ᱡᱚᱦᱟᱨ᱾ ᱛᱚᱵᱮ ᱰᱮᱵᱟ, ᱱᱚᱜᱼᱚᱭ ᱡᱚ ᱟᱭᱢᱟ ᱥᱟᱞ ᱠᱷᱚᱡ ᱱᱚᱜᱼᱚᱭ ᱫᱟᱞᱫᱟᱞᱤ ᱟᱛᱳ ᱨᱮ ᱫᱤᱱᱟᱡᱽᱯᱩᱨ ᱦᱩᱭᱩᱜ ᱠᱟᱱ, ᱟᱨ ᱱᱚᱜᱼᱚᱭ ᱱᱤᱭᱟᱹ 2026 ᱨᱮᱦᱚᱸ ᱱᱚᱜᱼᱚᱭ ᱦᱟᱸᱜ ᱫᱤᱱᱟᱡᱽᱯᱩᱨ ᱞᱟᱹᱜᱤᱫ ᱠᱚ ᱥᱟᱵ ᱥᱟᱯᱲᱟᱣᱮᱫ ᱠᱟᱱ, ᱟᱫᱚ ᱱᱚᱣᱟ ᱟᱢ ᱪᱮᱫ ᱞᱮᱠᱟᱢ ᱧᱮᱞ ᱮᱫᱟ? ᱪᱮᱫ ᱦᱩᱭᱩᱜ ᱞᱮᱠ ᱠᱟᱱᱟ ᱥᱮ ᱵᱟᱝ ᱦᱩᱭᱩᱜ ᱞᱮᱠ ᱠᱟᱱᱟ? ᱱᱚᱣᱟᱛᱮ ᱥᱚᱢᱟᱡᱽ ᱟᱵᱚᱣᱟᱜ ᱞᱟᱦᱟᱜ ᱠᱟᱱᱟ ᱥᱮ ᱛᱟᱭᱱᱚᱢᱚᱜ ᱠᱟᱱᱟ? ᱱᱚᱣᱟ ᱢᱟᱥᱮ ᱞᱟᱹᱭ ᱟᱸᱡᱚᱢ ᱵᱚᱱ ᱢᱮ᱾ ᱤᱧ ᱦᱚᱸ ᱱᱚᱜᱼᱚᱭ ᱵᱤᱥᱩᱱᱯᱩᱨ ᱟᱛᱳ ᱨᱮᱱ ᱠᱟᱹᱱᱟᱹᱧ᱾ ᱤᱧᱟᱹᱜ ᱧᱩᱛᱩᱢ ᱫᱚ ᱱᱟᱨᱟᱭᱚᱱ ᱠᱤᱥᱠᱩ᱾ ᱥᱚᱢᱟᱡᱽ ᱵᱟᱵᱚᱛ ᱨᱮ ᱠᱩᱠᱞᱤ ᱠᱟᱛᱷᱟ ᱠᱤᱱ ᱦᱮᱡ ᱥᱮᱴᱮᱨ ᱟᱠᱟᱱ, ᱱᱚᱣᱟ ᱤᱭᱟᱹᱛᱮ ᱢᱮᱱ ᱫᱟᱲᱮᱭᱟᱜ ᱠᱟᱱᱟ, ᱟᱵᱚᱣᱟᱜ ᱥᱚᱢᱟᱡᱽ ᱫᱚ ᱥᱟᱹᱨᱤᱜᱮ ᱧᱤᱫᱟᱹ ᱢᱮᱞᱟ ᱛᱮᱫᱚ ᱟᱹᱰᱤ ᱟᱸᱴ ᱵᱟᱹᱲᱤᱡᱚᱜ ᱠᱟᱱ ᱛᱟᱵᱚᱱᱟ᱾ ᱟᱨ ᱧᱤᱫᱟᱹ ᱢᱮᱞᱟ ᱛᱮ ᱥᱚᱢᱟᱡᱽ ᱫᱚ ᱵᱟᱝ ᱞᱟᱦᱟᱜ ᱛᱟᱵᱚᱱᱟ᱾ ᱮᱱᱛᱮᱫ ᱛᱤᱱᱟᱹᱜ ᱛᱤᱱᱟᱹᱜ ᱟᱵᱚᱨᱮᱱ ᱮᱱᱟᱱ ᱨᱮ ᱥᱟᱹᱨᱤᱜᱮ ᱟᱵᱚᱨᱮᱱ ᱵᱟᱵᱟ ᱦᱟᱲᱟᱢ ᱛᱟᱠᱚᱣᱟᱜ ᱠᱷᱚᱡ ᱵᱚᱱ ᱧᱮᱞ ᱟᱹᱜᱩᱭᱮᱫᱟ, ᱮᱱᱟᱱ ᱦᱚᱸ ᱛᱟᱦᱮᱸ ᱠᱟᱱᱟ ᱪᱷᱟᱛᱟ ᱯᱟᱛᱟ ᱴᱟᱺᱰᱤ ᱠᱷᱚᱡ ᱵᱚᱱ ᱚᱨ ᱤᱫᱤ ᱡᱚᱝ ᱠᱟᱱ ᱛᱟᱦᱮᱸᱜᱼᱟ᱾ ᱚᱱᱟ ᱨᱮᱵᱚᱱ ᱧᱮᱞ ᱠᱮᱫᱟ, ᱵᱟᱰᱟᱭ ᱠᱮᱫᱟ ᱡᱮ ᱵᱚᱞᱮ ᱵᱟᱝ, ᱯᱮᱲᱟᱜ ᱡᱩᱫᱤ ᱥᱟᱱᱟᱭᱮᱫ ᱢᱮ ᱠᱷᱟᱡ ᱨᱟᱭᱵᱟᱨᱤᱡ ᱠᱩᱞᱤ ᱢᱮ᱾ ᱚᱱᱠᱟ ᱚᱱᱠᱟᱛᱮ ᱚᱨ ᱤᱫᱤ ᱥᱚᱢᱟᱡᱽ ᱵᱚ ᱪᱟᱵᱟ ᱠᱮᱫᱟ ᱟᱵᱚ ᱛᱟᱞᱟᱨᱮ᱾ ᱚᱱᱠᱟ ᱚᱱᱠᱟᱛᱮ ᱛᱟᱦᱮᱸ ᱠᱟᱱᱟ ᱮᱱᱟᱱ ᱨᱮᱭᱟᱜ ᱥᱚᱢᱟᱡᱽ, ᱟᱵᱚ ᱠᱩᱲᱤ ᱛᱟᱞᱟᱨᱮ ᱠᱚᱲᱟ ᱠᱚ ᱥᱟᱵᱚᱜ ᱠᱟᱱ ᱛᱟᱦᱮᱸᱫ ᱮᱱᱮᱡ, ᱟᱹᱰᱤ ᱨᱟᱹᱥᱠᱟᱹ᱾ ᱚᱱᱟ ᱦᱚᱸ ᱟᱵᱚ ᱵᱚ ᱧᱮᱞ ᱠᱮᱫᱟ, ᱵᱟᱝ ᱵᱟᱦᱚᱧᱦᱟᱨᱤᱭᱟ ᱠᱚ ᱥᱟᱵ ᱢᱤᱞᱟᱹᱜ ᱠᱟᱱᱟ, ᱵᱩᱞ ᱛᱮᱭ ᱥᱚᱜᱮᱭᱮᱱᱟ, ᱥᱟᱯᱲᱟ ᱥᱟᱯᱲᱤ ᱠᱩᱲᱤ ᱴᱷᱮᱡ ᱵᱩᱞ ᱛᱷᱟᱠᱚᱲ ᱫᱟᱯᱚᱠᱚᱲ ᱦᱮᱡ ᱟᱠᱟᱱᱟ ᱟᱨ ᱩᱱᱤ ᱚᱸᱰᱮᱭ ᱥᱟᱵᱚᱜ ᱠᱟᱱᱟ᱾ ᱵᱟᱦᱚᱧᱦᱟᱨᱤᱭᱟ ᱵᱟᱠᱚ ᱩᱨᱩᱢᱚᱜ ᱠᱟᱱ, ᱱᱚᱣᱟ ᱞᱮᱠᱟ ᱛᱮᱵᱚ ᱢᱮᱱ ᱠᱮᱫᱟ ᱠᱩᱲᱤ ᱛᱟᱞᱟᱨᱮ ᱠᱚᱲᱟ ᱮᱱᱮᱡ ᱥᱟᱵᱚᱜ ᱫᱚ ᱜᱟᱞᱟᱛ ᱠᱟᱱᱟ᱾ ᱚᱱᱟ ᱦᱚᱸᱵᱚᱱ ᱪᱟᱵᱟ ᱠᱮᱫᱟ᱾ ᱟᱨ ᱱᱤᱛᱚᱜ ᱧᱤᱫᱟᱹ ᱢᱮᱞᱟᱛᱮ ᱟᱹᱰᱤ ᱰᱷᱮᱨ ᱟᱵᱚᱣᱟᱜ ᱱᱚᱠᱥᱟᱱᱤ ᱦᱩᱭᱩᱜ ᱠᱟᱱᱟ᱾ ᱧᱤᱫᱟᱹ ᱢᱮᱞᱟᱛᱮ ᱟᱵᱚᱣᱟᱜ ᱱᱚᱠᱥᱟᱱᱤ ᱦᱩᱭᱩᱜ ᱠᱟᱱᱟ᱾ ᱦᱚᱲ ᱦᱚᱯᱚᱱ ᱨᱮᱜᱮ ᱧᱤᱫᱟᱹ ᱢᱮᱞᱟ ᱫᱚ ᱦᱩᱭᱩᱜ ᱠᱟᱱᱟ, ᱟᱨ ᱫᱤᱠᱩ ᱦᱚᱯᱚᱱ ᱫᱚ ᱪᱤᱠᱟᱹᱛᱮ ᱧᱤᱫᱟᱹ ᱫᱚ ᱵᱟᱠᱚ ᱢᱮᱞᱟᱭᱮᱫᱟ? ᱞᱟᱹᱴᱩ ᱞᱟᱹᱴᱩ ᱟᱭᱢᱟ ᱟᱭᱢᱟ ᱴᱟᱠᱟ ᱨᱮᱱᱟᱜ ᱡᱟᱜᱽ ᱠᱚ ᱞᱟᱜᱟᱣᱫᱟ, ᱢᱮᱱᱠᱷᱟᱱ ᱱᱚᱝᱠᱟ ᱫᱚ ᱵᱟᱝ᱾ ᱟᱵᱚ ᱫᱚ ᱧᱤᱫᱟᱹ ᱢᱮᱞᱟᱛᱮ ᱥᱚᱢᱟᱡᱽ ᱵᱟᱹᱲᱤᱡᱚᱜ ᱠᱟᱱ ᱛᱟᱵᱚᱱᱟ᱾ ᱚᱱᱟ ᱤᱭᱟᱹᱛᱮ ᱤᱧ ᱥᱮᱫ ᱠᱷᱚᱡ ᱫᱚᱧ ᱢᱮᱱᱫᱟ, ᱧᱤᱫᱟᱹ ᱢᱮᱞᱟ ᱫᱚ ᱵᱚᱱ ᱵᱟᱹᱭ ᱵᱟᱹᱭ ᱛᱮ ᱪᱟᱵᱟᱭᱟᱵᱚᱱ᱾ ᱛᱚ ᱪᱚᱞᱤᱭᱮ, ᱱᱚᱜᱼᱚᱭ ᱱᱚᱝᱠᱟ ᱱᱩᱭᱟᱜ ᱟᱭᱟᱜ ᱢᱟᱱᱥᱟ, ᱟᱭᱟᱜ ᱵᱤᱪᱟᱨ ᱫᱷᱟᱨᱟ ᱛᱟᱦᱮᱸ ᱠᱟᱱᱟ᱾ ᱛᱚ ᱪᱚᱞᱤᱭᱮ, ᱟᱨᱦᱚᱸ ᱢᱤᱫᱴᱮᱡ ᱵᱩᱫᱽᱫᱷᱤᱡᱤᱵᱤ ᱦᱚᱲ ᱱᱚᱣᱟ ᱵᱤᱥᱩᱱᱯᱩᱨ ᱟᱛᱳ ᱨᱮᱱ ᱜᱤᱧ ᱠᱩᱞᱤᱭᱮᱭᱟ, ᱟᱨ ᱤᱥᱠᱮ ᱵᱟᱫᱽ ᱱᱟᱦᱟᱜ ᱞᱟᱦᱟ ᱥᱮᱫ ᱵᱚᱱ ᱞᱟᱦᱟᱜᱼᱟ᱾ ᱛᱚ ᱡᱚᱛᱚ ᱠᱷᱚᱡ ᱢᱟᱲᱟᱝ ᱨᱮ ᱢᱟ ᱡᱚᱦᱟᱨ᱾ ᱦᱮᱸ, ᱡᱚᱦᱟᱨ ᱜᱮ᱾ ᱟᱫᱚ ᱱᱚᱜᱼᱚᱭ ᱱᱤᱛᱚᱜ ᱫᱟᱞᱫᱟᱞᱤ ᱨᱮᱠᱚ ᱢᱮᱞᱟᱭᱮᱫ ᱠᱟᱱ ᱱᱟᱭᱤᱴ ᱯᱨᱳᱜᱨᱟᱢ ᱥᱯᱮᱥᱟᱞ, ᱟᱫᱚ ᱱᱚᱣᱟ ᱟᱢ ᱪᱮᱫ ᱞᱮᱠᱟᱢ ᱧᱮᱞ ᱮᱫᱟ? ᱪᱮᱫ ᱦᱩᱭᱩᱜ ᱞᱮᱠ ᱠᱟᱱᱟ ᱥᱮ ᱵᱟᱝ? ᱱᱚᱣᱟ ᱫᱚ ᱮᱱᱛᱮᱫ ᱧᱤᱫᱟᱹ ᱢᱮᱞᱟ ᱫᱚ ᱟᱹᱰᱤ ᱢᱟᱨᱟᱝ ᱦᱚᱲ ᱦᱚᱯᱚᱱᱟᱜ ᱜᱷᱟᱴᱟᱣ ᱦᱩᱭᱩᱜ ᱠᱟᱱᱟ ᱵᱚᱞᱮ᱾ ᱜᱷᱟᱴᱟ ᱫᱚ ᱪᱮᱫᱟᱜ, ᱡᱟᱦᱟᱸ ᱢᱮᱞᱟ ᱨᱮᱜᱮ ᱵᱚᱱ ᱧᱮᱞᱮᱫ ᱠᱚᱣᱟ, ᱦᱚᱲ ᱜᱮᱠᱚ ᱜᱚᱡᱚᱜ ᱠᱟᱱᱟ᱾ ᱟᱵᱚ ᱦᱚᱲ ᱠᱷᱚᱱ ᱮᱴᱟᱜ ᱡᱟᱹᱛ ᱢᱟ ᱵᱟᱠᱚ ᱜᱚᱡᱚᱜ ᱠᱟᱱᱟ᱾ ᱚᱱᱟ ᱤᱭᱟᱹᱛᱮ ᱧᱤᱫᱟᱹ ᱢᱮᱞᱟ ᱫᱚ ᱟᱵᱚ ᱦᱚᱲᱟᱜ ᱥᱚᱢᱟᱡᱽ ᱠᱷᱚᱱ ᱫᱚ ᱵᱟᱝ ᱫᱚᱦᱚᱭ ᱞᱮᱠ ᱠᱟᱱᱟ᱾ ᱟᱨ ᱵᱟᱭ ᱢᱮᱱᱫᱟ ᱡᱮ ᱧᱤᱫᱟᱹ ᱵᱚᱱ ᱢᱮᱞᱟᱜᱼᱟ, ᱫᱤᱱ ᱨᱮᱵᱚᱱ ᱢᱮᱞᱟᱜᱼᱟ ᱵᱚᱥ, ᱟᱨ ᱢᱟᱨᱥᱟᱞ ᱨᱮᱵᱚᱱ ᱵᱤᱫᱟᱹᱭ ᱦᱤᱡᱩᱜᱼᱟ, ᱚᱱᱟᱴᱟᱜ ᱴᱷᱤᱠ ᱦᱩᱭᱩᱜᱼᱟ᱾ ᱟᱪᱪᱷᱟ, ᱴᱷᱤᱠ, ᱟᱭᱢᱟ ᱟᱭᱢᱟ ᱥᱟᱨᱦᱟᱣ᱾ ᱟᱪᱪᱷᱟ, ᱢᱤᱫᱴᱮᱡ ᱭᱩᱣᱟ ᱢᱮᱱᱟᱭᱟ, ᱠᱚᱲᱟ, ᱟᱨ ᱱᱩᱭ ᱦᱚᱸ ᱢᱤᱫ ᱵᱟᱨ ᱠᱟᱛᱷᱟ ᱵᱚᱱ ᱠᱩᱞᱤᱭᱮᱭᱟ, ᱪᱮᱫ ᱱᱚᱣᱟ ᱢᱮᱞᱟ ᱛᱮ ᱡᱟᱦᱟᱱᱟᱜ ᱠᱚᱲᱟ ᱠᱚᱣᱟᱜ ᱵᱤᱠᱟᱥ ᱦᱩᱭᱩᱜ ᱠᱟᱱᱟ ᱥᱮ ᱪᱮᱫ ᱞᱮᱠᱟᱢ ᱧᱮᱞ ᱮᱫᱟ ᱟᱢ? ᱱᱚᱣᱟ ᱪᱮᱫ ᱠᱚ ᱢᱮᱛᱟᱜᱼᱟ, ᱱᱚᱣᱟ ᱠᱚᱲᱟ ᱠᱚᱢᱟ ᱪᱮᱫ ᱯᱷᱟᱭᱫᱟ ᱜᱮ ᱵᱟᱝ ᱦᱩᱭᱩᱜ ᱠᱟᱱᱟ ᱦᱚᱲ ᱦᱚᱯᱚᱱᱟᱜ ᱢᱟ, ᱮᱴᱟᱜ ᱠᱚᱣᱟᱜ ᱜᱮ ᱦᱩᱭᱩᱜ ᱠᱟᱱᱟ ᱯᱷᱟᱭᱫᱟ ᱢᱟ᱾ ᱟᱫᱚ ᱢᱮᱞᱟ ᱵᱟᱞᱟ ᱠᱚ ᱢᱮᱱᱫᱟ 2 ᱞᱟᱠᱷ ᱴᱟᱠᱟ ᱞᱮ ᱠᱟᱢᱟᱣᱫᱟ᱾ ᱠᱟᱢᱟᱣᱫᱟ ᱩᱱᱠᱩ, ᱚᱠᱟ ᱨᱮᱠᱚ ᱠᱟᱢᱟᱣᱫᱟ ᱮᱱᱛᱮᱫ, ᱞᱮᱠᱤᱱ ᱩᱱᱠᱩ ᱠᱚ ᱠᱟᱢᱟᱣᱫᱟ, ᱞᱮᱠᱤᱱ ᱟᱵᱚ ᱫᱚ ᱵᱟᱵᱚ ᱠᱟᱢᱟᱣᱫᱟ 10 ᱜᱟᱱ ᱢᱟ᱾ ᱪᱮᱫᱟᱜ ᱚᱱᱟ ᱢᱮᱞᱟ ᱠᱟᱱᱟ, ᱠᱷᱚᱨᱪᱟ ᱜᱤᱰᱤ ᱠᱟᱱᱟ ᱯᱚᱭᱥᱟ ᱠᱚ᱾ ᱟᱫᱚ ᱢᱮᱞᱟ ᱱᱚᱝᱠᱟ ᱜᱮ ᱟᱵᱚ ᱥᱚᱢᱟᱡᱽ ᱨᱮ ᱧᱤᱫᱟᱹ ᱯᱨᱳᱜᱨᱟᱢ ᱦᱩᱭᱩᱜ ᱞᱮᱠ ᱠᱟᱱᱟ ᱥᱮ ᱵᱟᱝ? ᱵᱟᱝ ᱞᱮᱠ ᱠᱟᱱᱟ, ᱢᱮᱞᱟ ᱫᱚ ᱵᱟᱝ, ᱧᱤᱫᱟᱹ ᱫᱚ ᱵᱟᱝ ᱞᱮᱠ ᱠᱟᱱᱟ᱾ ᱫᱤᱱ ᱨᱮ ᱢᱮᱞᱟ ᱢᱮ ᱴᱷᱤᱠ ᱜᱮᱭᱟ, ᱞᱮᱠᱤᱱ ᱧᱤᱫᱟᱹ ᱫᱚ ᱵᱟᱝ᱾ ᱧᱤᱫᱟᱹ ᱫᱚ ᱵᱟᱝ᱾ ᱱᱚᱜᱼᱚᱭ ᱜᱨᱟᱣᱩᱱᱰ ᱨᱤᱯᱳᱨᱴ ᱱᱚᱜᱼᱚᱭ ᱱᱚᱝᱠᱟ, ᱵᱚᱞᱮ ᱡᱚᱛᱚ ᱦᱚᱲ ᱠᱚ ᱵᱤᱨᱳᱫᱷ ᱫᱟ᱾ ᱟᱨ ᱟᱨᱦᱚᱸ ᱫᱮᱞᱟ ᱞᱟᱦᱟ ᱥᱮᱫ᱾ ᱟᱨ ᱱᱤᱛᱚᱜ ᱱᱚᱜᱼᱚᱭ ᱜᱳᱨᱟᱰᱤ ᱢᱚᱣᱡᱟᱧ ᱦᱮᱡ ᱥᱮᱴᱮᱨ ᱟᱠᱟᱱᱟ, ᱟᱨ ᱱᱚᱰᱮᱱᱤᱡ ᱢᱤᱫᱴᱮᱡ ᱵᱩᱫᱽᱫᱷᱤᱡᱤᱵᱤ ᱦᱚᱲ ᱴᱷᱮᱡ ᱵᱚᱱ ᱠᱩᱞᱤ ᱡᱚᱱᱟᱜᱼᱟ ᱱᱚᱣᱟ ᱵᱤᱥᱚᱭ ᱛᱮᱜᱮ᱾ ᱟᱫᱚ ᱫᱮᱞᱟ ᱚᱱᱟ ᱥᱟᱣᱟᱞ ᱤᱧ ᱫᱚᱦᱚᱭᱮᱫᱟ᱾ ᱛᱚ ᱡᱚᱛᱚ ᱠᱷᱚᱡ ᱢᱟᱲᱟᱝ ᱡᱚᱦᱟᱨ᱾ ᱡᱚᱦᱟᱨ, ᱡᱚᱦᱟᱨ᱾ ᱟᱫᱚ ᱫᱟᱞᱫᱟᱹᱞᱤ ᱞᱤᱧ ᱪᱟᱞᱟᱣ ᱞᱮᱱᱟ, ᱟᱫᱚ ᱚᱸᱰᱮ ᱧᱤᱫᱟᱹ ᱢᱮᱞᱟ ᱠᱚ ᱚᱨᱜᱟᱱᱟᱭᱤᱡᱽ ᱟᱠᱟᱫᱟ᱾ ᱟᱫᱚ ᱱᱚᱣᱟ ᱧᱤᱫᱟᱹ ᱢᱮᱞᱟ ᱟᱢ ᱪᱮᱫ ᱫᱨᱤᱥᱴᱤᱠᱳᱱ ᱛᱮᱢ ᱧᱮᱞ ᱮᱫᱟ? ᱪᱮᱫ ᱟᱵᱚᱣᱟᱜ ᱥᱚᱢᱟᱡᱽ ᱨᱮ ᱱᱚᱣᱟ ᱢᱚᱡᱟᱜ ᱡᱤᱱᱤᱥ ᱠᱟᱱᱟ ᱥᱮ ᱵᱟᱹᱲᱤᱡᱟᱜ ᱡᱤᱱᱤᱥ ᱠᱟᱱᱟ? ᱱᱚᱣᱟ ᱢᱮᱞᱟ ᱫᱚ ᱮᱱᱛᱮᱫ ᱧᱤᱫᱟᱹ ᱢᱮᱞᱟ ᱫᱚ ᱟᱵᱚ ᱥᱚᱢᱟᱡᱽ ᱨᱮ ᱟᱹᱰᱤ ᱢᱟᱨᱟᱝ ᱵᱩᱨᱟᱹ ᱟᱥᱟᱨ ᱯᱟᱲᱟᱜ ᱠᱟᱱᱟ, ᱵᱟᱹᱲᱤᱡ ᱟᱥᱟᱨ ᱯᱟᱲᱟᱜ᱾ ᱠᱷᱟᱥ ᱠᱟᱨᱤᱛᱮ ᱠᱩᱲᱤ ᱜᱤᱫᱽᱨᱟᱹ ᱠᱚᱲᱟ ᱞᱟᱹᱜᱤᱫ ᱫᱚ ᱟᱹᱰᱤ ᱵᱟᱝ ᱴᱷᱤᱠ ᱦᱩᱭᱩᱜ ᱠᱟᱱᱟ᱾ ᱚᱱᱟᱛᱮ ᱤᱧᱟᱹᱜ ᱢᱮᱱ ᱠᱟᱱᱟ, ᱱᱚᱣᱟ ᱢᱮᱞᱟ ᱫᱚ ᱧᱤᱫᱟᱹ ᱢᱮᱞᱟ ᱫᱤᱱ ᱨᱮ ᱦᱩᱭᱩᱜ ᱠᱟᱱ, ᱚᱠᱟ ᱫᱚ 26 ᱡᱟᱱᱩᱣᱟᱨᱤ ᱵᱚ ᱢᱟᱱᱟᱣᱮᱫ ᱠᱟᱱ ᱫᱤᱥᱚᱢ ᱨᱮ ᱨᱟᱥᱴᱨ ᱯᱚᱨᱚᱵᱽ ᱠᱟᱱ ᱛᱟᱵᱚᱱᱟ, ᱚᱱᱟ ᱢᱟᱱᱟᱣ ᱟᱹᱰᱤ ᱢᱚᱡᱽ ᱥᱯᱳᱨᱴ ᱢᱮᱞᱟ ᱢᱚᱡᱽ ᱜᱮ ᱦᱩᱭᱩᱜ ᱞᱮᱠ ᱠᱟᱱᱟ᱾ ᱢᱮᱱᱠᱷᱟᱱ ᱧᱤᱫᱟᱹ ᱡᱮ ᱚᱠᱟ ᱡᱮ ᱟᱹᱜᱩᱭᱮᱫ ᱠᱚᱣᱟ ᱩᱱᱠᱩ ᱱᱟᱪᱮᱫ ᱠᱟᱱ ᱯᱷᱟᱞᱟᱱ ᱴᱤᱠᱟᱹᱱ, ᱚᱱᱟ ᱫᱚ ᱮᱠᱫᱚᱢ ᱛᱮ ᱠᱷᱩᱞᱮᱭᱟᱢ ᱵᱚᱞᱮ ᱵᱟᱝ ᱯᱚᱨᱫᱟ ᱠᱷᱚᱱ ᱵᱟᱦᱨᱮ ᱠᱟᱹᱢᱤᱜ ᱠᱟᱱᱟ᱾ ᱚᱱᱟᱛᱮ ᱤᱧ ᱫᱚ ᱤᱧᱟᱹᱜ ᱱᱚᱡᱚᱨ ᱨᱮᱫᱚ ᱠᱩᱥᱤ ᱫᱚ ᱵᱟᱹᱧ ᱟᱹᱭᱠᱟᱹᱣ ᱮᱫᱟ ᱮᱱᱛᱮᱫ, ᱟᱨ ᱵᱟᱝ ᱦᱩᱭᱩᱜ ᱞᱮᱠ ᱠᱟᱱᱟ ᱮᱱᱛᱮᱫ᱾ ᱟᱫᱚ ᱱᱚᱣᱟ ᱥᱚᱢᱟᱡᱽ ᱨᱮ ᱡᱟᱦᱟᱱᱟᱜ ᱱᱚᱝᱠᱟ ᱤᱯᱷᱮᱠᱴ ᱯᱟᱲᱟᱜ ᱠᱟᱱᱟ ᱥᱮ ᱪᱮᱫ ᱞᱮᱠᱟ? ᱮᱠᱫᱚᱢ ᱤᱯᱷᱮᱠᱴ ᱯᱟᱲᱟᱜ ᱠᱟᱱᱟ ᱱᱚᱣᱟ ᱨᱮ᱾ ᱠᱩᱲᱤ ᱠᱚᱲᱟ ᱚᱠᱟ ᱫᱚ ᱯᱟᱲᱦᱟᱜ ᱜᱤᱫᱽᱨᱟᱹ ᱞᱟᱹᱜᱤᱫ ᱟᱹᱰᱤ ᱢᱟᱨᱟᱝ ᱤᱯᱷᱮᱠᱴ ᱯᱟᱲᱟᱜᱼᱟ᱾ ᱱᱚᱣᱟ ᱫᱚ ᱯᱟᱲᱦᱟᱜ ᱜᱤᱫᱽᱨᱟᱹ, ᱠᱷᱟᱥ ᱠᱟᱨᱤᱛᱮ ᱯᱟᱲᱦᱟᱜ ᱜᱤᱫᱽᱨᱟᱹ ᱞᱟᱹᱜᱤᱫ ᱟᱹᱰᱤ ᱢᱟᱨᱟᱝ, ᱟᱨ ᱟᱵᱚ ᱥᱚᱢᱟᱡᱽ ᱦᱚᱲ ᱦᱚᱯᱚᱱ ᱞᱟᱹᱜᱤᱫ ᱟᱹᱰᱤ ᱢᱟᱨᱟᱝ ᱵᱟᱹᱲᱤᱡ ᱥᱚᱢᱟᱡᱽ ᱱᱚᱣᱟ ᱫᱚ ᱦᱩᱭᱩᱜ ᱠᱟᱱᱟ᱾ ᱟᱫᱚ ᱚᱱᱟᱛᱮ ᱵᱟᱝ ᱦᱩᱭᱩᱜ ᱞᱟᱹᱠᱛᱤ ᱠᱟᱱᱟ᱾ ᱠᱚᱲᱟ ᱠᱩᱲᱤ ᱯᱟᱲᱦᱟᱜ ᱨᱮ ᱫᱷᱮᱭᱟᱱ ᱵᱟᱝ ᱞᱟᱜᱟᱣ ᱮᱭᱟ, ᱩᱱᱤ ᱱᱚᱣᱟ ᱧᱮᱞ ᱞᱮᱠᱷᱟᱱ ᱩᱱᱤ ᱮᱠ ᱢᱟᱹᱦᱱᱟᱹ ᱫᱤᱱ ᱩᱱᱤᱭᱟᱜ ᱟᱥᱟᱨ ᱛᱟᱦᱮᱱᱟ᱾ ᱱᱚᱣᱟ ᱫᱚ ᱮᱱᱛᱮᱫ ᱤᱧᱟᱹᱜ ᱚᱱᱩᱵᱷᱚᱵ ᱠᱟᱱᱟ᱾ ᱱᱚᱣᱟ ᱫᱚ ᱢᱤᱫᱴᱮᱡ ᱵᱟᱹᱲᱤᱡ ᱡᱤᱱᱤᱥᱮᱢ ᱧᱮᱞ ᱞᱮᱠᱷᱟᱡ, ᱟᱢ ᱚᱱᱟᱨᱮ ᱵᱮᱣᱦᱟᱨ ᱨᱮᱢ ᱞᱟᱛ ᱞᱮᱱᱠᱷᱟᱡ, ᱟᱢ ᱵᱚᱞᱮ ᱟᱥᱟᱨ ᱮᱠ ᱢᱟᱹᱦᱱᱟᱹ ᱦᱟᱹᱵᱤᱡ ᱛᱟᱦᱮᱱ ᱛᱟᱢᱟ᱾ ᱟᱫᱚ ᱮᱠ ᱢᱟᱹᱦᱱᱟᱹ ᱨᱮ ᱟᱢᱟᱜ ᱛᱤᱱᱟᱹᱜ ᱜᱮᱭᱟᱱ ᱜᱷᱟᱴᱟᱜ ᱠᱟᱱᱟ᱾ ᱟᱫᱚ ᱚᱱᱟᱛᱮ ᱱᱤᱛ ᱦᱟᱹᱵᱤᱡ ᱠᱚᱲᱟ ᱫᱚᱵᱚ, ᱯᱟᱲᱦᱟᱜ ᱠᱚᱲᱟ ᱞᱟᱹᱜᱤᱫ ᱫᱚ ᱟᱹᱰᱤ ᱢᱟᱨᱟᱝ ᱟᱥᱟᱨ ᱯᱟᱲᱟᱜᱼᱟ᱾ ᱟᱪᱪᱷᱟ, ᱱᱚᱣᱟᱛᱮ ᱟᱵᱚᱣᱟᱜ ᱥᱚᱢᱟᱡᱽ ᱨᱮ ᱡᱟᱦᱟᱱᱟᱜ ᱰᱮᱫ ᱰᱮᱫ ᱦᱚᱸ ᱞᱟᱯᱷᱟ ᱦᱩᱭᱩᱜ ᱠᱟᱱᱟ? ᱰᱮᱫ ᱰᱮᱫ ᱦᱚᱸ ᱞᱟᱯᱷᱟ, ᱪᱮᱫ ᱦᱚᱸ ᱵᱟᱝ ᱞᱟᱯᱷᱟ ᱦᱩᱭᱩᱜ ᱠᱟᱱᱟ᱾ ᱚᱱᱟᱨᱮ ᱯᱚᱭᱥᱟ ᱢᱟ ᱢᱮᱱ ᱟᱵᱚ ᱵᱚᱞᱮ ᱯᱚᱭᱥᱟ ᱦᱩᱭᱩᱜᱼᱟ, ᱢᱮᱱᱠᱷᱟᱱ ᱯᱚᱭᱥᱟ ᱦᱚᱸ ᱚᱱᱟ ᱦᱚᱸ ᱵᱟᱸᱫᱟᱨ ᱵᱟᱸᱴ ᱦᱩᱭᱩᱜ ᱠᱟᱱᱟ᱾ ᱱᱤᱭᱟᱹ ᱞᱟᱹᱜᱤᱫ ᱵᱚᱞᱮ ᱡᱟᱦᱟᱸ ᱟᱛᱳ ᱨᱮᱜᱮ ᱱᱩᱱᱟᱹᱜ ᱯᱩᱸᱡᱤ ᱞᱮ ᱠᱮᱫᱟᱞᱮ ᱱᱚᱣᱟ ᱢᱮᱞᱟ ᱛᱮ, ᱚᱱᱟ ᱫᱚ ᱵᱟᱹᱱᱩᱜᱼᱟ᱾ ᱚᱱᱟ ᱫᱚ ᱫᱟᱞᱟᱞ ᱛᱮ ᱫᱟᱞᱟᱞ ᱠᱚ ᱯᱚᱭᱥᱟ ᱠᱚ ᱪᱟᱵᱟᱭᱮᱫᱟ, ᱠᱷᱟᱛᱚᱢ ᱫᱟᱠᱚ᱾ ᱡᱚᱛᱚ ᱟᱛᱳ ᱨᱮᱜᱮᱧ ᱧᱮᱞᱫᱟ, ᱮᱱᱛᱮᱫ ᱛᱤᱱᱟᱹᱜ ᱟᱛᱳ ᱨᱮᱠᱚ ᱢᱮᱞᱟᱭᱮᱫᱟ, ᱡᱚᱛᱚ ᱟᱛᱳ ᱨᱮ ᱯᱚᱭᱥᱟ ᱫᱚ ᱜᱳᱞ ᱪᱟᱵᱟᱜ ᱠᱟᱱᱟ᱾ ᱚᱱᱟ ᱫᱚ ᱠᱳᱭ ᱟᱥᱟᱨ ᱵᱟᱝ ᱦᱩᱭᱩᱜ᱾ ᱛᱚᱵᱮ ᱱᱚᱣᱟ ᱟᱵᱚ ᱥᱟᱱᱛᱟᱞ ᱥᱚᱢᱟᱡᱽ ᱠᱷᱚᱱ ᱱᱚᱣᱟ ᱧᱤᱫᱟᱹ ᱢᱮᱞᱟ ᱫᱚ ᱥᱟᱯᱷᱟᱭ ᱞᱮᱠ ᱠᱟᱱᱟ ᱥᱮ ᱵᱟᱝ? ᱮᱠᱫᱚᱢ ᱤᱧᱟᱹᱜ ᱫᱨᱤᱥᱴᱤᱠᱳᱬ ᱨᱮᱫᱚ ᱥᱟᱯᱷᱟᱭ ᱞᱮᱠ ᱠᱟᱱᱟ, ᱵᱚᱞᱮ ᱧᱤᱫᱟᱹ ᱢᱮᱞᱟ ᱫᱚ ᱮᱠᱫᱚᱢ ᱵᱟᱝ ᱦᱩᱭᱩᱜ ᱞᱮᱠ ᱠᱟᱱᱟ᱾ ᱫᱤᱱ ᱨᱮ ᱢᱮᱞᱟᱭ ᱯᱮ, ᱢᱚᱡᱽ ᱛᱮ ᱢᱮᱞᱟᱭ ᱯᱮ, ᱟᱨ 4 ᱵᱟᱡᱮ, 5 ᱵᱟᱡᱮ ᱛᱮ ᱪᱟᱸᱫᱚ ᱦᱟᱹᱥᱩᱨ ᱦᱚᱛᱮ ᱛᱮ ᱚᱲᱟᱜ ᱛᱮᱠᱚ ᱪᱟᱞᱟᱜᱼᱟ, ᱟᱨ ᱱᱟᱯᱟᱭ ᱜᱮ᱾ ᱟᱪᱪᱷᱟ, ᱢᱩᱪᱟᱹᱫ ᱨᱮ ᱟᱢᱟᱜ ᱧᱩᱛᱩᱢᱮᱢ ᱞᱟᱹᱭ ᱠᱮᱭᱟ? ᱦᱮᱸ, ᱤᱧᱟᱹᱜ ᱧᱩᱛᱩᱢ ᱫᱚ ᱵᱟᱵᱩᱨᱟᱢ ᱥᱚᱨᱮᱱ, ᱨᱤᱴᱟᱭᱟᱨ ᱢᱟᱥᱴᱚᱨ ᱱᱤᱛᱚᱜ ᱫᱚ᱾ ᱦᱮᱸ, ᱟᱛᱳ ᱜᱚᱨᱟᱰᱤ? ᱜᱚᱨᱟᱰᱤ᱾ ᱟᱪᱪᱷᱟ, ᱴᱷᱤᱠ᱾ ᱟᱪᱪᱷᱟ, ᱟᱨᱦᱚᱸ ᱢᱤᱫᱴᱮᱡ ᱠᱟᱛᱷᱟ ᱟᱥᱟᱨ, ᱚᱠᱟ ᱫᱚ ᱯᱟᱹᱦᱤᱞ ᱟᱞᱮ ᱜᱚᱨᱟᱰᱤ ᱟᱛᱳ ᱨᱮᱞᱮ ᱟᱹᱜᱩ ᱞᱮᱫ ᱠᱚᱣᱟ ᱥᱟᱹᱨᱤᱱᱟᱜ ᱜᱮ, ᱢᱮᱱᱠᱷᱟᱱ ᱩᱱ ᱡᱚᱠᱷᱟᱱ ᱫᱚ ᱮᱠᱮᱱ ᱥᱟᱢᱟᱡᱤᱠ ᱰᱨᱟᱢᱟ ᱛᱟᱦᱮᱸ ᱠᱟᱱᱟ, ᱟᱨ ᱛᱟᱦᱮᱸ ᱠᱟᱱᱟ, ᱟᱨ ᱵᱚᱞᱮ ᱜᱚᱜᱚ ᱦᱚᱲ ᱟᱨ ᱵᱟᱵᱟ ᱦᱚᱲ, ᱟᱭᱳ ᱦᱚᱲ, ᱵᱟᱵᱟ ᱦᱚᱲ ᱡᱩᱫᱟᱹ ᱡᱩᱫᱟᱹ ᱞᱮ ᱫᱩᱲᱩᱵ ᱞᱮᱫ ᱠᱚᱣᱟ ᱟᱨ ᱞᱮ ᱫᱩᱲᱩᱵ ᱠᱚ ᱛᱟᱦᱮᱱᱟ᱾ ᱯᱟᱥᱮᱡ ᱛᱤᱱᱟᱹᱜ ᱱᱚᱣᱟ ᱠᱚᱨᱮᱱ ᱦᱚᱲ ᱯᱮ ᱟᱸᱡᱚᱢᱮᱫ ᱛᱤᱧᱟᱹ ᱤᱧᱟᱹᱜ ᱠᱟᱛᱷᱟ, ᱚᱱᱟ ᱫᱚ ᱥᱟᱹᱨᱤᱭᱟᱜ ᱠᱟᱱᱟ᱾ ᱟᱞᱮ ᱫᱚ ᱜᱚᱜᱚ ᱦᱚᱲ, ᱵᱟᱵᱟ ᱦᱚᱲ, ᱠᱩᱲᱤ ᱠᱚᱲᱟ ᱵᱟᱞᱮ ᱠᱷᱤᱪᱲᱤᱭᱮᱫ ᱠᱚ ᱛᱟᱦᱮᱱᱟ᱾ ᱚᱱᱟᱨᱮ ᱩᱱᱟᱹᱜ ᱟᱥᱟᱨ ᱵᱟᱝ ᱯᱟᱲᱟᱜᱼᱟ, ᱵᱟᱝ ᱯᱟᱲᱟᱜ ᱠᱟᱱ ᱛᱟᱦᱮᱱᱟ᱾ ᱪᱟᱞᱟᱜᱼᱟᱭ ᱧᱮᱞ ᱟᱨ ᱫᱟᱜ ᱥᱮᱫ ᱮ ᱪᱟᱞᱟᱜ ᱠᱟᱱᱟ, ᱨᱟᱪᱟ ᱛᱮ ᱪᱟᱞᱟᱜ ᱠᱟᱱᱟ, ᱩᱱᱠᱩ ᱞᱟᱹᱜᱤᱫ ᱵᱮᱵᱚᱥᱛᱷᱟ ᱟᱞᱟᱜᱽ ᱟᱞᱟᱜᱽ ᱛᱟᱦᱮᱸ ᱠᱟᱱᱟ᱾ ᱟᱹᱰᱤ ᱢᱚᱡᱽ ᱠᱚᱲᱟᱣᱟᱜ ᱱᱤᱜᱽᱨᱟᱱᱤ ᱛᱟᱦᱮᱸ ᱠᱟᱱᱟ, ᱚᱠᱚᱭ ᱦᱚᱸ ᱚᱠᱟ ᱥᱮᱫ ᱵᱟᱭ ᱪᱟᱞᱟᱣ ᱫᱟᱲᱮᱭᱟᱜᱼᱟ᱾ ᱟᱨ ᱱᱤᱛᱚᱜ ᱢᱟ ᱚᱱᱟ ᱢᱟ ᱵᱟᱝ, ᱠᱷᱤᱪᱲᱤ ᱟᱠᱟᱱᱟ ᱠᱚ ᱮᱠᱫᱚᱢ ᱛᱮ᱾ ᱜᱚᱜᱚ ᱵᱟᱵᱟ ᱦᱚᱸᱭ ᱠᱚᱭᱚᱜ ᱟᱠᱟᱫᱟ, ᱟᱡ ᱨᱮᱱ ᱠᱚᱲᱟᱭ ᱦᱟᱸᱰᱮ ᱨᱮ ᱠᱚᱠᱮ ᱠᱟᱱᱟ, ᱟᱡ ᱨᱮᱱ ᱠᱩᱲᱤ ᱦᱟᱹᱱᱤ ᱨᱮ ᱠᱚᱠᱮ ᱠᱟᱱᱟ᱾ ᱟᱫᱚ ᱱᱚᱣᱟ ᱫᱚ ᱟᱹᱰᱤ ᱢᱟᱨᱟᱝ ᱟᱥᱟᱨ ᱯᱟᱲᱟᱜ ᱠᱟᱱᱟ, ᱵᱟᱹᱲᱤᱡ᱾ ᱱᱚᱣᱟ ᱫᱚ ᱮᱠᱫᱚᱢ ᱵᱟᱹᱲᱤᱡ᱾ ᱱᱚᱣᱟ ᱫᱚ ᱤᱧ ᱢᱮᱫ ᱛᱮᱧ ᱧᱮᱞ ᱟᱠᱟᱫᱟ, ᱟᱨ ᱱᱚᱣᱟ ᱫᱚ ᱤᱧ ᱫᱚ ᱵᱟᱹᱧ ᱠᱩᱥᱤᱜ ᱠᱟᱱᱟ᱾ ᱱᱚᱣᱟ ᱫᱚ ᱥᱟᱹᱨᱤ ᱨᱮᱱᱟᱜ ᱠᱟᱱᱟ, ᱱᱚᱣᱟ ᱫᱚ ᱮᱠᱫᱚᱢ ᱛᱮ ᱟᱞᱚ ᱦᱩᱭᱩᱜ ᱢᱟ᱾ ᱟᱨ ᱢᱮᱞᱟ ᱫᱚ ᱮᱠᱫᱚᱢ ᱛᱮ ᱯᱚᱭᱥᱟ ᱫᱚ ᱠᱟᱢᱟᱣ ᱞᱟᱹᱜᱤᱫ ᱠᱚᱲᱟ ᱠᱚ ᱱᱤᱛ ᱠᱚ ᱢᱮᱱᱮᱫ ᱜᱮᱭᱟ, ᱯᱚᱭᱥᱟ ᱞᱮ ᱠᱟᱢᱟᱣᱟ, ᱚᱱᱟ ᱯᱚᱭᱥᱟ ᱫᱚ ᱮᱠᱮᱱ ᱫᱟᱞᱟᱞᱟᱜ ᱦᱟᱛ ᱨᱮ ᱪᱟᱞᱟᱜ ᱠᱟᱱᱟ᱾ ᱟᱨ ᱚᱱᱟᱛᱮ ᱱᱚᱣᱟ ᱠᱚ ᱟᱥᱟᱨ ᱫᱚ ᱟᱹᱰᱤ ᱟᱸᱴ ᱥᱚᱢᱟᱡᱽ ᱨᱮ ᱦᱩᱭᱩᱜ ᱠᱟᱱ ᱛᱟᱵᱚᱱᱟ᱾ ᱡᱚᱛᱚ ᱢᱚᱡᱽ ᱢᱚᱡᱽ ᱠᱩᱲᱤ ᱜᱤᱫᱽᱨᱟᱹ, ᱢᱚᱡᱽ ᱢᱚᱡᱽ ᱠᱚᱲᱟ ᱜᱤᱫᱽᱨᱟᱹ, ᱩᱱᱠᱩ ᱠᱚ ᱵᱟᱹᱲᱤᱡ ᱪᱟᱵᱟᱜ ᱠᱟᱱ ᱛᱟᱵᱚᱱᱟ᱾ ᱢᱟ ᱡᱚᱦᱟᱨ᱾ ᱪᱟᱞᱤᱭᱮ, ᱟᱨ ᱱᱚᱰᱮ ᱢᱤᱫᱴᱮᱱ ᱱᱟᱣᱟ ᱴᱷᱟᱶ ᱤᱧ ᱦᱮᱡ ᱥᱮᱴᱮᱨ ᱠᱟᱱᱟ, ᱟᱨ ᱱᱚᱰᱮ ᱱᱩᱭ ᱵᱩᱫᱽᱫᱷᱤᱡᱤᱵᱤ ᱟᱨ ᱥᱚᱢᱟᱡᱽ ᱥᱩᱥᱟᱹᱨᱤᱭᱟᱹ ᱟᱨ ᱯᱩᱨᱵᱚ ᱢᱩᱠᱷᱤᱭᱟᱹ ᱦᱚᱸᱭ ᱛᱟᱦᱮᱸ ᱪᱩᱠᱟᱹᱣ ᱠᱟᱱᱟ᱾ ᱫᱮᱞᱟ ᱩᱱᱤ ᱱᱚᱣᱟ ᱵᱚᱱ ᱠᱩᱞᱤᱭᱮᱭᱟ, ᱵᱚᱞᱮ ᱱᱚᱜᱼᱚᱭ ᱱᱚᱰᱮ ᱡᱤᱨᱞᱤ ᱟᱛᱳ ᱠᱷᱚᱡ ᱞᱟᱜᱽᱵᱷᱟᱜᱽ 1-1.5 ᱠᱤᱞᱳᱢᱤᱴᱟᱨ ᱟᱥᱯᱟᱥ ᱨᱮ ᱫᱟᱞᱫᱟᱞᱤ ᱨᱮ ᱢᱮᱞᱟ ᱦᱩᱭᱩᱜ ᱠᱟᱱᱟ, ᱱᱟᱭᱤᱴ ᱯᱨᱳᱜᱨᱟᱢ᱾ ᱱᱚᱣᱟ ᱟᱢ ᱪᱮᱫ ᱫᱨᱤᱥᱴᱤᱠᱳᱱ ᱛᱮᱢ ᱧᱮᱞ ᱮᱫᱟ? ᱥᱚᱢᱟᱡᱽ ᱨᱮ ᱪᱮᱫ ᱞᱮᱠᱟᱱᱟᱜ ᱱᱚᱣᱟ ᱟᱥᱟᱨ ᱯᱟᱲᱟᱜᱼᱟ, ᱦᱩᱭᱩᱜ ᱞᱮᱠ ᱠᱟᱱᱟ, ᱵᱟᱝ ᱦᱩᱭᱩᱜ ᱞᱮᱠ ᱠᱟᱱᱟ? ᱢᱟᱥᱮ ᱟᱢ ᱱᱚᱣᱟ ᱟᱢᱟᱜ ᱚᱯᱤᱱᱤᱭᱚᱱ ᱞᱟᱹᱭ ᱛᱟᱢ᱾ ᱢᱟᱲᱟᱝ ᱨᱮ ᱱᱚᱣᱟ ᱢᱟᱹᱡᱷᱤ ᱯᱟᱨᱜᱟᱱᱟ ᱵᱟᱹᱭᱥᱤ ᱟᱨ ᱚᱱᱛᱚᱨ ᱟᱹᱨᱥᱤ ᱨᱮᱱ ᱛᱤᱱᱟᱹᱜ ᱧᱮᱧᱮᱞ ᱠᱚ, ᱤᱧ ᱥᱮᱫ ᱠᱷᱚᱱ ᱢᱟᱲᱟᱝ ᱨᱮ ᱥᱟᱹᱜᱩᱱ ᱡᱚᱦᱟᱨ᱾ ᱡᱟᱦᱟᱸ ᱛᱟᱠ ᱟᱢᱮᱢ ᱢᱮᱱ ᱠᱮᱫᱟ ᱡᱚ ᱫᱟᱞᱫᱟᱞᱤ ᱢᱮᱞᱟ ᱨᱮ 26 ᱡᱟᱱᱩᱣᱟᱨᱤ ᱥᱩᱵ ᱚᱵᱥᱚᱨ ᱨᱮ ᱡᱚ ᱢᱮᱞᱟ ᱦᱩᱭᱩᱜ ᱠᱟᱱᱟ, ᱚᱱᱟᱨᱮ ᱨᱟᱛᱨᱤ ᱯᱨᱳᱜᱨᱟᱢ᱾ ᱨᱟᱛᱨᱤ ᱯᱨᱳᱜᱨᱟᱢ ᱨᱮ ᱡᱩᱫᱤ ᱱᱤᱛ ᱦᱟᱹᱵᱤᱡ ᱵᱚᱱ ᱧᱮᱞ ᱠᱷᱟᱡ, ᱛᱤᱱᱟᱹᱜ ᱦᱩᱭᱩᱜ ᱠᱟᱱᱟ, ᱱᱚᱣᱟ ᱨᱮ ᱠᱟᱹᱦᱤ ᱱᱟ ᱠᱟᱹᱦᱤ ᱟᱵᱚ ᱟᱹᱫᱤᱵᱟᱹᱥᱤ ᱵᱚᱭᱦᱟ ᱢᱤᱥᱨᱟ ᱦᱚᱯᱚᱱ ᱮᱨᱟᱣᱟᱜ ᱫᱩᱨᱜᱟᱛᱤ ᱜᱮ ᱦᱩᱭᱩᱜ ᱠᱟᱱᱟ᱾ ᱥᱟᱶᱛᱮ ᱟᱭᱢᱟ ᱞᱮᱠᱟᱱ ᱡᱚ ᱱᱟᱣᱟ ᱠᱚᱲᱟ ᱠᱩᱲᱤ ᱱᱚᱣᱟ ᱢᱮᱞᱟ ᱨᱮ ᱥᱮᱞᱮᱫ ᱠᱟᱛᱮ, ᱱᱚᱝᱠᱟᱱᱟᱜ ᱢᱮᱞᱟ ᱨᱮ ᱥᱮᱞᱮᱫ ᱠᱟᱛᱮ ᱩᱱᱠᱩ ᱨᱮ ᱢᱚᱡᱽ ᱥᱤᱠᱷᱟᱹᱣᱱᱟ ᱵᱟᱝ ᱦᱩᱭᱩᱜ ᱠᱟᱱᱟ᱾ ᱚᱱᱟ ᱪᱚᱞᱛᱮ ᱛᱮ ᱱᱚᱣᱟ ᱱᱟᱭᱤᱴ ᱯᱨᱳᱜᱨᱟᱢ ᱫᱚ ᱵᱟᱝ ᱦᱩᱭᱩᱜ ᱞᱮᱠ ᱠᱟᱱᱟ᱾ ᱟᱨ ᱮᱠᱮᱱ ᱱᱮᱸᱰᱮ ᱢᱚᱛᱚ ᱫᱚ ᱵᱟᱹᱧ ᱢᱮᱱᱫᱟ, ᱱᱤᱭᱟᱹ ᱟᱰᱮ ᱯᱟᱥᱮ ᱨᱮ ᱥᱮ ᱱᱤᱭᱟᱹ ᱟᱵᱚ ᱥᱟᱱᱛᱷᱟᱞ ᱯᱟᱨᱜᱟᱱᱟ ᱥᱮ ᱯᱩᱨᱟᱹ ᱡᱷᱟᱲᱠᱷᱚᱸᱰ ᱨᱮ ᱱᱚᱣᱟ ᱡᱤᱱᱤᱥ ᱧᱤᱫᱟᱹ ᱯᱨᱳᱜᱨᱟᱢ ᱵᱚᱱᱫ ᱦᱳᱱᱟ ᱪᱟᱦᱤᱭᱮ᱾ ᱤᱧᱟᱹᱜ ᱫᱚ ᱱᱚᱣᱟ ᱜᱮ ᱢᱮᱱ ᱡᱚᱝ, ᱪᱮᱫᱟᱜ ᱡᱮ ᱱᱚᱣᱟ ᱯᱨᱳᱜᱨᱟᱢ ᱛᱮ ᱱᱤᱛ ᱦᱟᱹᱵᱤᱡ ᱟᱵᱚᱨᱮᱱ ᱡᱚ ᱭᱩᱣᱟ ᱯᱤᱲᱦᱤ ᱥᱮ ᱦᱤᱡᱩᱜ ᱠᱟᱱ ᱫᱟᱨᱟ ᱠᱟᱱ ᱥᱚᱢᱟᱡᱽᱫᱟᱨᱤ ᱜᱤᱫᱽᱨᱟᱹ ᱨᱮ ᱟᱹᱰᱤ ᱢᱟᱨᱟᱝ ᱵᱩᱨᱟ ᱯᱨᱚᱵᱷᱟᱣ ᱯᱟᱲᱟᱜ ᱠᱟᱱᱟ᱾ ᱟᱫᱚ ᱚᱱᱟ ᱤᱭᱟᱹᱛᱮ ᱱᱚᱣᱟ ᱧᱤᱫᱟᱹ ᱯᱨᱳᱜᱨᱟᱢ ᱫᱚ ᱵᱟᱝ ᱦᱩᱭᱩᱜ ᱞᱟᱹᱜᱤᱫ ᱠᱟᱱᱟ᱾ ᱫᱤᱱ ᱯᱨᱳᱜᱨᱟᱢ ᱥᱮᱛᱟᱜ ᱠᱷᱚᱡ 7 ᱵᱟᱡᱮ ᱠᱷᱚᱡ ᱧᱤᱫᱟᱹ ᱥᱟᱢ 4 ᱵᱟᱡᱮ ᱦᱟᱹᱵᱤᱡ ᱦᱩᱭᱩᱜ ᱞᱮᱠ ᱠᱟᱱᱟ, ᱤᱧᱟᱹᱜ ᱢᱮᱱ ᱞᱮᱠᱟ ᱫᱚ᱾ ᱟᱫᱚ ᱱᱚᱣᱟᱛᱮ ᱪᱮᱫ ᱡᱟᱦᱟᱱᱟᱜ ᱥᱚᱢᱟᱡᱽ ᱨᱮ ᱵᱚᱞᱮ ᱞᱟᱵᱷ ᱦᱚᱸ ᱦᱩᱭᱩᱜ ᱠᱟᱱᱟ ᱥᱮ ᱠᱷᱟᱹᱞᱤ ᱜᱷᱟᱴᱟ ᱟᱨ ᱜᱷᱟᱴᱟ ᱜᱮ ᱦᱩᱭᱩᱜ ᱠᱟᱱᱟ? ᱧᱮᱞ ᱢᱮ, ᱢᱤᱫ ᱦᱤᱥᱟᱹᱵ ᱛᱮᱢ ᱧᱮᱞ ᱠᱷᱟᱡ ᱫᱚ ᱱᱟᱯᱷᱟ ᱫᱚ ᱵᱟᱹᱧ ᱧᱮᱞ ᱧᱟᱢ ᱠᱟᱜᱼᱟ᱾ ᱡᱩᱫᱤ ᱱᱤᱛᱚᱜ ᱵᱚᱱ ᱢᱮᱱᱠᱷᱟᱱ ᱯᱟᱥᱮᱡ 38ᱣᱟ ᱭᱟ 40ᱣᱟ ᱫᱤᱵᱚᱥ ᱦᱩᱭᱩᱜ ᱠᱟᱱ ᱛᱟᱠᱚᱣᱟ ᱫᱟᱞᱫᱟᱞᱤ ᱢᱮᱞᱟ ᱨᱮ᱾ ᱢᱮᱱᱠᱷᱟᱱ ᱱᱤᱛ ᱦᱟᱹᱵᱤᱡ ᱡᱩᱫᱤ ᱚᱸᱰᱮᱱ ᱠᱚ ᱦᱚᱲᱮᱢ ᱠᱩᱞᱤ ᱠᱚᱣᱟ, ᱟᱛᱳ ᱨᱮᱱᱮᱢ ᱠᱩᱞᱤ ᱠᱚᱣᱟ, ᱯᱨᱚᱛᱮᱠ ᱥᱟᱞ ᱛᱤᱱᱟᱹᱜ ᱨᱮᱱᱟᱜ ᱵᱟᱪᱚᱛ ᱦᱩᱭᱩᱜ ᱠᱟᱱᱟ, ᱚᱱᱟ ᱡᱤᱱᱤᱥ ᱚᱠᱚᱭ ᱴᱷᱮᱡ ᱦᱚᱸ ᱡᱟᱹᱱᱤᱡ ᱰᱟᱴᱟ ᱵᱟᱹᱱᱩᱜᱼᱟ᱾ ᱟᱨ ᱡᱩᱫᱤ ᱱᱟᱯᱷᱟ ᱦᱩᱭᱩᱜ ᱠᱟᱱ ᱠᱷᱟᱡ, ᱛᱚᱵᱮ ᱚᱱᱠᱟᱱᱟᱜ ᱟᱛᱳ ᱨᱮ ᱚᱱᱠᱟᱱᱟᱜ ᱡᱤᱱᱤᱥ ᱵᱟᱝ ᱧᱮᱞ ᱧᱟᱢ ᱠᱟᱱᱟ ᱡᱮ ᱚᱸᱰᱮᱱᱟᱜ ᱱᱟᱯᱷᱟ ᱨᱮᱱᱟᱜ ᱯᱚᱭᱥᱟ ᱛᱮ ᱚᱸᱰᱮᱱ ᱠᱚᱣᱟᱜ ᱠᱩᱪ ᱚᱱᱠᱟᱱᱟᱜ ᱥᱚᱢᱟᱡᱽ ᱨᱮ, ᱟᱛᱳ ᱚᱲᱟᱜ ᱨᱮ ᱨᱮᱸᱜᱮᱡ ᱱᱟᱪᱟᱨ ᱨᱮ ᱞᱟᱹᱜᱤᱫ ᱡᱟᱦᱟᱱᱟᱜ ᱚᱱᱠᱟᱱᱟᱜ ᱠᱚ ᱠᱟᱹᱢᱤ ᱟᱠᱟᱫ, ᱚᱱᱠᱟᱱᱟᱜ ᱡᱤᱱᱤᱥ ᱵᱟᱹᱱᱩᱜᱼᱟ ᱤᱧᱟᱹᱜ ᱧᱮᱞ ᱞᱮᱠᱟᱛᱮ᱾ ᱟᱪᱪᱷᱟ᱾ ᱡᱩᱫᱤ ᱢᱮᱱᱟᱜ ᱠᱷᱟᱡ, ᱛᱚᱵᱮ ᱚᱸᱰᱮ ᱠᱚ ᱩᱱᱠᱩ ᱠᱚ ᱞᱟᱹᱭ ᱫᱟᱲᱮᱭᱟᱜᱼᱟ, ᱢᱮᱱᱠᱷᱟᱱ ᱱᱤᱛ ᱦᱟᱹᱵᱤᱡ ᱧᱮᱞ ᱧᱟᱢ ᱨᱮᱫᱚ ᱵᱟᱹᱱᱩᱜᱼᱟ᱾ ᱟᱪᱪᱷᱟ, ᱱᱚᱣᱟ ᱡᱚ ᱫᱟᱞᱫᱟᱞᱤ ᱢᱮᱞᱟ ᱜᱮ ᱵᱚᱞᱮ ᱱᱚᱝᱠᱟᱱᱟᱜ ᱢᱮᱞᱟ ᱠᱟᱱᱟ ᱡᱮ ᱵᱚᱞᱮ ᱥᱟᱞ ᱨᱮᱭᱟᱜ ᱮᱦᱚᱵ ᱢᱟᱹᱦᱱᱟᱹ ᱨᱮ ᱢᱮᱞᱟ ᱦᱩᱭᱩᱜ ᱠᱟᱱᱟ, ᱟᱨ ᱱᱚᱣᱟ ᱧᱮᱞᱛᱮ ᱟᱭᱢᱟ ᱜᱚᱴᱮᱡ, ᱟᱭᱢᱟ ᱟᱛᱳ ᱨᱮ ᱠᱚ ᱱᱟᱭᱤᱴ ᱥᱳ ᱦᱚᱪᱚᱭᱮᱫᱟ᱾ ᱟᱫᱚ ᱪᱮᱫ ᱱᱚᱣᱟ ᱵᱚᱱᱫ ᱞᱮᱱᱠᱷᱟᱡ ᱟᱵᱚᱣᱟᱜ ᱥᱚᱢᱟᱡᱽ ᱨᱮ ᱡᱚ ᱵᱟᱹᱲᱤᱡᱟᱜ ᱡᱤᱱᱤᱥ ᱢᱮᱱᱟᱜ, ᱚᱱᱟ ᱨᱚᱠᱟᱣ ᱫᱟᱲᱮᱭᱟᱜᱼᱟ? ᱧᱮᱞ ᱢᱮ, ᱡᱚ ᱠᱚ ᱢᱮᱱᱟ ᱱᱟᱣᱟ ᱡᱩᱣᱟᱹᱱ ᱠᱩᱲᱤ ᱠᱚᱲᱟ, ᱱᱚᱣᱟ ᱢᱤᱫᱴᱟᱝ ᱟᱫᱷᱟᱨ ᱵᱮᱱᱟᱜ ᱠᱟᱱᱟ ᱚᱸᱰᱮ ᱧᱟᱯᱟᱢᱚᱜ ᱞᱟᱹᱜᱤᱫ᱾ ᱩᱱᱠᱩ ᱟᱠᱚ ᱚᱞᱚᱜ ᱯᱟᱲᱦᱟᱜ ᱫᱮᱭᱟ ᱠᱟᱛᱮ ᱚᱸᱰᱮ ᱡᱚ ᱢᱤᱫ ᱧᱤᱫᱟᱹ ᱧᱮᱞ ᱨᱮ ᱥᱚᱢᱚᱭ ᱟᱠᱚᱣᱟᱜ ᱧᱤᱫᱟᱹ ᱠᱚ ᱵᱮᱸᱜᱮᱫ ᱫᱟᱠᱚ, ᱫᱚᱥᱟᱨ ᱦᱤᱞᱳᱜ ᱩᱱᱠᱩᱣᱟᱜ ᱯᱟᱲᱦᱟᱣ ᱵᱟᱫᱷᱤᱛᱚᱜ ᱠᱟᱱ ᱛᱟᱠᱚᱣᱟ᱾ ᱥᱟᱶ ᱥᱟᱶᱛᱮ ᱟᱰᱮ ᱯᱟᱥᱮ ᱨᱮᱱᱟᱜ ᱠᱟᱹᱢᱤ ᱠᱟᱹᱥᱱᱤ ᱨᱮᱱᱟᱜ ᱚᱱᱟ ᱦᱚᱸ ᱵᱟᱫᱷᱤᱛᱚᱜ ᱠᱟᱱᱟ᱾ ᱡᱚ ᱟᱵᱚ ᱱᱤᱛ ᱦᱟᱹᱵᱤᱡ ᱚᱸᱰᱮ ᱱᱟᱦᱟᱜ ᱵᱚᱱ ᱧᱮᱞᱟ, ᱧᱮᱞ ᱠᱷᱟᱡ ᱵᱚᱱ ᱟᱵᱚ ᱦᱚᱲ ᱦᱚᱯᱚᱱᱟᱜ ᱵᱤᱡᱽᱱᱮᱥ ᱫᱚ ᱦᱟᱸᱜ ᱟᱹᱰᱤ ᱠᱚᱢ ᱜᱮ ᱛᱟᱦᱮᱱᱟ᱾ ᱟᱨ ᱮᱴᱟᱜ ᱯᱚᱨᱡᱟᱹᱛᱟᱜ ᱵᱤᱡᱽᱱᱮᱥ ᱜᱮ ᱰᱷᱮᱨ ᱫᱚ ᱛᱟᱦᱮᱱᱟ᱾ ᱡᱟᱦᱟᱸ ᱡᱚ ᱟᱵᱚ ᱱᱤᱭᱟᱹ ᱠᱚᱨᱮ ᱱᱮᱥ ᱢᱟ ᱟᱰᱮ ᱯᱟᱥᱮ ᱨᱮ ᱟᱠᱟᱞ ᱦᱩᱭ ᱠᱟᱱᱟ, ᱢᱮᱱᱠᱷᱟᱱ ᱯᱷᱤᱨ ᱵᱷᱤ ᱚᱸᱰᱮ ᱤᱫᱤ ᱠᱟᱛᱮ ᱪᱟᱦᱮ ᱫᱚ ᱦᱩᱲᱩ ᱪᱟᱣᱞᱮ ᱟᱹᱠᱷᱨᱤᱧ ᱠᱟᱛᱮ, ᱟᱨ ᱡᱟᱦᱟᱸ ᱥᱮᱫ ᱠᱷᱚᱡ 10 ᱴᱟᱠᱟ ᱠᱟᱢᱟᱣ ᱠᱟᱛᱮ ᱚᱸᱰᱮ ᱠᱚ ᱤᱫᱤ ᱠᱟᱛᱮ ᱠᱚ ᱫᱟᱱ ᱦᱚᱴᱚ ᱠᱟᱜ ᱠᱟᱱᱟ᱾ ᱢᱮᱱᱠᱷᱟᱱ ᱱᱚᱣᱟᱛᱮ ᱟᱵᱚᱣᱟᱜ ᱡᱚ ᱟᱨᱛᱷᱤᱠ ᱠᱚᱢᱡᱳᱨᱤ ᱦᱩᱭᱩᱜ ᱠᱟᱱ ᱜᱮᱭᱟ᱾ ᱛᱚᱵᱮ ᱤᱥᱠᱟ ᱢᱚᱛᱞᱚᱵ ᱫᱚ ᱵᱚᱞᱮ ᱱᱚᱣᱟ ᱢᱮᱞᱟ ᱫᱚ ᱧᱤᱫᱟᱹ ᱱᱟᱭᱤᱴ ᱯᱨᱳᱜᱨᱟᱢ ᱫᱚ ᱵᱚᱱᱫ ᱞᱮᱠ ᱠᱟᱱᱟ? ᱮᱠᱫᱚᱢ ᱡᱟᱹᱨᱩᱨᱤ᱾ ᱱᱚᱣᱟ ᱢᱮᱞᱟ ᱫᱚ ᱧᱤᱫᱟᱹ ᱯᱨᱳᱜᱨᱟᱢ ᱫᱚ ᱵᱚᱱᱫ ᱞᱮᱠ ᱠᱟᱱᱟ᱾ ᱫᱤᱱ ᱨᱮ ᱡᱟᱦᱟᱸ ᱛᱤᱱᱟᱹᱜ ᱡᱟᱦᱟᱸ ᱞᱮᱠᱟ ᱯᱨᱳᱜᱨᱟᱢ ᱡᱚ ᱵᱷᱤ ᱢᱚᱡᱽ ᱦᱩᱭᱩᱜ ᱠᱟᱱᱟ, ᱦᱩᱭᱩᱜ ᱞᱮᱠ ᱠᱟᱱ ᱜᱮᱭᱟ, ᱦᱳᱱᱟ ᱵᱷᱤ ᱪᱟᱦᱤᱭᱮ, ᱢᱮᱱᱠᱷᱟᱱ ᱧᱤᱫᱟᱹ ᱯᱨᱳᱜᱨᱟᱢ ᱵᱚᱱᱫ ᱦᱳᱱᱟ ᱪᱟᱦᱤᱭᱮ᱾ ᱵᱟᱲᱟᱭ ᱠᱟᱱ ᱜᱮᱭᱟᱵᱚᱱ ᱱᱤᱛᱚᱜ ᱟᱵᱚ ᱱᱚᱣᱟ ᱯᱩᱨᱟᱹ ᱫᱤᱥᱚᱢ ᱨᱮᱱ ᱡᱚ ᱟᱵᱚ ᱟᱹᱫᱤᱵᱟᱹᱥᱤ ᱥᱚᱝᱜᱚᱴᱷᱚᱱ ᱨᱮᱱ ᱟᱭᱢᱟ ᱞᱮᱠᱟᱱ ᱥᱚᱝᱜᱚᱴᱷᱚᱱ ᱨᱮᱱ ᱡᱚᱛᱚ ᱦᱚᱲ ᱱᱤᱛᱟᱜ ᱥᱚᱢᱚᱭ ᱨᱮ ᱱᱚᱣᱟ ᱦᱩᱫᱤᱥ ᱢᱮᱱᱟᱜ ᱛᱟᱠᱚᱣᱟ, ᱧᱤᱫᱟᱹ ᱯᱨᱳᱜᱨᱟᱢ ᱫᱚ ᱮᱠᱫᱚᱢ ᱵᱚᱱᱫ ᱦᱳᱱᱟ ᱪᱟᱦᱤᱭᱮ᱾ ᱟᱨ ᱱᱤᱭᱟᱹ ᱟᱰᱮ ᱯᱟᱥᱮ ᱨᱮᱱ ᱥᱮ ᱱᱚᱣᱟ ᱤᱭᱩᱴᱤᱭᱩᱵᱽ ᱢᱟᱫᱽᱫᱷᱚᱢ ᱛᱮ ᱡᱟᱦᱟᱸᱭ ᱦᱚᱲ ᱯᱮ ᱧᱮᱧᱮᱞ ᱠᱟᱱ ᱥᱮ ᱯᱮ ᱟᱸᱡᱚᱢᱮᱫ ᱠᱟᱱ ᱠᱷᱟᱡ, ᱡᱟᱦᱟᱸᱭ ᱚᱱᱠᱟᱱ ᱦᱚᱲ ᱡᱚ ᱯᱮ ᱦᱩᱫᱤᱥ ᱟᱠᱟᱫ ᱵᱚᱞᱮ ᱧᱤᱫᱟᱹ ᱯᱨᱳᱜᱨᱟᱢ ᱦᱩᱭ ᱦᱚᱪᱚᱭ, ᱢᱮᱱᱠᱷᱟᱱ ᱱᱮ ᱦᱚᱲ ᱥᱮᱫ ᱠᱷᱚᱡ ᱱᱮᱦᱚᱨ ᱛᱟᱦᱮᱱ ᱠᱟᱱᱟ, ᱱᱚᱣᱟ ᱧᱤᱫᱟᱹ ᱯᱨᱳᱜᱨᱟᱢ ᱫᱚ ᱵᱚᱱᱫ ᱛᱟᱵᱚᱱ ᱯᱮ᱾ ᱟᱨ ᱱᱚᱣᱟ ᱵᱚᱱᱫᱮᱫ ᱠᱟᱱ ᱠᱷᱟᱡ ᱵᱚᱱ, ᱦᱤᱡᱩᱜ ᱠᱟᱱ ᱥᱚᱢᱚᱭ ᱨᱮ ᱠᱟᱹᱦᱤ ᱱᱟ ᱠᱟᱹᱦᱤ ᱟᱵᱚᱨᱮᱱ ᱦᱤᱡᱩᱜ ᱠᱟᱱ ᱯᱤᱲᱦᱤ ᱞᱟᱹᱜᱤᱫ ᱟᱹᱰᱤ ᱢᱟᱨᱟᱝ ᱢᱚᱡᱽ ᱥᱟᱸᱫᱮᱥ ᱦᱩᱭᱩᱜᱼᱟ᱾ ᱟᱨ ᱡᱩᱫᱤ ᱱᱚᱣᱟ ᱠᱟᱛᱷᱟ ᱟᱸᱡᱚᱢ ᱠᱟᱛᱮ ᱛᱤᱦᱤᱧ ᱫᱟᱞᱫᱟᱞᱤ ᱨᱮᱱ ᱡᱚ ᱠᱚ ᱢᱮᱞᱟ ᱠᱚ ᱦᱩᱭ ᱦᱚᱪᱚᱭᱮᱫ ᱠᱟᱱ, ᱱᱩᱠᱩ ᱦᱚᱸ ᱡᱩᱫᱤ ᱱᱚᱣᱟ ᱠᱟᱛᱷᱟ ᱠᱚ ᱟᱸᱡᱚᱢ ᱠᱟᱛᱮ ᱠᱚ ᱵᱚᱱᱫᱮᱫ ᱠᱟᱱ ᱠᱷᱟᱡ, ᱢᱤᱫᱴᱟᱝ ᱟᱹᱰᱤ ᱢᱚᱡᱽ ᱥᱟᱸᱫᱮᱥ ᱱᱩᱠᱩ ᱞᱟᱹᱜᱤᱫ ᱪᱟᱞᱟᱜᱼᱟ, ᱥᱮ ᱫᱤᱥᱚᱢ ᱦᱚᱲ ᱞᱟᱹᱜᱤᱫ ᱟᱹᱰᱤ ᱢᱚᱡᱽ ᱥᱟᱸᱫᱮᱥ ᱪᱟᱞᱟᱜᱼᱟ ᱡᱮ ᱵᱚᱞᱮ ᱱᱚᱜᱼᱚᱭ ᱡᱚᱛᱚ ᱦᱚᱲ ᱠᱚ ᱵᱤᱨᱳᱫᱷ ᱮᱫᱟ, ᱚᱱᱟ ᱤᱭᱟᱹᱛᱮ ᱧᱤᱫᱟᱹ ᱯᱨᱳᱜᱨᱟᱢ ᱫᱚ ᱵᱟᱝ ᱦᱩᱭᱩᱜ ᱠᱟᱱᱟ᱾ ᱡᱚ ᱜᱮ ᱢᱟᱫᱽᱫᱷᱚᱢ ᱛᱮ ᱡᱚ ᱠᱚ ᱦᱩᱭ ᱦᱚᱪᱚ ᱟᱠᱟᱫ ᱥᱮ ᱠᱚ ᱱᱤᱛᱚᱜ ᱠᱚ ᱯᱨᱚᱪᱟᱨ ᱯᱨᱚᱥᱟᱨ ᱟᱠᱟᱫ, ᱢᱮᱱᱠᱷᱟᱱ ᱱᱚᱣᱟ ᱯᱨᱚᱪᱟᱨ ᱯᱨᱚᱥᱟᱨ ᱦᱚᱸ ᱡᱟᱦᱟᱱᱟᱜ ᱡᱩᱫᱤ ᱚᱱᱠᱟᱱᱟᱜ ᱡᱤᱱᱤᱥ ᱱᱩᱠᱩᱣᱟᱜ ᱤᱭᱟᱹ ᱨᱮ, ᱱᱩᱠᱩᱣᱟᱜ ᱵᱮᱵᱚᱥᱛᱷᱟ ᱨᱮ ᱡᱩᱫᱤ ᱜᱷᱟᱹᱴᱛᱤ ᱵᱟᱹᱲᱛᱤ ᱦᱩᱭᱩᱜ ᱠᱟᱱ ᱠᱷᱟᱡ, ᱟᱨ ᱮᱴᱟᱜ ᱡᱟᱦᱟᱸ ᱛᱤᱨᱮ ᱢᱮᱞᱟ ᱠᱚ ᱦᱩᱭ ᱦᱚᱪᱚᱭ ᱥᱮ ᱡᱟᱦᱟᱱᱟᱜ ᱚᱱᱠᱟᱱᱟᱜ ᱯᱨᱳᱜᱨᱟᱢ ᱥᱮ ᱟᱛᱳ ᱦᱩᱭ ᱫᱟᱲᱮᱭᱟᱜ ᱠᱷᱟᱡ, ᱤᱧ ᱱᱚᱣᱟ ᱱᱮᱦᱚᱨ ᱛᱟᱦᱮᱱ ᱛᱤᱧᱟᱹ, ᱟᱛᱳ ᱟᱛᱳ ᱨᱮ ᱛᱷᱚᱲᱟ ᱛᱷᱚᱲᱤ ᱟᱵᱚ ᱪᱟᱸᱫᱟ ᱩᱴᱷᱟᱹᱣ ᱠᱟᱛᱮ ᱱᱩᱠᱩᱣᱟᱜ ᱡᱚ ᱱᱩᱠᱥᱟᱱ ᱦᱩᱭᱩᱜ ᱠᱟᱱ, ᱚᱱᱟ ᱵᱷᱟᱨᱯᱟᱭ ᱨᱮᱱᱟᱜ ᱵᱚᱱ ᱠᱩᱨᱩᱢᱩᱴᱩᱭᱟ᱾ ᱢᱮᱱᱠᱷᱟᱱ ᱮᱱᱦᱚᱸ ᱱᱚᱣᱟ ᱧᱤᱫᱟᱹ ᱢᱮᱞᱟ ᱫᱚᱵᱚᱱ ᱵᱚᱱᱫ ᱦᱩᱭᱩᱜ ᱞᱮᱠ ᱠᱟᱱ ᱜᱮᱭᱟ᱾ ᱟᱭᱢᱟ ᱟᱭᱢᱟ ᱥᱟᱨᱦᱟᱣ ᱫᱟ᱾ ᱢᱟ ᱡᱚᱦᱟᱨ᱾ ᱡᱚᱦᱟᱨ ᱜᱮ᱾ ᱟᱨ ᱱᱤᱛᱚᱜ ᱫᱚ ᱱᱚᱜᱼᱚᱭ ᱱᱚᱣᱟ ᱡᱤᱨᱞᱤ ᱟᱹᱛᱩᱧ ᱦᱮᱡ ᱟᱠᱟᱱ, ᱟᱨ ᱱᱚᱜᱼᱚᱭ ᱡᱤᱨᱞᱤ ᱠᱷᱚᱡ ᱫᱟᱞᱫᱟᱞᱤ ᱫᱚ ᱱᱚᱜᱼᱚᱭ 1-1.5 ᱠᱤᱞᱳᱢᱤᱴᱟᱨ ᱜᱟᱱ ᱜᱮ ᱥᱟᱺᱜᱤᱧ ᱢᱮᱱᱟᱜᱼᱟ᱾ ᱟᱫᱚ ᱱᱚᱰᱮ ᱱᱟᱭᱤᱴ ᱯᱨᱳᱜᱨᱟᱢ ᱦᱩᱭᱩᱜ ᱠᱟᱱᱟ, ᱚᱨᱜᱟᱱᱟᱭᱤᱡᱽ ᱟᱠᱟᱫᱟ ᱠᱚ, ᱱᱩᱠᱩ ᱴᱳᱴᱳ ᱨᱩᱸᱰᱟᱹ, ᱱᱩᱠᱩ ᱠᱚ ᱦᱤᱡᱩᱜ ᱠᱟᱱᱟ᱾ ᱟᱫᱚ ᱟᱢ ᱱᱚᱣᱟ ᱱᱟᱭᱤᱴ ᱯᱨᱳᱜᱨᱟᱢ ᱪᱮᱫ ᱞᱮᱠᱟᱢ ᱧᱮᱞ ᱮᱫᱟ? ᱥᱚᱢᱟᱡᱽ ᱨᱮ ᱪᱮᱫ ᱞᱮᱠᱟᱱᱟᱜ ᱤᱯᱷᱮᱠᱴ ᱱᱚᱣᱟ ᱨᱮ ᱯᱳᱸᱣᱪᱷᱟᱜ ᱠᱟᱱᱟ? ᱟᱵᱚᱣᱟᱜ ᱪᱮᱫ ᱞᱮᱠᱟᱱᱟᱜ ᱥᱚᱢᱟᱡᱽ ᱠᱟᱱᱟ ᱟᱨ ᱪᱮᱫ ᱞᱮᱠᱟ, ᱚᱠᱟ ᱥᱮᱫ ᱠᱚ ᱤᱫᱤᱭᱮᱫᱟ, ᱱᱚᱣᱟ ᱢᱟᱥᱮ ᱢᱤᱫ ᱵᱟᱨ ᱠᱟᱛᱷᱟ ᱞᱟᱹᱭ ᱢᱮ᱾ ᱟᱵᱚ ᱫᱚ ᱮᱱᱛᱮ ᱱᱚᱣᱟ ᱠᱚᱢᱟ ᱠᱩᱞᱤ ᱨᱮᱭᱟᱜ ᱫᱚ ᱵᱟᱝ ᱠᱟᱱᱟ, ᱡᱚᱛᱚ ᱦᱚᱲ ᱵᱚ ᱵᱩᱡᱷᱟᱹᱣᱮᱫ ᱜᱮᱭᱟ, ᱢᱮᱱᱠᱷᱟᱱ ᱵᱩᱡᱷᱟᱹᱣ ᱠᱟᱛᱮ ᱦᱚᱸ ᱱᱩᱠᱩ ᱯᱨᱳᱜᱨᱟᱢ ᱠᱚ ᱚᱨᱜᱟᱱᱟᱭᱤᱡᱽ, ᱡᱮᱭᱥᱮ ᱡᱟᱦᱟᱸᱭ ᱫᱚᱠᱟᱱᱮ ᱫᱚᱦᱚ ᱟᱠᱟᱫᱼᱟ, ᱚᱱᱟ ᱫᱚ ᱜᱨᱟᱦᱚᱠ ᱨᱮ ᱱᱤᱨᱵᱷᱚᱨ ᱠᱟᱱᱟ, ᱚᱱᱟ ᱫᱚᱠᱟᱱ ᱟᱢ ᱚᱠᱟᱴᱟᱜ ᱫᱚᱠᱟᱱ ᱨᱮ ᱥᱟᱣᱫᱟᱢ ᱪᱟᱞᱟᱜᱼᱟ, ᱥᱮᱢ ᱪᱟᱞᱟᱜᱼᱟ ᱥᱮ ᱵᱟᱢ ᱪᱟᱞᱟᱜᱼᱟ᱾ ᱟᱫᱚ ᱱᱩᱠᱩ ᱫᱚ ᱚᱱᱟ ᱫᱚᱠᱟᱱ ᱞᱮᱠᱟ ᱜᱮ ᱦᱩᱭᱱᱟ᱾ ᱟᱫᱚ ᱟᱵᱚ ᱯᱟᱹᱦᱤᱞᱟᱜ ᱡᱟᱜᱽᱨᱩᱠᱚᱜ ᱞᱟᱹᱜᱤᱫ ᱥᱮ ᱟᱵᱚ ᱯᱟᱹᱦᱤᱞᱟᱜ ᱡᱟᱹᱨᱩᱲᱟ, ᱚᱱᱟ ᱯᱨᱳᱜᱨᱟᱢ ᱨᱮᱭᱟᱜ ᱨᱳᱠᱛᱷᱟᱢ ᱞᱟᱹᱜᱤᱫ ᱫᱚ ᱟᱵᱚ ᱢᱤᱢᱤᱫ ᱦᱚᱲ, ᱟᱵᱚ ᱢᱤᱢᱤᱫ ᱟᱛᱳ ᱨᱮᱱ, ᱟᱵᱚᱣᱟᱜ ᱜᱨᱟᱢ ᱥᱚᱵᱷᱟ ᱢᱮᱱᱟᱜᱼᱟ, ᱟᱵᱚᱣᱟᱜ ᱢᱟᱹᱡᱷᱤ ᱵᱟᱹᱭᱥᱤ ᱢᱮᱱᱟᱜ ᱛᱟᱵᱚᱱᱟ, ᱱᱚᱣᱟ ᱨᱮ ᱟᱵᱚ ᱵᱚᱱ ᱱᱤᱨᱱᱚᱭ ᱫᱟᱲᱮᱭᱟᱜᱼᱟ ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱟᱛᱳ ᱴᱚᱞᱟ ᱞᱟᱹᱜᱤᱫ ᱚᱠᱟᱴᱟᱜ ᱵᱮᱥᱟ, ᱚᱠᱟᱴᱟᱜ ᱵᱟᱹᱲᱤᱡᱼᱟ, ᱚᱱᱟ ᱟᱹᱰᱤ ᱢᱚᱡᱽ ᱛᱮᱵᱚᱱ ᱩᱨᱩᱢ ᱫᱟᱲᱮᱭᱟᱜᱼᱟ᱾ ᱟᱨ ᱚᱱᱟ ᱩᱨᱩᱢ ᱠᱟᱛᱮ ᱱᱚᱣᱟ ᱵᱚᱱ ᱱᱤᱨᱱᱚᱭ ᱫᱟᱲᱮᱭᱟᱜᱼᱟ ᱵᱚᱞᱮ ᱯᱨᱳᱜᱨᱟᱢ ᱵᱚ ᱦᱩᱭ ᱦᱚᱪᱚᱣᱟᱜᱼᱟ ᱥᱮ ᱵᱟᱵᱚ ᱦᱩᱭ ᱦᱚᱪᱚᱣᱟᱜᱼᱟ᱾ ᱟᱨ ᱱᱚᱣᱟ ᱨᱮᱫᱚ ᱡᱮᱭᱥᱮ ᱩᱱᱠᱩ ᱠᱚ ᱫᱟᱫᱟᱞᱤ ᱠᱚ ᱯᱨᱳᱜᱨᱟᱢ ᱞᱟᱹᱜᱤᱫ, ᱛᱚ ᱱᱚᱣᱟ ᱨᱮ ᱦᱟᱸᱜ ᱧᱮᱞ ᱢᱮ, ᱟᱵᱚ ᱠᱚᱨᱮᱱ ᱦᱚᱸ ᱱᱚᱣᱟ ᱡᱤᱨᱞᱤ ᱱᱚᱣᱟ ᱥᱟ, ᱚᱱᱟ ᱵᱩᱨᱩ ᱱᱤᱭᱟᱹ ᱥᱟ ᱨᱮᱱ ᱥᱮ ᱱᱤᱭᱟᱹ ᱥᱟ ᱫᱚ ᱪᱮᱫ ᱵᱚᱞᱮ ᱟᱹᱰᱤ ᱟᱭᱢᱟ ᱥᱟᱺᱜᱤᱧ ᱥᱟᱺᱜᱤᱧ ᱨᱮᱱᱤᱧ ᱧᱮᱞ ᱟᱠᱟᱫ ᱠᱚᱣᱟ, ᱟᱹᱰᱤ ᱡᱷᱟᱹᱞ ᱡᱷᱟᱹᱞ ᱨᱮᱱ ᱦᱚᱲ ᱠᱚ ᱦᱤᱡᱩᱜ ᱠᱟᱱᱟ᱾ ᱟᱨ ᱯᱨᱳᱜᱨᱟᱢ ᱡᱟᱦᱟᱸᱴᱟᱜ ᱜᱮ ᱟᱭᱳᱡᱚᱠ ᱫᱚ ᱡᱟᱦᱟᱸᱴᱟᱜ ᱠᱚ ᱟᱭᱳᱡᱚᱱᱮᱫ ᱠᱟᱱ, ᱚᱱᱟ ᱥᱚᱯᱷᱚᱞ ᱵᱮᱱᱟᱣ ᱞᱟᱹᱜᱤᱫ ᱫᱚ ᱥᱟᱱᱟᱢ ᱠᱚᱣᱟᱜ ᱢᱚᱦᱚᱛᱛᱚᱯᱩᱨᱱ ᱵᱷᱩᱢᱤᱠᱟ ᱫᱚᱨᱥᱚᱠᱟᱜ ᱛᱟᱦᱮᱱ ᱠᱟᱱᱟ᱾ ᱫᱚᱨᱥᱚᱠ ᱵᱟᱭ ᱛᱟᱦᱮᱱ ᱠᱷᱟᱡ ᱢᱟ ᱡᱟ ᱟᱹᱭᱠᱟᱹᱣᱟ, ᱜᱷᱟᱴᱟ ᱯᱟᱲᱟᱣ ᱠᱚᱣᱟ, ᱛᱚ ᱫᱚᱥᱟᱨ ᱫᱤᱱ ᱵᱟᱠᱚ ᱯᱨᱳᱜᱨᱟᱢᱟ᱾ ᱟᱫᱚ ᱫᱚᱨᱥᱚᱠ ᱨᱮᱭᱟᱜ ᱵᱷᱤᱲ ᱱᱚᱣᱟ ᱡᱚᱢᱟᱣᱲᱟ ᱱᱚᱝᱠᱟ ᱦᱩᱭᱩᱜ ᱠᱟᱱᱟ, ᱛᱚ ᱩᱱᱠᱩ ᱦᱚᱸ ᱯᱩᱨᱟᱹ ᱠᱚᱱᱯᱷᱤᱰᱮᱱᱥ ᱥᱟᱞᱟᱜ ᱠᱚ ᱢᱮᱞᱟᱭᱮᱫᱟ᱾ ᱟᱨ ᱡᱟᱦᱟᱸᱴᱟᱜ ᱜᱮᱠᱚ ᱚᱨᱜᱟᱱᱟᱭᱤᱡᱽ ᱫᱟ ᱚᱱᱟ ᱢᱮᱞᱟ, ᱟᱨ ᱥᱚᱯᱷᱚᱞ ᱦᱩᱭᱩᱜ ᱠᱟᱱ ᱛᱟᱠᱚᱣᱟ ᱟᱠᱚᱣᱟᱜ ᱫᱨᱤᱥᱴᱤᱠᱳᱱ ᱛᱮ᱾ ᱟᱨ ᱵᱟᱠᱷᱟᱡ ᱥᱟᱢᱟᱡᱤᱠ ᱫᱨᱤᱥᱴᱤᱠᱳᱱ ᱛᱮᱢ ᱧᱮᱞ ᱞᱮᱠᱷᱟᱡ ᱫᱚ ᱮᱱᱛᱮᱫ ᱱᱚᱣᱟ ᱫᱚ ᱥᱮ ᱤᱧᱟᱹᱜ ᱵᱮᱠᱛᱤᱜᱚᱛ ᱫᱨᱤᱥᱴᱤ ᱦᱚᱸ ᱵᱚᱞᱮ ᱟᱹᱰᱤ ᱢᱚᱡᱽ ᱥᱮ ᱟᱹᱰᱤ ᱵᱷᱟᱜᱮᱭᱟᱜ ᱫᱚ ᱟᱵᱚᱣᱟᱜ ᱥᱚᱢᱟᱡᱽ ᱞᱟᱹᱜᱤᱫ ᱫᱚ ᱵᱟᱝ ᱠᱟᱱᱟ᱾ ᱛᱚ ᱪᱚᱞᱤᱭᱮ, ᱱᱚᱜᱼᱚᱭ ᱱᱚᱝᱠᱟ ᱢᱩᱪᱟᱹᱫ ᱟᱢᱟᱜ ᱧᱩᱛᱩᱢ ᱟᱨ ᱟᱹᱛᱩ᱾ ᱟᱪᱪᱷᱟ᱾ ᱯᱨᱚᱠᱟᱥ ᱥᱚᱨᱮᱱ, ᱟᱹᱛᱩ ᱫᱚ ᱡᱤᱨᱞᱤ, ᱟᱨ ᱱᱚᱣᱟ ᱵᱚᱨᱚᱡᱳᱨ ᱯᱨᱚᱠᱷᱚᱸᱰ, ᱜᱚᱰᱰᱟ ᱡᱮᱞᱟ᱾ ᱴᱷᱤᱠ ᱜᱮᱭᱟ, ᱟᱭᱢᱟ ᱟᱭᱢᱟ ᱥᱟᱨᱦᱟᱣ ᱫᱚ᱾ ᱟᱭᱢᱟ ᱥᱟᱨᱦᱟᱣ᱾ ᱢᱮᱱᱟᱢᱟ, ᱡᱚᱦᱟᱨ᱾ ᱦᱮᱸ, ᱡᱚᱦᱟᱨ ᱜᱮ᱾ ᱟᱨ ᱱᱚᱜᱼᱚᱭ ᱛᱤᱦᱤᱧ, ᱡᱚᱛᱚ ᱠᱷᱚᱱ ᱢᱟᱲᱟᱝ ᱨᱮ ᱟᱢᱟᱜ ᱩᱯᱨᱩᱢᱮᱢ ᱞᱟᱹᱭ ᱠᱮᱭᱟ? ᱩᱯᱨᱩᱢ ᱫᱚ ᱤᱧᱟᱹᱜ ᱡᱤᱛᱞᱟᱞ ᱥᱚᱨᱮᱱ, ᱟᱹᱛᱩ ᱫᱚ ᱠᱚᱢᱚᱞᱫᱩᱨᱤ, ᱯᱚᱧᱪᱟᱭᱮᱛ ᱡᱤᱨᱞᱤ, ᱵᱳᱣᱟᱨᱤᱡᱳᱨ ᱯᱨᱚᱠᱷᱚᱸᱰ, ᱜᱳᱰᱰᱟ ᱡᱮᱞᱟ ᱠᱷᱚᱱ᱾ ᱟᱫᱚ ᱱᱚᱜᱼᱚᱭ ᱟᱯᱮᱭᱟᱜ ᱵᱟᱜᱟᱞ ᱨᱮᱜᱮ ᱱᱚᱜᱼᱚᱭ ᱫᱟᱞᱫᱟᱞᱤ ᱢᱮᱞᱟ ᱦᱩᱭᱩᱜ ᱠᱟᱱ, ᱱᱟᱭᱤᱴ ᱯᱨᱳᱜᱨᱟᱢ, ᱱᱚᱣᱟ ᱟᱢ ᱪᱮᱫ ᱞᱮᱠᱟᱢ ᱧᱮᱞ ᱮᱫᱟ? ᱪᱮᱫ ᱟᱢ ᱚᱱᱟᱨᱮ ᱥᱚᱦᱢᱚᱛ ᱢᱮᱱᱟᱢᱟ ᱥᱮ ᱵᱟᱹᱱᱩᱢᱟ, ᱥᱮ ᱪᱮᱫ ᱞᱮᱠᱟ ᱦᱩᱭᱩᱜ ᱞᱮᱠ ᱠᱟᱱᱟ, ᱵᱟᱝ ᱦᱩᱭᱩᱜ ᱞᱮᱠ ᱠᱟᱱᱟ, ᱱᱚᱣᱟ ᱢᱟᱥᱮ ᱞᱟᱹᱭ ᱢᱮ᱾ ᱱᱤᱛᱟᱜ ᱚᱠᱛᱮ ᱨᱮ ᱚᱠᱟ ᱠᱚᱱᱴᱨᱳᱵᱷᱟᱨᱥᱤ ᱪᱟᱞᱟᱜ ᱠᱟᱱ ᱫᱚ ᱟᱹᱰᱤ ᱡᱟᱹᱥᱛᱤ ᱱᱚᱣᱟ ᱥᱳᱥᱟᱞ ᱢᱤᱰᱤᱭᱟ ᱨᱮ ᱯᱟᱥᱱᱟᱣ ᱠᱟᱱᱟ, ᱱᱟᱭᱤᱴ ᱯᱨᱳᱜᱨᱟᱢ ᱠᱟᱠᱷᱟᱱ ᱛᱮ ᱵᱟᱹᱲᱤᱡᱚᱜ ᱠᱟᱱᱟ ᱥᱚᱢᱟᱡᱽ᱾ ᱟᱫᱚ ᱚᱱᱟ ᱫᱚ ᱥᱟᱹᱨᱤ ᱜᱮ᱾ ᱵᱚᱞᱮ ᱡᱚᱜᱤ ᱚᱸᱰᱮ ᱫᱤᱱ ᱨᱮᱭᱟᱜ ᱯᱨᱳᱜᱨᱟᱢ, ᱥᱯᱳᱨᱴ ᱯᱨᱳᱜᱨᱟᱢ, ᱠᱟᱨᱭᱚᱠᱨᱚᱢ, ᱛᱤᱨᱚᱱᱫᱟᱡᱤ, ᱡᱚᱛᱚ ᱥᱟᱢᱟᱡᱤᱠ ᱠᱟᱹᱢᱤ ᱦᱚᱨᱟ ᱦᱩᱭᱩᱜ ᱡᱟᱹᱨᱩᱲ ᱜᱮᱭᱟ᱾ ᱚᱱᱟ ᱫᱚ ᱤᱧ ᱦᱚᱸᱧ ᱠᱷᱩᱫ ᱥᱯᱳᱨᱴᱢᱮᱱ ᱤᱧ ᱛᱟᱦᱮᱸ ᱠᱟᱱᱟ, ᱤᱧ ᱦᱚᱸ ᱠᱷᱮᱞ ᱠᱩᱫ ᱨᱮ ᱟᱹᱰᱤ ᱨᱩᱪᱤ ᱢᱮᱱᱟᱜ ᱛᱤᱧᱟᱹ, ᱱᱤᱛ ᱦᱚᱸ ᱢᱮᱱᱟᱜ ᱛᱤᱧ ᱜᱮᱭᱟ᱾ ᱢᱮᱱᱠᱷᱟᱱ ᱱᱟᱭᱤᱴ ᱯᱨᱳᱜᱨᱟᱢ ᱫᱚ ᱠᱷᱩᱫ ᱵᱟᱹᱧ ᱥᱚᱢᱚᱨᱛᱷᱚᱱᱟᱜ ᱠᱟᱱᱟ ᱮᱱᱛᱮ ᱤᱧ ᱥᱮᱫ ᱠᱷᱚᱡ ᱫᱚ᱾ ᱪᱮᱫᱟᱜ ᱡᱮ ᱠᱷᱩᱫ ᱤᱧ ᱦᱚᱸ ᱯᱚᱨᱤᱵᱟᱨ ᱠᱚ ᱫᱤᱱ ᱨᱮᱞᱮ ᱡᱚᱜᱽ ᱜᱮ ᱪᱟᱞᱟᱜ ᱠᱟᱱᱟᱞᱮ, ᱢᱮᱱᱠᱷᱟᱱ ᱧᱤᱫᱟᱹ ᱞᱟᱹᱜᱤᱫ ᱫᱚ ᱪᱮᱫᱟᱜ ᱟᱹᱰᱤ ᱫᱤᱠᱠᱟᱹᱛ ᱜᱤᱧ ᱟᱹᱭᱠᱟᱹᱣ ᱫᱟ ᱟᱨ ᱥᱚᱢᱚᱥᱥᱟ᱾ ᱟᱨ ᱢᱟᱱᱞᱤᱭᱟ ᱟᱭᱢᱟ ᱞᱮᱠᱟ ᱧᱤᱫᱟᱹᱣᱟᱜ ᱯᱨᱳᱜᱨᱟᱢ ᱨᱮ ᱚᱱᱠᱟ ᱵᱩᱡᱷᱟᱹᱜ ᱠᱟᱱᱟ, ᱚᱱᱟ ᱤᱭᱟᱹᱛᱮ ᱤᱧ ᱥᱮᱫ ᱠᱷᱚᱡ ᱫᱚᱧ ᱢᱮᱱᱟ ᱧᱤᱫᱟᱹ ᱫᱚ ᱵᱟᱝ ᱦᱩᱭᱩᱜ ᱡᱟᱹᱨᱩᱲᱟ᱾ ᱫᱤᱱ ᱨᱮᱫᱚ ᱡᱚᱜᱽ ᱜᱮ ᱠᱷᱮᱞ ᱠᱩᱫ ᱦᱩᱭᱩᱜᱼᱟ, ᱢᱚᱱᱳᱨᱚᱧᱡᱚᱱ ᱦᱩᱭᱩᱜ ᱡᱟᱹᱨᱩᱲ ᱜᱮᱭᱟ, ᱢᱮᱱᱠᱷᱟᱱ ᱧᱤᱫᱟᱹ ᱞᱟᱹᱜᱤᱫ ᱫᱚ ᱤᱧ ᱥᱮᱫ ᱫᱚ ᱵᱟᱝ᱾ ᱛᱚᱵᱮ ᱡᱚ ᱠᱚ ᱚᱨᱜᱟᱱᱟᱭᱤᱡᱽ ᱪᱩᱠᱟᱹᱣ ᱟᱠᱟᱫ, ᱚᱱᱟ ᱛᱚᱵᱮ ᱵᱚᱱᱫ ᱞᱮᱠᱷᱟᱡ ᱠᱚ ᱥᱚᱢᱟᱡᱽ ᱨᱮᱭᱟᱜ ᱠᱩᱪ ᱞᱟᱯᱷᱟ ᱵᱷᱟᱹᱞᱟᱹᱭ ᱦᱩᱭ ᱫᱟᱲᱮᱭᱟᱜᱼᱟ? ᱤᱱᱟᱹᱜ ᱦᱟᱹᱵᱤᱡ ᱫᱚ ᱤᱧ ᱦᱚᱸ ᱮᱱᱛᱮ ᱵᱟᱹᱧ ᱞᱟᱹᱭ ᱫᱟᱲᱮᱭᱟᱜᱼᱟ ᱱᱤᱛ ᱯᱷᱤᱞᱦᱟᱞ ᱫᱚ᱾ ᱮᱱᱛᱮ ᱚᱸᱰᱮᱱ ᱠᱚ ᱦᱚᱲ ᱜᱮ ᱚᱱᱟ ᱫᱚᱠᱚ ᱤᱭᱟᱹᱭᱟ᱾ ᱯᱷᱤᱞᱦᱟᱞ ᱛᱤᱱᱟᱹᱜ ᱦᱟᱹᱵᱤᱡ ᱠᱚ ᱪᱤᱠᱟ ᱤᱫᱤ ᱠᱟᱫᱟ ᱮᱱᱛᱮ, ᱢᱟᱱᱮ ᱚᱠᱟ ᱠᱚᱨᱮ ᱚᱱᱟ ᱫᱚ ᱛᱷᱚᱲᱟ ᱞᱟᱦᱟ ᱧᱚᱜ ᱠᱷᱚᱡ ᱩᱱᱠᱩ ᱦᱚᱸ ᱢᱮᱛᱟ ᱵᱟᱠᱚ ᱠᱷᱟᱡ ᱫᱚ ᱦᱩᱭ ᱠᱚᱜ ᱜᱮᱭᱟ ᱯᱟᱥᱮᱡ᱾ ᱟᱫᱚ ᱱᱤᱛ ᱟᱴᱠᱟ ᱫᱚ ᱮᱱᱛᱮ ᱩᱱᱟᱹᱜ ᱦᱟᱹᱵᱤᱡ ᱦᱚᱸ ᱵᱟᱹᱧ ᱞᱟᱹᱭ ᱫᱟᱲᱮᱭᱟᱜᱼᱟ᱾ ᱚᱸᱰᱮᱱ ᱠᱚ ᱜᱮᱠᱚ ᱚᱱᱟ ᱫᱚ ᱯᱩᱨᱟᱹ ᱤᱭᱟᱹ ᱠᱚ ᱞᱟᱹᱭ ᱫᱟᱲᱮᱭᱟᱜᱼᱟ ᱮᱱᱛᱮ᱾ ᱴᱷᱤᱠ ᱜᱮᱭᱟ, ᱟᱭᱢᱟ ᱥᱟᱨᱦᱟᱣ᱾ ᱦᱮᱸ, ᱥᱟᱨᱦᱟᱣ ᱜᱮ᱾ ᱢᱤᱫᱴᱮᱱ ᱱᱚᱰᱮ ᱟᱵᱚ ᱥᱟᱢᱟᱝ ᱨᱮ ᱢᱤᱫᱴᱮᱱ ᱭᱩᱣᱟ ᱢᱮᱱᱟᱭᱟ᱾ ᱡᱚᱛᱚ ᱠᱷᱚᱡ ᱢᱟᱲᱟᱝ ᱨᱮ ᱢᱟ ᱡᱚᱦᱟᱨ᱾ ᱡᱚᱦᱟᱨ᱾ ᱟᱫᱚ ᱟᱢᱟᱜ ᱧᱩᱛᱩᱢ ᱞᱟᱹᱭ ᱢᱮᱥᱮ᱾ ᱯᱨᱚᱢᱳᱫ ᱠᱤᱥᱠᱩ, ᱟᱹᱛᱩ ᱛᱟᱞᱮ ᱫᱚ ᱫᱷᱟᱢᱱᱤ ᱥᱤᱢᱨᱤᱭᱟ, ᱡᱤᱨᱞᱤ ᱯᱚᱧᱪᱟᱭᱮᱛ᱾ ᱟᱪᱪᱷᱟ, ᱟᱫᱚ ᱱᱚᱜᱼᱚᱭ ᱟᱵᱚ ᱵᱟᱜᱟᱞ ᱨᱮ ᱢᱤᱫᱴᱮᱡ ᱱᱚᱰᱮ ᱯᱨᱳᱜᱨᱟᱢ ᱦᱩᱭᱩᱜ ᱠᱟᱱᱟ, ᱱᱟᱭᱤᱴ ᱥᱳ᱾ ᱟᱫᱚ ᱠᱩᱪᱤ ᱠᱩᱲᱤ ᱯᱟᱹᱧᱪᱤ ᱱᱚᱝᱠᱟᱱᱟᱜ ᱡᱟᱦᱟᱸ ᱞᱮᱠᱟ ᱢᱮᱱᱟᱜᱼᱟ, ᱟᱨ ᱤᱭᱟᱹ ᱵᱟᱹᱦᱩ ᱠᱩᱲᱤ, ᱪᱮᱫ ᱞᱮᱠᱟ ᱱᱟᱦᱟᱜ ᱠᱚ ᱢᱮᱱ ᱦᱚᱪᱚ ᱠᱟᱫᱟ, ᱪᱮᱫ ᱪᱚ ᱨᱟᱺᱰᱤ ᱠᱚ ᱤᱭᱟᱹ ᱦᱚᱪᱚ ᱠᱟᱫᱟ, ᱡᱤᱣᱮᱫ ᱨᱟᱺᱰᱤ᱾ ᱟᱫᱚ ᱱᱚᱣᱟ ᱯᱨᱳᱜᱨᱟᱢ ᱦᱩᱭᱩᱜ ᱠᱟᱱᱟ, ᱟᱫᱚ ᱱᱚᱣᱟ ᱯᱨᱳᱜᱨᱟᱢ ᱦᱩᱭᱩᱜ ᱞᱮᱠ ᱠᱟᱱᱟ ᱥᱮ ᱵᱟᱝ? ᱟᱨᱮ, ᱧᱮᱞ ᱞᱮᱠᱷᱟᱡ ᱫᱚ ᱢᱤᱫ ᱤᱭᱟᱹ ᱫᱚ ᱵᱟᱝ ᱦᱩᱭᱩᱜ ᱞᱮᱠ ᱠᱟᱱᱟ, ᱠᱤᱭᱩᱸᱠᱤ ᱟᱜᱟᱨ ᱦᱩᱭᱩᱜ ᱠᱟᱱ ᱠᱷᱟᱡ, ᱟᱜᱟᱨ ᱭᱩᱣᱟ ᱯᱤᱲᱦᱤ ᱡᱮᱭᱥᱮ ᱭᱩᱣᱟ ᱦᱚᱸᱠᱚ ᱵᱮᱨᱵᱟᱫᱚᱜ ᱠᱟᱱᱟ, ᱚᱱᱟ ᱥᱟᱶ ᱥᱟᱶᱛᱮ ᱟᱛᱳ ᱴᱚᱞᱟ ᱨᱮᱱ ᱥᱮ ᱚᱱᱟ ᱟᱜᱟᱞ ᱵᱟᱜᱟᱞ ᱟᱛᱳ ᱨᱮᱦᱚᱸ ᱠᱩᱪ ᱱᱩᱠᱥᱟᱱ ᱦᱩᱭ ᱫᱟᱲᱮᱭᱟᱜ ᱠᱟᱱᱟ᱾ ᱚᱱᱟᱛᱮ ᱤᱧ ᱥᱮᱫ ᱠᱷᱚᱡ ᱫᱚ ᱵᱟᱝ ᱦᱩᱭᱩᱜ ᱞᱮᱠ ᱠᱟᱱᱟ ᱱᱚᱣᱟ ᱯᱨᱳᱜᱨᱟᱢ ᱫᱚ᱾ ᱟᱨ ᱱᱚᱣᱟ ᱛᱮ ᱪᱮᱫ ᱞᱮᱠᱟ ᱥᱚᱢᱟᱡᱽ ᱞᱟᱦᱟ ᱥᱮᱫ ᱦᱩᱭ ᱫᱟᱲᱮᱭᱟᱜ ᱠᱟᱱᱟ? ᱡᱮᱭᱥᱮ ᱠᱚ ᱢᱮᱱᱫᱟ ᱟᱭᱢᱟ ᱞᱮᱠᱟᱱ ᱦᱚᱲ ᱵᱚᱞᱮ ᱢᱚᱱᱳᱨᱚᱧᱡᱚᱱ ᱨᱮᱭᱟᱜ ᱦᱚᱸ ᱠᱟᱱᱟ, ᱟᱫᱚ ᱟᱢ ᱪᱮᱫ ᱞᱮᱠᱟ, ᱟᱢ ᱦᱚᱸᱢ ᱠᱚᱲᱟ ᱠᱟᱱᱟ, ᱪᱟᱞᱟᱜ ᱨᱮᱭᱟᱜ ᱢᱚᱱᱮ ᱵᱟᱝ ᱟᱹᱭᱠᱟᱹᱣ ᱫᱟ? ᱟᱨᱮ ᱧᱮᱞ ᱢᱮ, ᱱᱤᱭᱟᱹ ᱫᱚ ᱢᱤᱫᱴᱮᱱ ᱥᱟᱢᱟᱡᱤᱠ ᱛᱚᱨ ᱛᱮᱢ ᱧᱮᱞ ᱞᱮᱠᱷᱟᱡ ᱫᱚ ᱱᱚᱣᱟ ᱫᱚ ᱥᱚᱢᱟᱡᱽ ᱞᱟᱹᱜᱤᱫ ᱜᱮ ᱠᱷᱟᱛᱤ ᱠᱟᱱᱟ᱾ ᱟᱨᱮᱢ ᱧᱮᱞ ᱠᱷᱟᱡ ᱱᱚᱸᱰᱮ ᱫᱚ ᱠᱷᱟᱹᱞᱤ ᱢᱮᱱᱛᱮ ᱮᱴᱟᱜ ᱡᱟᱹᱛ ᱫᱚ ᱵᱟᱠᱚ ᱦᱤᱡᱩᱜ ᱠᱟᱱᱟ᱾ ᱡᱮᱭᱥᱮᱢ ᱧᱮᱞᱮᱭᱟ ᱡᱚᱞᱦᱟ ᱫᱤᱠᱩ, ᱩᱱᱠᱩ ᱠᱚᱫᱚ ᱵᱟᱠᱚ ᱦᱤᱡᱩᱜ ᱠᱟᱱᱟ, ᱠᱤᱭᱩᱸᱠᱤ ᱱᱚᱸᱰᱮ ᱫᱚᱵᱚᱱ ᱪᱟᱞᱟᱜ ᱠᱟᱱᱟ ᱮᱠᱮᱱ ᱦᱚᱲ ᱦᱚᱯᱚᱱ ᱜᱮᱵᱚᱱ ᱪᱟᱞᱟᱜ ᱠᱟᱱᱟ᱾ ᱚᱱᱟ ᱤᱭᱟᱹᱛᱮ ᱟᱵᱚ ᱞᱟᱹᱜᱤᱫ ᱟᱹᱰᱤ ᱪᱷᱟᱹᱛᱤ ᱦᱩᱭᱩᱜ ᱠᱟᱱᱟ ᱥᱮ ᱟᱹᱰᱤ ᱪᱷᱟᱹᱛᱤ ᱯᱚᱦᱚᱸᱪᱟᱣ ᱟᱵᱚᱱ ᱠᱟᱱᱟ᱾ ᱤᱧ ᱥᱮᱫ ᱠᱷᱚᱱ ᱫᱚ ᱱᱤᱭᱟᱹᱜᱤᱧ ᱢᱮᱱᱟ ᱵᱚᱞᱮ, ᱟᱜᱟᱨ ᱱᱟᱭᱤᱴ ᱯᱨᱳᱜᱨᱟᱢ ᱦᱩᱭᱩᱜ ᱥᱮ ᱤᱱᱟᱹᱜ ᱡᱚᱨᱩᱨᱤ ᱠᱷᱟᱡ ᱫᱚ ᱵᱚᱞᱮ ᱫᱤᱱ ᱨᱮ ᱦᱩᱭ ᱦᱚᱪᱚᱭ ᱯᱮ, ᱠᱳᱭ ᱫᱤᱠᱠᱟᱛ ᱵᱟᱹᱱᱩᱜᱼᱟ᱾ ᱛᱚ ᱧᱤᱫᱟᱹ ᱫᱚ ᱮᱠᱟᱞ ᱵᱚᱱᱫ ᱡᱟᱹᱨᱩᱲ ᱠᱟᱱᱟ? ᱦᱮᱸ, ᱧᱤᱫᱟᱹ ᱫᱚ ᱵᱚᱱᱫ ᱡᱟᱹᱨᱩᱨᱤ ᱠᱟᱱᱟ, ᱠᱤᱭᱩᱸᱠᱤ ᱧᱤᱫᱟᱹ ᱨᱮᱫᱚ ᱟᱭᱢᱟ ᱞᱮᱠᱟᱱ ᱜᱷᱚᱴᱱᱟ ᱦᱩᱭ ᱫᱟᱲᱮᱭᱟᱜ ᱠᱟᱱᱟ ᱥᱮ ᱟᱭᱢᱟ ᱞᱮᱠᱟᱱ ᱜᱷᱚᱴᱱᱟ ᱦᱩᱭᱩᱜ ᱠᱟᱱᱟ᱾ ᱚᱱᱟ ᱤᱭᱟᱹᱛᱮ ᱤᱧ ᱥᱮᱫ ᱠᱷᱚᱱ ᱫᱚ ᱵᱟᱝ ᱦᱩᱭᱩᱜ ᱞᱮᱠ ᱵᱚᱞᱮ ᱱᱟᱭᱤᱴ ᱥᱳ ᱫᱚ᱾ ᱟᱪᱪᱷᱟ, ᱴᱷᱤᱠ ᱜᱮᱭᱟ, ᱟᱭᱢᱟ ᱟᱭᱢᱟ ᱥᱟᱨᱦᱟᱣ᱾ ᱟᱭᱢᱟ ᱥᱟᱨᱦᱟᱣ᱾ ᱟᱨ ᱱᱚᱜᱼᱚᱭ ᱱᱤᱛᱚᱜ ᱱᱚᱣᱟ ᱛᱮᱞᱜᱟᱸᱣᱟ ᱟᱛᱳᱧ ᱦᱮᱡ ᱥᱮᱴᱮᱨ ᱟᱠᱟᱱᱟ ᱟᱨ ᱱᱚᱰᱮᱱᱤᱡ ᱢᱟᱹᱡᱷᱤ ᱵᱟᱵᱟ ᱱᱤᱛᱚᱜ ᱵᱚᱱ ᱧᱟᱯᱟᱢᱮᱭᱟ᱾ ᱟᱫᱚ ᱢᱟᱹᱡᱷᱤ ᱵᱟᱵᱟ, ᱡᱚᱛᱚ ᱠᱷᱚᱱ ᱢᱟᱲᱟᱝ ᱨᱮ ᱡᱚᱦᱟᱨ᱾ ᱟᱫᱚ ᱛᱤᱦᱤᱧ ᱱᱚᱜᱼᱚᱭ ᱟᱵᱚᱣᱟᱜ ᱮᱨᱤᱭᱟ ᱨᱮ, ᱢᱮᱛᱟᱜ ᱢᱮ, ᱱᱚᱣᱟ ᱫᱟᱞᱫᱟᱞᱤ ᱨᱮ ᱢᱤᱫᱴᱮᱡ ᱟᱹᱰᱤ ᱪᱟᱨᱪᱟ ᱨᱮᱭᱟᱜ ᱵᱤᱥᱚᱭ ᱵᱮᱱᱟᱣ ᱟᱠᱟᱱᱟ ᱱᱚᱰᱮ ᱱᱟᱭᱤᱴ ᱯᱨᱳᱜᱨᱟᱢ᱾ ᱟᱨ ᱱᱚᱣᱟ ᱱᱟᱭᱤᱴ ᱯᱨᱳᱜᱨᱟᱢ ᱟᱵᱚ ᱦᱚᱲ ᱦᱚᱯᱚᱱ ᱨᱮ ᱛᱤᱥ ᱠᱷᱚᱡ ᱢᱮᱱᱟᱜᱼᱟ ᱥᱮ ᱵᱟᱹᱱᱩᱜᱼᱟ, ᱦᱩᱭᱩᱜ ᱞᱮᱠ ᱠᱟᱱᱟ ᱥᱮ ᱵᱟᱝ ᱦᱩᱭᱩᱜ ᱞᱮᱠ ᱠᱟᱱᱟ, ᱟᱵᱚᱣᱟᱜ ᱥᱚᱢᱟᱡᱽ ᱨᱮ ᱱᱚᱣᱟ ᱢᱚᱡᱟᱜ ᱠᱟᱱᱟ ᱥᱮ ᱵᱟᱹᱲᱤᱡᱟᱜ ᱠᱟᱱᱟ, ᱱᱚᱣᱟ ᱢᱟᱥᱮ ᱞᱟᱹᱭ ᱟᱸᱡᱚᱢ ᱵᱚᱱ ᱢᱮ᱾ ᱟᱫᱚ ᱤᱧ ᱫᱚᱧ ᱢᱮᱱᱟ ᱵᱚᱞᱮ ᱱᱚᱣᱟ ᱫᱚ ᱟᱵᱚᱣᱟᱜ ᱥᱟᱝᱥᱠᱨᱤᱛᱤᱠ ᱠᱟᱨᱭᱚᱠᱨᱚᱢ ᱠᱷᱚᱱ ᱫᱚ ᱵᱟᱦᱨᱮ ᱜᱮᱭᱟ᱾ ᱱᱚᱣᱟ ᱫᱚ ᱦᱚᱲ ᱠᱷᱟᱹᱞᱤ ᱞᱟᱸᱫᱟ ᱦᱚᱪᱚ ᱠᱚ ᱞᱟᱹᱜᱤᱫ ᱠᱟᱱᱟ, ᱤᱭᱟᱹ ᱠᱟᱱᱟ᱾ ᱟᱫᱚ ᱚᱱᱟ ᱫᱚ ᱵᱤᱞᱠᱩᱞ ᱵᱟᱝ ᱥᱟᱹᱦᱤᱭᱟ ᱱᱚᱣᱟ ᱫᱚ᱾ ᱱᱚᱣᱟ ᱱᱟᱭᱤᱴ ᱯᱨᱳᱜᱨᱟᱢ ᱨᱮ ᱟᱵᱚᱨᱮᱱ ᱠᱩᱲᱤ ᱜᱤᱫᱽᱨᱟᱹ, ᱠᱚᱲᱟ ᱜᱤᱫᱽᱨᱟᱹ ᱧᱤᱫᱟᱹ ᱧᱩᱛᱟᱹ ᱠᱚ ᱪᱟᱞᱟᱜ ᱠᱟᱱᱟ᱾ ᱟᱫᱚ ᱟᱨ ᱪᱮᱫ ᱠᱚ ᱪᱤᱠᱟᱹᱭᱮᱫᱟ, ᱪᱮᱫ ᱵᱟᱠᱚ ᱪᱤᱠᱟᱹᱭᱮᱫᱟ, ᱚᱱᱟ ᱠᱚᱨᱮ ᱜᱷᱚᱴᱱᱟ ᱠᱚ ᱜᱷᱚᱴᱟᱜ ᱠᱟᱱᱟ᱾ ᱱᱚᱣᱟ ᱧᱤᱫᱟᱹ ᱚᱠᱚᱭᱮᱢ ᱧᱮᱞ ᱴᱷᱤᱠᱮᱭᱟ, ᱚᱠᱚᱭ ᱵᱟᱝ ᱠᱟᱱᱟᱭ? ᱟᱨ ᱜᱷᱚᱴᱱᱟ ᱜᱷᱚᱴᱟᱜ ᱠᱟᱱᱟ ᱫᱚᱥᱟᱨ ᱦᱤᱞᱳᱜ, ᱟᱫᱚ ᱟᱢ ᱫᱚᱢ ᱢᱮᱱᱫᱟ ᱵᱚᱞᱮ ᱤᱧ ᱨᱮᱱ ᱠᱩᱲᱤ ᱜᱤᱫᱽᱨᱟᱹᱭ ᱱᱚᱝᱠᱟᱭᱮᱱᱟ, ᱤᱧ ᱨᱮᱱ ᱠᱚᱲᱟ ᱜᱤᱫᱽᱨᱟᱹᱭ ᱱᱚᱝᱠᱟᱭᱮᱱᱟ᱾ ᱟᱫᱚ ᱚᱱᱟ ᱤᱭᱟᱹᱛᱮ ᱱᱚᱣᱟ ᱫᱚ ᱵᱤᱞᱠᱩᱞ ᱜᱮ ᱵᱟᱝ ᱥᱟᱹᱦᱤᱭᱟ ᱤᱧᱟᱹᱜ ᱟᱫᱷᱟᱨ ᱫᱚ, ᱟᱨ ᱱᱚᱣᱟ ᱠᱚᱫᱚ ᱵᱟᱝ ᱦᱩᱭᱩᱜ ᱡᱟᱹᱨᱩᱲ ᱠᱟᱱᱟ᱾ ᱟᱫᱚ ᱢᱟᱹᱡᱷᱤ ᱵᱟᱵᱟ, ᱱᱚᱜᱼᱚᱭ ᱱᱤᱛᱚᱜ ᱡᱚ ᱟᱵᱚ ᱥᱩᱨ ᱨᱮ ᱱᱚᱰᱮ ᱫᱟᱞᱫᱟᱞᱤ ᱨᱮ ᱦᱩᱭᱩᱜ ᱠᱟᱱᱟ, ᱟᱫᱚ ᱱᱩᱠᱩ ᱠᱚ ᱢᱮᱱᱫᱟ 1980 ᱠᱷᱚᱡ ᱞᱮ ᱢᱮᱞᱟ ᱟᱹᱜᱩᱭᱮᱫᱟ, ᱟᱫᱚ ᱱᱚᱣᱟ ᱨᱮ ᱪᱮᱫ ᱮᱢ ᱢᱮᱱᱟ? ᱟᱫᱚ 1980 ᱠᱷᱚᱡ ᱞᱟᱦᱟ ᱫᱚ ᱟᱨᱦᱚᱸ ᱮᱴᱟᱜ ᱠᱚ ᱵᱟᱠᱚ ᱛᱟᱦᱮᱸ ᱠᱟᱱᱟ? ᱩᱱᱠᱩ ᱠᱚ ᱢᱮᱱᱫᱟ 1980 ᱠᱷᱚᱡ ᱞᱮ ᱢᱮᱞᱟ ᱟᱹᱜᱩᱭᱮᱫᱟ᱾ ᱩᱱ ᱡᱚᱠᱷᱟᱡ ᱵᱤᱠᱟᱥ ᱛᱤᱱ ᱢᱟᱨᱟᱝ ᱮ ᱛᱟᱦᱮᱸ ᱠᱟᱱᱟ? ᱩᱱᱤ ᱢᱟᱹᱡᱷᱤ ᱵᱟᱵᱟ ᱢᱮᱱᱟ, ᱩᱱᱤ ᱡᱟᱹᱨᱩᱲ ᱠᱟᱹᱴᱤᱡ ᱜᱮ ᱛᱟᱦᱮᱸ ᱠᱟᱱᱟ᱾ 1980 ᱨᱮᱭᱟᱜ ᱠᱟᱛᱷᱟ ᱠᱟᱱᱟ, ᱛᱟᱦᱮᱸ ᱜᱮ ᱵᱟᱭ ᱛᱟᱦᱮᱸ ᱠᱟᱱᱟ᱾ ᱪᱤᱠᱟᱹᱛᱮ ᱵᱟᱰᱟᱭᱟ ᱟᱫᱚ ᱩᱱᱤ ᱫᱚ? 1980 ᱠᱷᱚᱱ ᱞᱮ ᱢᱮᱞᱟ ᱟᱹᱜᱩᱭᱮᱫᱟ᱾ ᱚᱠᱟᱴᱟᱜ ᱞᱤᱠᱷᱤᱛ ᱵᱟᱭᱟᱱ ᱢᱮᱱᱟᱜ ᱛᱟᱠᱚᱣᱟ ᱩᱱᱠᱩᱣᱟᱜ? ᱚᱠᱟ ᱞᱮᱠᱟᱱᱟᱜ ᱠᱷᱟᱛᱟ ᱠᱚᱞᱚᱢ ᱢᱮᱱᱟᱜ ᱛᱟᱠᱚᱣᱟ? 1980 ᱠᱷᱚᱱ ᱠᱚ ᱚᱨᱜᱟᱱᱟᱭᱤᱡᱽ ᱟᱹᱜᱩᱭᱮᱫᱟ, ᱢᱚᱛᱞᱚᱵ᱾ ᱱᱚᱣᱟᱛᱮ ᱟᱵᱚ ᱥᱟᱱᱛᱟᱞ ᱥᱚᱢᱟᱡᱽ ᱨᱮᱭᱟᱜ ᱦᱟᱱᱟᱱ ᱦᱩᱭᱩᱜ ᱠᱟᱱᱟ, ᱟᱵᱚ ᱦᱚᱲ ᱦᱚᱯᱚᱱ ᱠᱚᱠᱚ ᱵᱟᱹᱲᱤᱡᱚᱜ ᱠᱟᱱᱟ᱾ ᱱᱤᱛᱟᱜ ᱡᱩᱜᱽ ᱨᱮ ᱟᱹᱰᱤ ᱡᱟᱹᱥᱛᱤ, ᱪᱮᱫ ᱠᱚ ᱢᱮᱛᱟᱜᱼᱟ, ᱢᱚᱰᱤᱯᱷᱤᱠᱮᱥᱚᱱ ᱦᱩᱭ ᱠᱟᱱᱟ᱾ ᱛᱚ ᱟᱹᱰᱤ ᱡᱟᱹᱥᱛᱤ ᱚᱱᱟ ᱴᱤᱵᱷᱤ ᱧᱮᱞ ᱧᱮᱞ ᱛᱮᱦᱚᱸ ᱠᱚ ᱵᱟᱹᱲᱤᱡ ᱠᱟᱱᱟ, ᱟᱨ ᱱᱚᱣᱟ ᱧᱮᱞ ᱛᱮᱢᱟ ᱟᱨᱚ ᱛᱮᱫ ᱠᱚ ᱵᱟᱹᱲᱤᱡᱚᱜ ᱠᱟᱱᱟ᱾ ᱟᱨ ᱚᱠᱚᱭ ᱠᱚ ᱰᱨᱟᱢᱟ ᱠᱚᱲᱟ ᱠᱟᱱᱟ ᱠᱚ, ᱚᱠᱚᱭ ᱰᱨᱟᱢᱟ ᱠᱚ ᱩᱫᱩᱜ ᱮᱫᱟ, ᱩᱱᱠᱩ ᱦᱚᱸ ᱥᱟᱢᱟᱡᱤᱠ ᱰᱨᱟᱢᱟ ᱫᱚ ᱵᱟᱹᱱᱩᱜ ᱛᱟᱠᱚᱣᱟ, ᱮᱠᱮᱱ ᱠᱩᱲᱤ ᱠᱚᱲᱟ ᱨᱮᱭᱟᱜ ᱰᱨᱟᱢᱟ ᱠᱚ ᱩᱫᱩᱜ ᱮᱫᱟ᱾ ᱟᱫᱚ ᱠᱷᱟᱹᱞᱤ ᱠᱩᱲᱤ ᱠᱚᱲᱟ ᱨᱮᱭᱟᱜ ᱰᱨᱟᱢᱟ ᱠᱚ ᱩᱫᱩᱜ ᱠᱷᱟᱡ ᱫᱚ ᱟᱫᱚ ᱪᱮᱫ ᱱᱚᱣᱟ ᱫᱩᱱᱤᱭᱟᱹ ᱨᱮᱫᱚ ᱮᱠᱮᱱ ᱠᱩᱲᱤ ᱠᱚᱲᱟ ᱦᱚᱛᱮ ᱛᱮᱜᱮ ᱥᱟᱱᱟᱢᱟᱜ ᱦᱩᱭᱩᱜ ᱠᱟᱱᱟ, ᱭᱟ ᱥᱟᱱᱟᱢ ᱦᱚᱲ ᱥᱟᱢᱟᱡᱤᱠ ᱵᱮᱵᱚᱥᱛᱷᱟ ᱵᱟᱱᱟᱣ ᱛᱩᱞᱩᱡ ᱪᱟᱞᱟᱜ ᱦᱩᱭᱩᱜᱼᱟ? ᱟᱫᱚ ᱚᱱᱟ ᱤᱭᱟᱹᱛᱮ ᱱᱚᱣᱟ ᱫᱚ ᱵᱟᱝ ᱢᱚᱡᱟ, ᱱᱟᱭᱤᱴ ᱯᱨᱳᱜᱨᱟᱢ ᱫᱚ ᱤᱧ ᱦᱤᱥᱟᱹᱵ ᱫᱚ᱾ ᱟᱨ ᱥᱟᱱᱟᱢ ᱠᱚᱜᱮᱧ ᱢᱮᱛᱟ ᱠᱚᱣᱟ ᱵᱚᱞᱮ ᱱᱚᱣᱟ ᱱᱟᱭᱤᱴ ᱯᱨᱳᱜᱨᱟᱢ ᱭᱟ ᱧᱤᱫᱟᱹ ᱰᱨᱟᱢᱟ ᱦᱚᱪᱚᱭ ᱠᱚᱫᱚ ᱵᱚᱱ ᱵᱟᱹᱜᱤᱭᱟ᱾ ᱟᱹᱰᱤ ᱫᱤᱱ ᱫᱚᱠᱚ ᱥᱤᱫᱟᱹ ᱠᱟᱹᱱᱦᱩ ᱨᱟᱢᱞᱤᱞᱟᱹ ᱦᱚᱪᱚᱭᱮᱫ ᱠᱚ ᱛᱟᱦᱮᱸᱫ, ᱩᱱ ᱡᱚᱠᱷᱟᱡ ᱥᱤᱫᱟᱹ ᱥᱟᱯᱟᱴᱟ ᱠᱚ ᱛᱟᱦᱮᱸ ᱠᱟᱱᱟ, ᱢᱮᱱᱠᱷᱟᱱ ᱮᱠᱮᱱ ᱦᱚᱲ ᱦᱚᱯᱚᱱ ᱠᱚ ᱪᱟᱞᱟᱜ ᱠᱟᱱ ᱛᱟᱦᱮᱸᱫ᱾ ᱱᱤᱛᱟᱜ ᱡᱩᱜᱽ ᱨᱮ ᱡᱚᱞᱦᱟ ᱠᱚ ᱦᱟᱹᱵᱤ ᱠᱟᱱᱟ, ᱪᱟᱦᱮ ᱨᱟᱡᱽᱱᱤᱛᱤᱠ ᱪᱷᱮᱛᱨᱮ ᱨᱮ, ᱪᱟᱦᱮ ᱨᱳᱡᱽᱜᱟᱨ ᱪᱷᱮᱛᱨᱮ ᱨᱮ, ᱩᱱᱠᱩ ᱛᱟᱭᱚᱢ, ᱩᱱᱠᱩ ᱪᱮᱫ ᱠᱚ ᱢᱮᱱᱟ, ᱚᱱᱟ ᱦᱤᱥᱟᱹᱵ ᱛᱮᱜᱮ ᱟᱛᱳ ᱨᱮᱱ ᱥᱚᱢᱟᱡᱽ ᱦᱚᱲ ᱵᱚᱱ ᱪᱟᱞᱟᱜ ᱠᱟᱱᱟ᱾ ᱟᱫᱚ ᱚᱱᱟ ᱤᱭᱟᱹᱛᱮ ᱟᱵᱚᱣᱟᱜ ᱫᱚ ᱦᱟᱹᱱᱤ ᱜᱮ ᱢᱮᱱᱟᱜᱼᱟ, ᱵᱤᱞᱠᱩᱞ ᱜᱷᱟᱴᱟ ᱜᱮᱭᱟ᱾ ᱟᱫᱚ ᱢᱟᱹᱡᱷᱤ ᱵᱟᱵᱟ, ᱱᱚᱰᱮ ᱢᱤᱫ ᱵᱟᱨ ᱦᱚᱲ ᱠᱚ ᱢᱮᱱᱫᱟ, ᱱᱚᱜᱼᱚᱭ ᱱᱚᱣᱟ ᱫᱚ ᱦᱚᱲ ᱦᱚᱯᱚᱱᱟᱜ ᱫᱚ ᱢᱟᱭᱟᱝ ᱨᱮᱜᱮ ᱨᱟᱹᱥᱠᱟᱹ, ᱟᱫᱚ ᱪᱤᱠᱟ ᱵᱚᱱ ᱨᱟᱹᱥᱠᱟᱹᱜᱼᱟ ᱛᱚᱵᱮ? ᱟᱫᱚ ᱢᱟᱭᱟᱝ ᱨᱮ ᱨᱟᱹᱥᱠᱟᱹ ᱞᱟᱹᱜᱤᱫ ᱫᱚ ᱟᱵᱚ ᱫᱚ ᱫᱚᱝ ᱞᱟᱜᱽᱲᱮ ᱢᱮᱱᱟᱜ ᱛᱟᱵᱚᱱᱟ, ᱞᱟᱜᱽᱲᱮ ᱢᱮᱱᱟᱜᱼᱟ, ᱡᱟᱭᱡᱩᱜᱽ ᱮᱱᱮᱡ ᱞᱟᱹᱜᱤᱫ ᱫᱚ ᱞᱟᱜᱽᱲᱮ ᱠᱟᱱᱟ᱾ ᱥᱚᱢᱚᱭ ᱥᱚᱢᱚᱭ ᱨᱮ ᱵᱟᱯᱞᱟ ᱵᱤᱦᱟᱹ ᱚᱠᱛᱮ ᱨᱮ ᱫᱚᱝ ᱮᱱᱮᱡ ᱢᱮᱱᱟᱜ ᱛᱟᱵᱚᱱᱟ᱾ ᱥᱚᱦᱨᱟᱭ ᱵᱚᱱ ᱱᱮᱰᱟᱭᱮᱫᱟ, ᱟᱹᱰᱤ ᱛᱤᱱ ᱡᱚᱠᱷᱟᱡ ᱡᱚᱢ ᱵᱟᱝ ᱛᱟᱦᱮᱸ ᱠᱟᱱ ᱛᱟᱵᱚᱱᱟ, ᱩᱱ ᱡᱚᱠᱷᱟᱡ ᱠᱚ ᱯᱟᱥᱮᱡ ᱠᱚ ᱮᱠᱥᱴᱮᱱᱰ ᱠᱟᱜ ᱱᱚᱛᱮ, ᱪᱮᱫ ᱠᱚ ᱢᱮᱛᱟᱜᱼᱟ, ᱮᱠᱥᱴᱮᱱᱰ ᱢᱚᱛᱞᱚᱵ ᱵᱟᱲᱦᱟᱣ ᱠᱟᱫᱟ ᱠᱚ ᱱᱚᱛᱮ᱾ ᱟᱫᱚ ᱯᱩᱥ ᱢᱟᱹᱦᱱᱟᱹ ᱨᱮᱵᱚᱱ ᱥᱚᱦᱨᱟᱭᱚᱜ ᱠᱟᱱᱟ, ᱡᱚᱢ ᱪᱮᱛᱟᱱ ᱨᱮᱱ ᱦᱚᱲ ᱠᱟᱱᱟ ᱵᱚᱱ᱾ ᱚᱱᱟ ᱩᱱ ᱡᱚᱠᱷᱟᱡ ᱡᱚᱢ ᱛᱟᱦᱮᱱ ᱠᱟᱱ ᱛᱟᱵᱚᱱᱟ ᱥᱟᱱᱟᱢ ᱦᱚᱲᱟᱜ, ᱨᱟᱹᱥᱠᱟᱹ ᱛᱮᱵᱚᱱ ᱮᱱᱮᱡ ᱡᱚᱝ ᱠᱟᱱᱟ, ᱫᱩᱨᱟᱹᱝ ᱡᱚᱝ ᱠᱟᱱᱟ, ᱱᱮᱰᱟᱭ ᱫᱟᱵᱚᱱ ᱢᱚᱬᱮ ᱠᱚ ᱛᱩᱨᱩᱭ ᱠᱚ ᱞᱟᱹᱭᱛᱮ᱾ ᱫᱟᱸᱥᱟᱭ ᱚᱠᱛᱮ ᱨᱮ ᱫᱟᱸᱥᱟᱭ ᱵᱚᱱ ᱮᱱᱮᱡᱚᱜ ᱠᱟᱱᱟ, ᱢᱮᱱᱠᱷᱟᱡ ᱚᱱᱟ ᱫᱟᱸᱥᱟᱭ ᱨᱮᱭᱟᱜ ᱫᱚ ᱵᱤᱥᱮᱥ ᱫᱚ ᱵᱟᱹᱧ ᱨᱚᱲᱟ, ᱪᱚᱞᱚ ᱚᱱᱟ ᱨᱮᱦᱚᱸ ᱟᱵᱚᱨᱮᱱ ᱦᱚᱲ ᱠᱟᱱ ᱜᱮᱭᱟ ᱠᱚ᱾ ᱟᱫᱚ ᱚᱱᱟ ᱞᱟᱹᱜᱤᱫ ᱫᱚ ᱟᱢᱮᱢ ᱠᱚᱥᱪᱮᱱ ᱠᱮᱫᱟ, ᱢᱚᱛᱞᱚᱵ ᱫᱚ ᱪᱮᱫ ᱮᱢ ᱠᱚᱥᱪᱮᱱ ᱠᱮᱫᱟ? ᱱᱤᱛᱚᱜ ᱱᱚᱣᱟ ᱢᱟᱭᱟᱝ ᱨᱮᱜᱮ ᱨᱟᱹᱥᱠᱟᱹ ᱢᱮᱱᱟᱜᱼᱟ᱾ ᱢᱟᱭᱟᱝ ᱨᱮᱜᱮ ᱨᱟᱹᱥᱠᱟᱹ ᱢᱮᱱᱟᱜ ᱛᱟᱵᱚᱱᱟ, ᱚᱱᱟ ᱫᱚ ᱥᱟᱹᱦᱤ ᱠᱟᱛᱷᱟ ᱠᱟᱱ ᱜᱮᱭᱟ᱾ ᱢᱟᱭᱟᱝ ᱨᱮᱜᱮ ᱨᱟᱹᱥᱠᱟᱹ ᱢᱮᱱᱟᱜ ᱛᱟᱵᱚᱱᱟ᱾ ᱪᱮᱫ ᱪᱚᱢ ᱡᱚᱲᱟᱣ ᱠᱮᱫᱟ, ᱠᱷᱟᱲᱟ ᱠᱷᱚᱲᱮ ᱥᱮᱨᱮᱧ ᱠᱮᱫᱟᱢ, ᱵᱟᱥ ᱮᱢ ᱮᱱᱮᱡ ᱮᱱᱟ, ᱢᱟᱭᱟᱝ ᱨᱮᱜᱮ ᱨᱟᱹᱥᱠᱟᱹ ᱢᱮᱱᱟᱜ ᱛᱟᱵᱚᱱᱟ, ᱴᱷᱤᱠ ᱜᱮᱭᱟ᱾ ᱢᱮᱱᱠᱷᱟᱱ ᱚᱱᱟ ᱡᱟᱭᱜᱟ ᱡᱟᱭᱜᱟ ᱨᱮ ᱟᱨ ᱡᱟᱭᱜᱟ ᱡᱟᱭᱜᱟ ᱨᱮ ᱠᱟᱹᱢᱤ ᱦᱚᱸ ᱦᱩᱭᱩᱜ ᱛᱟᱵᱚᱱ ᱜᱮᱭᱟ ᱛᱚ, ᱥᱮ ᱵᱟᱝ ᱦᱩᱭᱩᱜ ᱛᱟᱵᱚᱱᱟ? ᱮᱠᱫᱚᱢ ᱦᱩᱭᱩᱜᱼᱟ᱾ ᱟᱨ ᱱᱚᱣᱟ ᱱᱩᱠᱩ ᱱᱤᱛᱚᱜ ᱠᱚ ᱫᱟᱞᱫᱟᱞᱤ ᱦᱚᱲ ᱠᱚ ᱤᱭᱟᱹ ᱠᱟᱫᱟ, ᱡᱟᱜᱮ ᱯᱚᱭᱥᱟ ᱦᱩᱭᱩᱜᱼᱟ, ᱛᱤᱱᱟᱹᱜ ᱦᱚᱲ, ᱛᱤᱱᱟᱹᱜ ᱚᱲᱟᱜ ᱚᱲᱟᱜ ᱠᱚ ᱦᱤᱥᱟᱹᱭᱮᱫᱟ, ᱛᱤᱱᱟᱹᱜ ᱯᱟᱸᱪ ᱦᱚᱲ ᱠᱚ ᱦᱤᱥᱟᱹ ᱡᱚᱝ ᱠᱟᱱᱟ ᱚᱱᱟ ᱯᱚᱭᱥᱟ᱾ ᱪᱮᱫ ᱵᱟᱠᱷᱨᱟ ᱠᱚ ᱚᱨᱜᱟᱱᱟᱭᱤᱡᱽ ᱫᱟ? ᱢᱤᱫ ᱵᱟᱨ ᱦᱚᱲ ᱜᱚᱯᱚᱡᱚᱜ ᱞᱟᱹᱜᱤᱫ ᱭᱟ ᱪᱤᱠᱟᱹᱭ ᱞᱟᱹᱜᱤᱫ ᱠᱚ ᱚᱨᱜᱟᱱᱟᱭᱤᱡᱽ ᱠᱟᱫᱟ? ᱪᱮᱫ ᱱᱚᱣᱟ 1980 ᱠᱷᱚᱱ ᱪᱟᱞᱟᱜ ᱠᱟᱱ ᱠᱷᱟᱡ ᱫᱚ ᱵᱟᱠᱚ ᱟᱹᱭᱠᱟᱹᱣ ᱫᱟᱲᱮᱭᱟᱜᱼᱟ? ᱱᱚᱣᱟ ᱪᱩᱸᱠᱤ ᱟᱵᱚᱣᱟᱜ ᱥᱟᱝᱥᱠᱨᱤᱛᱤᱠ ᱠᱟᱨᱭᱚᱠᱨᱚᱢ ᱟᱫᱷᱟᱨ ᱛᱮ ᱦᱤᱥᱟᱹ ᱨᱮ ᱵᱟᱹᱱᱩᱜᱼᱟ᱾ 26 ᱡᱟᱱᱩᱣᱟᱨᱤ ᱨᱮ ᱛᱤᱱ ᱡᱚᱠᱷᱟᱡ ᱫᱮᱥ ᱟᱵᱚᱣᱟᱜ ᱴᱨᱟᱱᱥᱯᱷᱟᱨ ᱞᱮᱱᱟ ᱤᱭᱟᱹᱨᱮ, ᱪᱮᱫ ᱠᱚ ᱢᱮᱛᱟᱜᱼᱟ, ᱤᱝᱞᱮᱱᱰ ᱯᱨᱚᱥᱟᱥᱚᱱ ᱠᱷᱚᱱ ᱱᱚᱣᱟ ᱟᱵᱚ ᱟᱹᱛᱩ ᱭᱟ ᱟᱵᱚ ᱫᱤᱥᱚᱢ ᱨᱮᱭᱟᱜ ᱨᱮ, ᱩᱱ ᱡᱚᱠᱷᱟᱡ ᱨᱮ ᱱᱩᱠᱩ ᱠᱚ ᱤᱭᱟᱹ ᱪᱩᱠᱟᱹᱣ ᱠᱟᱫᱟ᱾ ᱢᱚᱛᱞᱚᱵ ᱫᱚ ᱚᱠᱟ ᱴᱷᱮᱱ ᱨᱚᱲ ᱦᱤᱲᱤᱧ ᱠᱟᱫᱟ᱾ ᱩᱱ ᱡᱚᱠᱷᱟᱡ ᱜᱮ ᱟᱵᱚ ᱫᱚ 1926 ᱨᱮ ᱜᱚᱱᱛᱚᱱᱛᱨᱚ ᱭᱟ ᱠᱟᱹᱱᱩᱱ ᱠᱚ ᱞᱟᱹᱜᱩ ᱞᱮᱫᱟ᱾ ᱚᱱᱟ ᱤᱭᱟᱹᱛᱮ ᱱᱚᱣᱟ 26 ᱡᱟᱱᱩᱣᱟᱨᱤ ᱫᱚ ᱤᱭᱟᱹᱜ ᱠᱟᱱᱟ, ᱢᱮᱱᱠᱷᱟᱱ ᱥᱟᱱᱟᱢ ᱦᱚᱲ ᱞᱟᱹᱜᱤᱫ ᱠᱟᱱᱟ ᱱᱚᱣᱟ ᱫᱚ᱾ ᱢᱮᱱᱠᱷᱟᱱ ᱟᱛᱳ ᱟᱛᱳ ᱨᱮ ᱟᱢᱟᱜ ᱵᱟᱹᱭᱥᱤ ᱨᱮᱭᱟᱜ ᱠᱟᱹᱱᱩᱱ ᱫᱚᱢ ᱟᱹᱭᱠᱟᱹᱣ ᱠᱟᱫᱟ᱾ ᱟᱵᱚ ᱫᱚ ᱥᱚᱝᱵᱤᱫᱷᱟᱱ ᱨᱮ ᱩᱱ ᱨᱮᱜᱮ ᱠᱚ ᱚᱞ ᱠᱟᱜ ᱵᱚᱱᱟ ᱵᱚᱞᱮ 13(3) ᱠᱚ ᱨᱮ ᱟᱨ 13 ᱨᱮ ᱟᱵᱚ ᱫᱚ ᱵᱤᱥᱮᱥ ᱫᱚᱨᱡᱟ ᱠᱚ ᱫᱚᱦᱚ ᱠᱟᱜ ᱵᱚᱱᱟ᱾ ᱚᱱᱟ ᱦᱤᱥᱟᱹᱵ ᱛᱮ ᱪᱮᱫ ᱱᱚᱣᱟ ᱥᱟᱝᱥᱠᱨᱤᱛᱤᱠ ᱠᱟᱨᱭᱚᱠᱨᱚᱢ ᱠᱷᱚᱡ ᱵᱟᱦᱨᱮ ᱜᱮᱛᱟ ᱠᱚᱣᱟ ᱟᱨ ᱱᱚᱣᱟ ᱱᱟᱭᱤᱴ ᱯᱨᱳᱜᱨᱟᱢ ᱠᱚ ᱦᱩᱭ ᱦᱚᱪᱚᱭᱮᱫᱟ, ᱱᱚᱣᱟ ᱫᱚ ᱮᱠᱫᱚᱢ ᱵᱤᱞᱠᱩᱞ ᱛᱮᱜᱮ ᱵᱟᱝ ᱥᱟᱹᱦᱤᱭᱟ᱾ ᱟᱨ ᱱᱚᱣᱟ ᱨᱮ ᱜᱚᱯᱚᱡ ᱦᱚᱸ ᱦᱩᱭᱩᱜ ᱠᱟᱱᱟ, ᱟᱵᱚᱨᱮᱱ ᱦᱚᱲ ᱮᱴᱟᱜ ᱞᱮᱠᱟ ᱛᱮᱠᱚ ᱜᱟᱭᱤᱰᱚᱜ ᱠᱟᱱᱟ, ᱮᱴᱟᱜ ᱥᱮᱫ ᱠᱚ ᱪᱟᱞᱟᱜ ᱠᱟᱱᱟ᱾ ᱟᱨ ᱱᱤᱛ ᱦᱚᱸ ᱠᱟᱹᱢᱤ ᱫᱤᱥᱚᱢ ᱠᱚ ᱫᱟᱹᱲ ᱮᱫᱟ, ᱵᱟᱠᱷᱟᱡ ᱮᱱᱟᱱ ᱦᱚᱲ ᱠᱟᱹᱢᱤ ᱫᱤᱥᱚᱢ ᱵᱟᱝ ᱫᱟᱹᱲ ᱠᱟᱛᱮ ᱚᱸᱰᱮ ᱠᱚ ᱪᱟᱥᱚᱜ ᱠᱟᱱ ᱛᱟᱦᱮᱸᱫ, ᱟᱨᱡᱟᱣᱮᱫ ᱛᱟᱦᱮᱸᱫ ᱠᱚ, ᱟᱨ ᱚᱠᱚᱭ ᱥᱟᱶ ᱛᱮᱦᱚᱸ ᱞᱮᱱᱫᱮᱱ ᱵᱟᱝ ᱛᱟᱦᱮᱱ ᱠᱟᱱ ᱛᱟᱠᱚ ᱛᱟᱦᱮᱸᱫᱼᱟ᱾ ᱫᱤᱠᱩ ᱠᱚ ᱤᱱᱟᱹᱜ ᱵᱟᱠᱚ ᱦᱟᱹᱵᱤ ᱠᱚ ᱛᱟᱦᱮᱸ ᱠᱟᱱᱟ᱾ ᱟᱵᱚ ᱢᱟᱦᱟᱡᱚᱱ ᱛᱷᱚᱲᱟ ᱵᱚᱦᱩᱛ ᱯᱨᱚᱛᱷᱟ ᱛᱟᱦᱮᱸ ᱠᱟᱱ ᱛᱟᱠᱚ ᱜᱮᱭᱟ, ᱠᱤᱥᱟᱹᱨᱤ ᱟᱹᱠᱷᱨᱤᱧ ᱭᱟ ᱠᱤᱥᱟᱹᱨᱤ ᱠᱤᱨᱤᱧ, ᱢᱟᱹᱥᱨᱤ ᱠᱤᱨᱤᱧ, ᱦᱩᱲᱩ ᱠᱤᱨᱤᱧ, ᱚᱱᱟ ᱞᱟᱹᱜᱤᱫ ᱠᱚ ᱪᱟᱞᱟᱣ ᱵᱟᱲᱟᱜ ᱠᱟᱱ ᱛᱟᱦᱮᱸ ᱜᱮᱭᱟ᱾ ᱢᱮᱱᱠᱷᱟᱡ ᱩᱱᱠᱩ ᱠᱚᱲᱟ ᱠᱚᱲᱟ ᱠᱚᱫᱚ ᱵᱟᱠᱚ ᱪᱟᱞᱟᱜ ᱠᱟᱱ ᱛᱟᱦᱮᱸᱫ, ᱱᱤᱛᱚᱜ ᱡᱚᱞᱦᱟ ᱦᱚᱸᱠᱚ ᱟᱵᱚ ᱴᱷᱮᱱ ᱠᱚ ᱵᱮᱯᱟᱨ ᱮᱫᱟ ᱟᱨ ᱵᱮᱯᱟᱨ ᱠᱟᱛᱮ ᱩᱱᱠᱩ ᱠᱚ ᱟᱵᱚ ᱪᱮᱛᱟᱱ ᱨᱮᱠᱚ ᱦᱟᱹᱵᱤᱜ ᱠᱟᱱᱟ᱾ ᱟᱫᱚ ᱢᱟᱹᱡᱷᱤ ᱵᱟᱵᱟ, ᱱᱤᱛᱚᱜ ᱛᱚᱵᱮ ᱱᱩᱠᱩ ᱫᱟᱞᱫᱟᱹᱞᱤ ᱨᱮᱱ ᱡᱚ ᱠᱚ ᱛᱟᱹᱭ ᱴᱷᱤᱠ ᱟᱠᱟᱫ 26 ᱛᱟᱹᱨᱤᱠᱷ, ᱱᱚᱜᱼᱚᱭ ᱜᱟᱯᱟ ᱢᱮᱭᱟᱝ, ᱟᱫᱚ ᱱᱩᱠᱩ ᱟᱢ ᱪᱮᱫ ᱮᱢ ᱢᱮᱛᱟ ᱠᱚ ᱥᱟᱱᱟᱢᱮᱧᱟ? ᱪᱮᱫ ᱞᱮᱠᱟᱱᱟᱜ ᱥᱟᱸᱫᱮᱥ ᱮᱢ ᱮᱢᱟ ᱠᱚᱣᱟ? ᱱᱚᱣᱟ ᱠᱟᱛᱷᱟ ᱨᱮᱫᱚ ᱤᱧ ᱫᱚᱧ ᱢᱮᱛᱟᱣ ᱠᱚᱣᱟ ᱵᱚᱞᱮ, ᱧᱤᱫᱟᱹ ᱫᱚ ᱟᱞᱚᱯᱮ ᱯᱨᱳᱜᱨᱟᱢᱟ, ᱴᱷᱤᱠ ᱜᱮᱭᱟ, ᱫᱤᱱ ᱨᱮᱯᱮ ᱯᱨᱳᱜᱨᱟᱢ ᱵᱟᱲᱟ ᱠᱮᱫᱟ, ᱧᱤᱫᱟᱹ ᱫᱚ ᱜᱤᱛᱤᱡ ᱯᱮ ᱟᱨ ᱯᱨᱳᱜᱨᱟᱢ ᱫᱚ ᱤᱠᱟᱹ ᱦᱚᱪᱚ ᱠᱚᱯᱮ᱾ ᱚᱠᱚᱭ ᱯᱮ ᱥᱟᱴᱟᱣ ᱠᱟᱜ ᱠᱚ, ᱩᱱᱠᱩ ᱚᱱᱟ ᱫᱚ ᱫᱟᱜ ᱨᱮ ᱪᱟᱞᱟᱣ ᱠᱷᱟᱡ ᱪᱟᱞᱟᱣ ᱦᱚᱪᱚ ᱜᱮ, ᱢᱮᱱᱠᱷᱟᱱ ᱟᱞᱚᱯᱮ ᱯᱨᱳᱜᱨᱟᱢᱟ᱾ ᱱᱚᱣᱟ ᱤᱧᱟᱹᱜ ᱥᱮᱫ ᱠᱷᱚᱱ ᱫᱚ ᱟᱹᱰᱤ ᱤᱭᱟᱹ ᱫᱚ ᱥᱟᱸᱫᱮᱥ ᱠᱟᱱ ᱛᱤᱧᱟᱹ᱾ ᱤᱧ ᱫᱚ ᱢᱮᱞᱟ ᱠᱚᱨᱮ ᱫᱚ ᱤᱧ ᱫᱚ ᱤᱱᱟᱹᱜ ᱤᱭᱟᱹ ᱫᱚ ᱵᱟᱹᱧ ᱫᱚᱦᱚᱭᱟ, ᱚᱥᱛᱤᱛᱣᱚ ᱫᱚ᱾ ᱤᱧ ᱫᱚ ᱢᱮᱞᱟ ᱜᱮ ᱵᱟᱹᱲᱤᱡ ᱤᱧ ᱵᱩᱡᱷᱟᱹᱣᱟ ᱤᱧ ᱫᱚ᱾ ᱟᱨ ᱢᱟᱹᱡᱷᱤ ᱵᱟᱵᱟ, ᱚᱸᱰᱮ ᱱᱟᱴᱚᱠ ᱦᱚᱸ ᱱᱚᱝᱠᱟᱱᱟᱜ ᱠᱚ ᱱᱟᱴᱚᱠ ᱫᱟ, ᱵᱚᱞᱮ ᱚᱱᱟ ᱨᱮᱭᱟᱜ ᱡᱚ ᱯᱩᱛᱷᱤ ᱧᱩᱛᱩᱢ ᱱᱟᱦᱟᱜ ᱢᱮᱱᱟᱜᱼᱟ ᱠᱩᱪᱤ ᱠᱩᱲᱤ ᱯᱟᱹᱧᱪᱤ ᱵᱟᱸᱫᱮ, ᱵᱟᱹᱦᱩ ᱠᱩᱲᱤ ᱡᱤᱣᱮᱫ ᱨᱟᱺᱰᱤ᱾ ᱟᱫᱚ ᱱᱚᱣᱟᱛᱮ ᱪᱮᱫ ᱥᱚᱢᱟᱡᱽ ᱨᱮ ᱢᱮᱥᱮᱡᱽ ᱪᱟᱞᱟᱜᱼᱟ? ᱟᱫᱚ ᱚᱠᱟ ᱞᱮᱠᱟᱱ ᱯᱩᱛᱷᱤ ᱠᱚ ᱚᱞ ᱠᱟᱫᱟ, ᱚᱱᱠᱟ ᱜᱮ ᱢᱮᱥᱮᱡᱽ ᱫᱚ ᱪᱟᱞᱟᱜᱼᱟ ᱛᱚ᱾ ᱪᱮᱫ ᱞᱮᱠᱟ ᱯᱩᱛᱷᱤ ᱠᱚ ᱚᱞ ᱠᱟᱫᱟ, ᱠᱩᱪᱤ ᱠᱩᱲᱤ ᱯᱟᱹᱧᱪᱤ ᱵᱟᱸᱫᱮ᱾ ᱯᱟᱹᱧᱪᱤ ᱵᱟᱸᱫᱮ᱾ ᱵᱟᱹᱦᱩ ᱠᱩᱲᱤ, ᱵᱟᱹᱦᱩ ᱠᱩᱲᱤ ᱫᱚ ᱡᱤᱣᱮᱫ ᱨᱟᱺᱰᱤ᱾ ᱡᱤᱣᱮᱫ ᱨᱟᱺᱰᱤ᱾ ᱡᱟᱶᱟᱭ ᱛᱟᱦᱮᱱ ᱛᱩᱞᱩᱡ, ᱡᱩᱨᱤ ᱛᱟᱦᱮᱱ ᱛᱩᱞᱩᱡ ᱩᱱᱤ ᱫᱚ ᱮᱴᱟᱜ ᱥᱮᱫ, ᱢᱚᱛᱞᱚᱵ ᱫᱚ ᱨᱟᱺᱰᱤ ᱞᱮᱠᱟᱭ ᱫᱟᱬᱟ ᱵᱟᱲᱟᱭᱟ᱾ ᱟᱫᱚ ᱚᱱᱟ ᱫᱚ ᱵᱷᱟᱜᱮ ᱯᱩᱛᱷᱤ ᱫᱚ ᱛᱷᱚᱲᱚ ᱠᱚ ᱚᱞ ᱠᱟᱫᱟ᱾ ᱚᱱᱟ ᱠᱚᱫᱚ ᱦᱚᱲ ᱟᱨᱚ ᱛᱮᱫ ᱠᱚ ᱡᱷᱟᱠᱨᱟᱣ ᱠᱚᱣᱟ ᱟᱨ ᱠᱚ ᱵᱟᱹᱲᱤᱡ ᱥᱮᱫ ᱠᱚ ᱚᱨ ᱤᱫᱤ ᱠᱚᱣᱟ᱾ ᱱᱚᱣᱟ ᱫᱚ ᱰᱨᱟᱢᱟ ᱨᱮᱭᱟᱜ ᱫᱚ ᱱᱚᱣᱟ, ᱪᱮᱫ ᱠᱚ ᱢᱮᱱᱟ, ᱥᱟᱨᱟᱝᱥ ᱫᱚ ᱱᱚᱣᱟ ᱜᱮ ᱩᱰᱩᱠᱚᱜ ᱠᱟᱱᱟ᱾ ᱟᱨᱦᱚᱸ ᱚᱱᱟᱨᱮ ᱜᱳᱯᱟᱞ ᱨᱩᱸᱰᱟᱹ ᱴᱳᱴᱳ ᱱᱟᱭᱤᱴ ᱫᱷᱟᱢᱟᱠᱟ ᱢᱮᱱᱟᱜᱼᱟ, ᱭᱟᱱᱤ ᱠᱤ ᱱᱩᱠᱩ ᱡᱚ ᱢᱮᱱᱟᱜ ᱠᱚᱣᱟ ᱜᱳᱯᱟᱞ ᱨᱩᱸᱰᱟᱹ, ᱱᱩᱭ ᱫᱚ ᱱᱩᱭᱟᱜ ᱥᱚᱵᱫ ᱨᱮᱜᱮ ᱱᱚᱝᱠᱟᱱᱟᱜ ᱛᱟᱦᱮᱱ ᱠᱟᱱᱟ ᱡᱮ ᱵᱚᱞᱮ ᱦᱟᱨ ᱮᱠ ᱵᱮᱠᱛᱤᱭᱟᱜ ᱱᱩᱭᱟᱜ ᱧᱩᱛᱩᱢ ᱠᱚ ᱨᱚᱲ ᱞᱮᱠᱷᱟᱡ ᱢᱩᱥᱠᱟᱱ ᱦᱤᱡᱩᱜ ᱠᱟᱱᱟ᱾ ᱟᱫᱚ ᱱᱚᱣᱟ ᱪᱮᱫ ᱞᱮᱠᱟᱢ ᱧᱮᱞᱟ? ᱟᱫᱚ ᱨᱩᱸᱰᱟᱹ ᱫᱚ ᱵᱚᱞᱮ ᱩᱱᱠᱩᱣᱟᱜ ᱴᱟᱭᱴᱮᱞ ᱠᱟᱱᱟ ᱭᱟ ᱱᱩᱠᱩ ᱵᱤᱨ ᱨᱩᱸᱰᱟᱹ ᱠᱟᱱᱟ ᱠᱚ ᱩᱱᱠᱩ ᱫᱚ? ᱮᱱᱛᱮᱫ ᱱᱚᱣᱟ ᱢᱟ ᱦᱟᱸᱜ ᱴᱟᱭᱴᱮᱞ ᱢᱟ ᱵᱟᱹᱧ ᱟᱸᱡᱚᱢ ᱟᱠᱟᱫ, ᱟᱫᱚ ᱯᱟᱥᱮᱡ ᱵᱤᱨ ᱨᱩᱸᱰᱟᱹ ᱠᱷᱤᱠᱲᱤ ᱠᱟᱱᱟ ᱠᱚ ᱥᱮ ᱪᱮᱫ? ᱟᱨ ᱱᱚᱝᱠᱟᱱᱟᱜ ᱟᱠᱚᱛᱮ ᱨᱩᱸᱰᱟᱹ ᱨᱮᱭᱟᱜ ᱩᱯᱟᱫᱷᱤ ᱠᱚ ᱫᱚᱦᱚ ᱠᱚᱣᱟ, ᱮᱱᱠᱷᱟᱡ ᱫᱚ ᱩᱱᱠᱩ ᱫᱚ ᱛᱮᱠᱚ ᱵᱟᱹᱲᱤᱡ ᱥᱮᱫ ᱠᱚ ᱚᱨ ᱠᱟᱱᱟ᱾ ᱨᱩᱸᱰᱟᱹ ᱪᱮᱫ ᱞᱮᱠᱟ ᱠᱚ ᱡᱟᱹᱯᱩᱫ ᱠᱚᱣᱟ, ᱥᱤᱢ ᱚᱠᱟ ᱴᱷᱮᱡ ᱜᱤᱛᱤᱡ ᱠᱟᱱᱟ, ᱚᱠᱟ ᱞᱮᱠᱟᱧ ᱡᱟᱹᱯᱩᱫᱮᱭᱟ, ᱥᱮ ᱡᱟᱦᱟᱸᱭ ᱩᱱᱠᱩ ᱡᱤᱣᱮᱫ ᱡᱤᱞ ᱡᱚᱡᱚᱢ ᱵᱟᱞᱟ ᱠᱟᱱᱟ ᱠᱚ ᱛᱚ, ᱡᱟᱥᱴ ᱚᱱᱠᱟ ᱜᱮ ᱩᱱᱠᱩ ᱦᱚᱸᱠᱚ ᱠᱟᱹᱢᱤ ᱠᱟᱱᱟ, ᱡᱤᱣᱮᱫ ᱡᱤᱞ ᱠᱚ ᱟᱹᱠᱷᱨᱤᱧ ᱦᱚᱪᱚᱭᱟ᱾ ᱟᱪᱪᱷᱟ, ᱟᱨ ᱢᱤᱫ ᱵᱟᱨ ᱜᱚᱴᱮᱡ ᱱᱚᱣᱟ ᱦᱚᱸ ᱤᱭᱟᱹᱜ ᱠᱟᱱᱟ, ᱵᱚᱞᱮ ᱩᱱᱠᱩ ᱡᱚ ᱯᱨᱳᱜᱨᱟᱢ ᱵᱟᱞᱟ ᱠᱟᱱᱟ ᱠᱚ, ᱩᱱᱠᱩ ᱱᱚᱣᱟ ᱛᱮᱜᱮ, ᱱᱚᱣᱟ ᱜᱮ ᱩᱱᱠᱩᱣᱟᱜ ᱫᱚ ᱯᱮᱥᱟ ᱠᱟᱱ ᱛᱟᱠᱚᱣᱟ᱾ ᱟᱫᱚ ᱟᱢ ᱩᱱᱠᱩ ᱪᱮᱫ ᱥᱟᱸᱫᱮᱥ ᱮᱢᱟᱣᱟᱠᱚ ᱢᱮ ᱥᱟᱱᱟ ᱢᱮᱭᱟ? ᱮᱱᱮ ᱱᱩᱠᱩ ᱯᱩᱛᱷᱤ ᱠᱚ ᱚᱞ ᱢᱟ ᱟᱨ ᱟᱠᱚᱣᱟᱜ ᱡᱮᱭᱥᱮ ᱯᱷᱤᱞᱢ ᱥᱤᱴᱤ ᱪᱟᱞᱟᱜ ᱠᱟᱱᱟ, ᱚᱱᱠᱟᱱᱟᱜ ᱤᱭᱟᱹ ᱠᱟᱛᱮ ᱟᱠᱚ ᱠᱚ ᱟᱹᱠᱷᱨᱤᱧ ᱛᱟᱠᱚ ᱢᱟ, ᱚᱱᱠᱟᱱᱟᱜ ᱵᱷᱟᱜᱤᱜᱼᱟ᱾ ᱟᱨ ᱱᱚᱣᱟ ᱠᱚ ᱵᱟᱹᱲᱤᱡ ᱵᱟᱹᱲᱤᱡ ᱯᱩᱛᱷᱤ ᱚᱞ ᱠᱟᱛᱮ ᱤᱧ ᱫᱚ ᱪᱮᱫ ᱞᱮᱠᱟᱧ ᱵᱩᱡᱷᱟᱹᱣ ᱮᱫᱟ, ᱟᱹᱰᱤ ᱵᱟᱹᱲᱤᱡ ᱜᱮᱭᱟ ᱯᱩᱛᱷᱤ ᱱᱚᱣᱟ ᱠᱚᱫᱚ᱾ ᱪᱮᱫ ᱞᱮᱠᱟᱱ ᱴᱟᱭᱴᱮᱞ ᱤᱭᱟᱹ ᱠᱚ ᱫᱚᱦᱚ ᱠᱟᱫᱟ, ᱥᱤᱨᱥᱚᱠ ᱠᱚ ᱫᱚᱦᱚ ᱠᱟᱫᱟ, ᱥᱤᱨᱥᱚᱠ ᱠᱚ ᱫᱚᱦᱚ ᱠᱟᱫᱟ, ᱱᱚᱣᱟ ᱥᱤᱨᱥᱚᱠ ᱜᱮ ᱟᱹᱰᱤ ᱵᱟᱹᱲᱤᱡ ᱜᱤᱧ ᱟᱸᱡᱚᱢ ᱮᱫᱟ ᱤᱧ ᱫᱚ᱾ ᱟᱫᱚ ᱚᱱᱟ ᱤᱭᱟᱹᱛᱮ ᱢᱚᱡᱽ ᱥᱤᱨᱥᱚᱠ ᱠᱚ ᱫᱚᱦᱚᱭ ᱢᱟ ᱟᱨ ᱟᱠᱚᱣᱟᱜ ᱡᱚ ᱰᱨᱟᱢᱟ ᱠᱟᱱᱟ, ᱰᱨᱟᱢᱟ ᱠᱟᱛᱮ ᱟᱠᱚ ᱠᱚ ᱯᱷᱤᱞᱢ ᱥᱤᱴᱤ ᱞᱮᱠᱟ ᱠᱚ ᱵᱮᱱᱟᱣ ᱟᱨ ᱚᱱᱟ ᱠᱚ ᱟᱹᱠᱷᱨᱤᱧ, ᱛᱚᱵᱮ ᱚᱱᱟᱨᱮ ᱧᱮᱧᱮᱞ ᱨᱮ ᱦᱚᱲ ᱠᱚᱢᱟ ᱵᱟᱹᱱᱩᱜ ᱠᱚᱣᱟ᱾ ᱞᱮᱠᱤᱱ ᱱᱟᱭᱤᱴ ᱯᱨᱳᱜᱨᱟᱢ ᱫᱚ ᱵᱟᱝ? ᱱᱟᱭᱤᱴ ᱯᱨᱳᱜᱨᱟᱢ ᱛᱮ ᱟᱵᱚ ᱦᱚᱲ ᱦᱚᱯᱚᱱ ᱜᱮᱵᱚᱱ ᱵᱟᱹᱲᱤᱡᱚᱜ ᱠᱟᱱᱟ᱾ ᱚᱸᱰᱮ ᱫᱚ ᱫᱤᱠᱩ ᱯᱩᱥᱤ ᱫᱚ ᱵᱷᱤᱛᱨᱤ ᱫᱚ ᱵᱟᱠᱚ ᱵᱚᱞᱚᱜ ᱠᱟᱱᱟ, ᱟᱣᱩᱴ ᱨᱮ ᱩᱱᱠᱩ ᱫᱚ ᱛᱤᱱᱟᱹᱜ ᱠᱚᱢ ᱥᱚᱢ ᱦᱚᱲ ᱠᱚ ᱥᱟᱨᱮᱡᱚᱜ ᱠᱟᱱᱟ ᱟᱨ ᱚᱠᱚᱭ ᱥᱟᱶ ᱛᱮᱠᱚ ᱠᱟᱛᱷᱟ ᱠᱟᱜ ᱠᱟᱱᱟ, ᱩᱱᱠᱩ ᱥᱟᱶ ᱛᱮᱠᱚ ᱵᱟᱹᱲᱤᱡ ᱠᱚ ᱵᱮᱣᱦᱟᱨ ᱮᱫᱟ, ᱩᱱᱠᱩ ᱫᱟᱣ ᱠᱚ ᱥᱮᱸᱫᱽᱨᱟ ᱠᱟᱱᱟ ᱩᱱᱠᱩ ᱦᱟᱢᱮᱥᱟ᱾ ᱟᱪᱪᱷᱟ, ᱟᱨ ᱛᱚ ᱢᱟᱹᱡᱷᱤ ᱵᱟᱵᱟ, ᱟᱪᱪᱷᱟ, ᱴᱷᱤᱠ ᱜᱮᱭᱟ, ᱫᱟᱞᱫᱟᱹᱞᱤ ᱨᱮᱱ ᱦᱚᱲ ᱦᱚᱸ ᱥᱟᱸᱫᱮᱥᱮᱢ ᱮᱢᱟᱜ ᱠᱚᱣᱟ ᱥᱮ ᱤᱱᱰᱟᱥᱴᱨᱤ ᱵᱟᱞᱟ ᱦᱚᱸᱢ ᱮᱢᱟᱜ ᱠᱚᱣᱟ, ᱟᱫᱚ ᱱᱩᱠᱩ ᱡᱚ ᱚᱰᱤᱭᱮᱱᱥ ᱠᱟᱱᱟ ᱠᱚ, ᱧᱮᱧᱮᱞ ᱠᱚ, ᱠᱚᱲᱟ ᱠᱩᱲᱤ, ᱤᱧ ᱞᱮᱠᱟᱱ ᱠᱚ ᱡᱩᱣᱟᱹᱱ ᱠᱚ, ᱱᱩᱠᱩ ᱪᱮᱫ ᱥᱟᱸᱫᱮᱥ ᱮᱢᱟᱣᱟᱠᱚ ᱢᱮ ᱥᱟᱱᱟ ᱢᱮᱭᱟ? ᱥᱟᱱᱟᱢ ᱠᱚ ᱞᱟᱹᱜᱤᱫ ᱜᱮ ᱤᱱᱟᱹ ᱥᱟᱸᱫᱮᱥ ᱜᱮ ᱞᱟᱜᱽᱵᱷᱟᱜᱽ ᱤᱧ ᱫᱚᱧ ᱢᱮᱛᱟᱜ ᱠᱟᱱᱟ᱾ ᱦᱟᱲᱟᱢ ᱟᱨ ᱠᱚᱲᱟ ᱫᱚ ᱪᱮᱫ, ᱟᱵᱚ ᱫᱚ ᱮᱱᱟᱱ ᱨᱮ ᱡᱮᱭᱥᱮᱢ ᱢᱮᱱ ᱠᱮᱫᱟ, ᱢᱟᱭᱟᱝ ᱨᱮᱜᱮ ᱛᱟᱵᱚᱱ ᱨᱟᱹᱥᱠᱟᱹ᱾ ᱟᱫᱚ ᱚᱱᱠᱟ ᱜᱮ ᱟᱵᱚ ᱫᱚ ᱨᱟᱹᱥᱠᱟᱹ ᱫᱚ ᱢᱮᱱᱟᱜ ᱜᱮᱛᱟ ᱵᱚᱱᱟ, ᱢᱮᱱᱠᱷᱟᱱ ᱥᱟᱱᱟᱢ ᱦᱚᱲ ᱞᱟᱹᱜᱤᱫ ᱱᱚᱣᱟ ᱚᱠᱟ ᱞᱮᱠᱟ ᱵᱟᱹᱲᱤᱡ ᱟᱵᱚ ᱵᱚᱱ ᱵᱟᱹᱲᱤᱡᱚᱜ, ᱚᱱᱠᱟᱱᱟᱜ ᱠᱚ ᱰᱨᱟᱢᱟᱭᱟ, ᱚᱱᱠᱟᱱᱟᱜ ᱠᱚ ᱠᱟᱹᱢᱤᱭᱟ, ᱚᱱᱠᱟᱱᱟᱜ ᱠᱚ ᱠᱟᱨᱛᱩᱛᱟ, ᱛᱚᱵᱮ ᱚᱱᱟ ᱫᱚ ᱟᱵᱚ ᱞᱟᱹᱜᱤᱫ ᱫᱚ ᱟᱹᱰᱤ ᱛᱮᱫ ᱜᱮ ᱟᱨᱦᱚᱸ ᱵᱟᱹᱲᱤᱡ ᱛᱮᱜᱮ ᱵᱚᱱ ᱪᱟᱞᱟᱣ ᱤᱫᱤᱜᱼᱟ᱾ ᱟᱨ ᱚᱱᱟᱜᱮ ᱱᱟᱣᱟ ᱱᱟᱣᱟ ᱜᱤᱫᱽᱨᱟᱹ ᱱᱤᱛᱚᱜ ᱯᱟᱲᱦᱟᱣ ᱢᱟᱠᱚ ᱯᱟᱲᱦᱟᱜ ᱠᱟᱱ ᱜᱮ, ᱫᱤᱢᱟᱜᱽ ᱨᱮᱢᱟ ᱪᱮᱫ ᱦᱚᱸ ᱵᱟᱹᱱᱩᱜ ᱛᱟᱠᱚᱣᱟ, ᱛᱟᱹᱭ ᱜᱮᱭᱟ᱾ ᱟᱨ ᱚᱱᱟ ᱜᱮᱠᱚ ᱢᱮᱱᱫᱟ ᱵᱚᱞᱮ ᱦᱟᱱᱠᱟ, ᱦᱟᱹᱱᱤ ᱱᱟᱹᱭ ᱱᱚᱝᱠᱟᱭ ᱯᱟᱴ ᱠᱮᱫᱟ, ᱱᱟᱹᱭ ᱱᱚᱝᱠᱟᱭ ᱯᱟᱴ ᱠᱮᱫᱟ, ᱤᱧ ᱦᱚᱸ ᱯᱟᱥᱮᱧ ᱚᱱᱠᱟ ᱫᱟᱲᱮᱭᱟᱜᱼᱟ᱾ ᱟᱫᱚ ᱚᱱᱛᱮ ᱠᱚ ᱚᱨᱚᱜᱚᱜᱼᱟ, ᱵᱟᱹᱲᱤᱡ ᱥᱮᱫ ᱫᱚ ᱡᱟᱹᱥᱛᱤ ᱠᱚ ᱚᱨᱚᱜᱚᱜᱼᱟ, ᱢᱚᱡᱽ ᱥᱮᱫ ᱫᱚ ᱮᱠᱫᱚᱢ ᱠᱚᱢ ᱠᱚ ᱪᱟᱞᱟᱜᱼᱟ᱾ ᱟᱨ ᱦᱩᱫᱤᱥ ᱫᱚ ᱮᱸᱰᱮ ᱠᱷᱚᱡ ᱜᱮ ᱩᱱᱠᱩ ᱫᱚ ᱴᱮᱯᱚᱜᱚᱜ ᱠᱟᱱ ᱛᱟᱠᱚᱣᱟ, ᱢᱚᱛᱞᱚᱵ ᱠᱟᱹᱴᱤᱡᱚᱜ ᱠᱟᱱ ᱛᱟᱠᱚᱣᱟ᱾ ᱟᱫᱚ ᱢᱟᱹᱡᱷᱤ ᱵᱟᱵᱟ, ᱟᱭᱢᱟ ᱦᱚᱲ ᱡᱮᱭᱥᱮ ᱠᱚ ᱢᱮᱱᱫᱟ, "ᱫᱤᱱ ᱨᱮ ᱢᱮᱞᱟᱭ ᱯᱮ, ᱟᱨ ᱫᱤᱱ ᱨᱮᱜᱮ ᱩᱱᱠᱩ ᱠᱚᱦᱚᱸ ᱟᱹᱜᱩ ᱠᱚᱯᱮ᱾" ᱟᱫᱚ ᱱᱚᱜᱼᱚᱭ ᱱᱚᱝᱠᱟᱱᱟᱜ ᱯᱩᱛᱷᱤ ᱪᱮᱫ ᱫᱤᱱ ᱨᱮ ᱪᱟᱞᱟᱜ ᱞᱮᱠ ᱠᱟᱱᱟ? ᱵᱤᱞᱠᱩᱞ ᱵᱟᱝ ᱪᱟᱞᱟᱜ ᱡᱟᱹᱨᱩᱲ ᱠᱟᱱᱟ᱾ ᱟᱨ ᱱᱚᱣᱟ ᱫᱚ ᱪᱮᱫ ᱯᱨᱳᱜᱨᱟᱢ ᱦᱩᱭᱩᱜ ᱠᱟᱱᱟ? ᱵᱟᱯᱞᱟ ᱛᱟᱯᱞᱟ ᱦᱚᱸ ᱵᱟᱝ ᱠᱟᱱᱟ, ᱤᱭᱟᱹ ᱦᱚᱸ ᱵᱟᱝ ᱠᱟᱱᱟ᱾ ᱟᱢᱟᱜ ᱵᱟᱯᱞᱟ ᱨᱮᱢ ᱢᱮᱱ ᱞᱮᱠᱟ ᱵᱚᱞᱮ, "ᱤᱧ ᱨᱮᱱ ᱠᱚᱲᱟᱧ ᱵᱟᱯᱞᱟᱭᱮᱫᱟ, ᱟᱪᱪᱷᱟ, ᱱᱩᱠᱩᱣᱟᱜ ᱥᱮᱨᱮᱧ 3 ᱜᱷᱚᱱᱴᱟ ᱞᱟᱹᱜᱤᱫ ᱤᱧ ᱤᱭᱟᱹᱭᱟ᱾" ᱯᱩᱛᱷᱤ ᱫᱚ ᱛᱤᱱᱟᱹᱜ ᱛᱟᱦᱮᱱ ᱠᱟᱱᱟ? 3 ᱜᱷᱚᱱᱴᱟ ᱨᱮᱭᱟᱜ᱾ ᱩᱫᱩᱜ ᱫᱟᱠᱚ ᱛᱤᱱ ᱠᱷᱚᱡ? 1 ᱵᱟᱡᱟ ᱠᱷᱚᱡ᱾ ᱮᱴᱟᱜ ᱜᱷᱟᱹᱲᱤᱡ ᱪᱮᱫ ᱠᱚ ᱪᱤᱠᱟᱹᱭᱮᱫᱟ? ᱦᱟᱱᱛᱮ ᱱᱟᱛᱮ ᱠᱚ ᱫᱟᱬᱟ ᱵᱟᱲᱟᱭ ᱠᱟᱱᱟ ᱵᱟᱦᱨᱮ ᱨᱮ, ᱯᱟᱱᱰᱟᱞ ᱠᱷᱚᱡ ᱵᱟᱦᱨᱮ ᱨᱮ, ᱜᱷᱮᱨᱟᱱ ᱠᱷᱚᱡ ᱵᱟᱦᱨᱮ ᱨᱮ᱾ ᱚᱱᱟ ᱫᱚ ᱪᱮᱫ, ᱚᱠᱟᱴᱟᱜ ᱤᱭᱟᱹ ᱦᱩᱭᱱᱟ? ᱟᱨ ᱛᱤᱱᱟᱹᱜ ᱜᱟᱱ ᱯᱚᱭᱥᱟ ᱵᱟᱝ ᱠᱚ ᱠᱟᱢᱟᱣᱮᱫ ᱠᱟᱱ, ᱡᱟᱦᱟᱸᱭ ᱚᱨᱜᱟᱱᱟᱭᱤᱡᱽ ᱫᱟᱠᱚ, ᱩᱱᱠᱩ ᱛᱤᱱᱟᱹᱜ ᱜᱟᱱ ᱯᱚᱭᱥᱟ ᱦᱩᱭᱩᱜ ᱠᱟᱱᱟ ᱱᱚᱣᱟᱛᱮ? ᱯᱚᱭᱥᱟ ᱠᱟᱢᱟᱣ ᱞᱟᱹᱜᱤᱫ ᱮᱴᱟᱜ ᱦᱚᱨ ᱵᱟᱹᱱᱩᱜ ᱛᱟᱵᱚᱱᱟ ᱥᱮ ᱪᱮᱫ? ᱵᱩᱫᱽᱫᱷᱤ ᱮᱯᱞᱟᱭ ᱢᱮ, ᱯᱚᱭᱥᱟ ᱠᱟᱢᱟᱣ ᱞᱟᱹᱜᱤᱫ ᱟᱹᱰᱤ ᱰᱷᱮᱨ ᱤᱭᱟᱹ ᱢᱮᱱᱟᱜᱼᱟ, ᱡᱟᱭᱜᱟ ᱢᱮᱱᱟᱜᱼᱟ᱾ ᱱᱚᱰᱮ ᱮᱴᱟᱜ ᱦᱚᱲ ᱫᱚ ᱱᱚᱰᱮ ᱠᱚ ᱦᱤᱡᱩᱜ ᱠᱟᱱᱟ ᱟᱨ ᱟᱵᱚ ᱴᱷᱮᱱ ᱨᱮᱱ ᱫᱚ ᱦᱟᱱᱛᱮ ᱠᱚ ᱫᱟᱹᱲ ᱮᱫᱟ᱾ ᱢᱚᱛᱞᱚᱵ ᱫᱚ ᱟᱹᱠᱤᱞ ᱨᱮᱭᱟᱜ ᱟᱹᱰᱤ ᱠᱷᱟᱴᱚ ᱜᱮᱭᱟ ᱠᱚ, ᱟᱹᱠᱤᱞ ᱛᱮ, ᱜᱮᱭᱟᱱ ᱛᱮ᱾ ᱯᱟᱲᱦᱟᱣ ᱠᱟᱛᱮ ᱨᱮᱦᱚᱸ ᱵᱮᱵᱩᱡᱽ ᱜᱮᱭᱟ ᱠᱚ, ᱛᱟᱹᱭ ᱜᱮᱭᱟ ᱚᱱᱟ ᱫᱚ᱾ ᱱᱚᱜᱼᱚᱭ ᱵᱚᱱ ᱟᱸᱡᱚᱢ ᱠᱮᱫ ᱱᱚᱣᱟ ᱫᱚ᱾ ᱟᱫᱚ ᱢᱟᱹᱡᱷᱤ ᱵᱟᱵᱟ, ᱢᱤᱫᱴᱮᱡ ᱢᱩᱪᱟᱹᱫ ᱨᱮ ᱟᱢᱟᱜ ᱩᱯᱨᱩᱢᱮᱢ ᱞᱟᱹᱭ ᱞᱮᱠᱷᱟᱡ ᱟᱹᱰᱤ ᱵᱷᱟᱹᱜᱤ ᱠᱚᱜᱼᱟ᱾ ᱤᱧ ᱫᱚ ᱜᱳᱵᱤᱱᱫ ᱦᱮᱢᱵᱨᱚᱢ, ᱢᱟᱹᱡᱷᱤ ᱵᱟᱵᱟ ᱠᱟᱹᱱᱟᱹᱧ, ᱛᱮᱞᱜᱟᱶᱟ ᱟᱛᱳ ᱨᱮᱱ᱾ ᱯᱮ ᱴᱚᱞᱟ ᱛᱮᱞᱜᱟᱶᱟ ᱢᱮᱱᱟᱜᱼᱟ, ᱯᱮᱱᱮ ᱴᱚᱞᱟ ᱨᱮᱱ ᱢᱟᱹᱡᱷᱤ ᱵᱟᱵᱟ ᱠᱟᱹᱱᱟᱹᱧ᱾ ᱱᱚᱣᱟ ᱫᱚ ᱵᱳᱣᱟᱨᱤᱡᱳᱨ ᱵᱞᱚᱠ ᱨᱮᱭᱟᱜ ᱯᱚᱥᱪᱤᱢ ᱥᱤᱢᱟᱱᱟ ᱧᱚᱜ ᱨᱮ ᱢᱮᱱᱟᱜᱼᱟ, ᱞᱟᱞᱢᱟᱹᱴᱤᱭᱟᱹ ᱠᱷᱚᱡ ᱡᱟᱥᱴ ᱥᱟᱴᱞᱮ ᱨᱮᱜᱮ ᱛᱮᱞᱜᱟᱶᱟ ᱟᱛᱳ ᱤᱧᱟᱹᱜ ᱤᱭᱟᱹ ᱫᱚ᱾ ᱛᱚ ᱟᱭᱢᱟ ᱟᱭᱢᱟ ᱥᱟᱨᱦᱟᱣ ᱢᱟᱹᱡᱷᱤ ᱵᱟᱵᱟ᱾ ᱢᱟ ᱡᱚᱦᱟᱨ ᱜᱮ᱾ ᱛᱚᱵᱮ ᱱᱚᱜᱼᱚᱭ ᱜᱟᱛᱮ ᱠᱚ ᱟᱨ ᱫᱤᱥᱚᱢ ᱯᱮᱲᱟ ᱠᱚ, ᱵᱚᱭᱦᱟ ᱠᱚ, ᱢᱤᱥᱤ ᱠᱚ, ᱱᱚᱜᱼᱚᱭ ᱟᱹᱞᱤᱧᱟᱜ ᱵᱷᱤᱰᱤᱭᱳ ᱱᱚᱜᱼᱚᱭ ᱯᱮ ᱧᱮᱞ ᱠᱮᱫ, ᱛᱤᱦᱤᱧᱟᱜ ᱜᱨᱟᱣᱩᱱᱰ ᱨᱤᱯᱳᱨᱴ, ᱡᱚ ᱮᱱᱟᱱ ᱥᱮᱛᱟᱜ ᱨᱮ ᱢᱚᱱᱳᱡᱽ ᱫᱟᱭ ᱢᱮᱱ ᱞᱮᱫ ᱵᱚᱞᱮ ᱱᱤᱭᱟᱹ ᱠᱚᱨᱮᱱ ᱢᱟᱹᱡᱷᱤ ᱠᱚ ᱥᱮ ᱵᱩᱫᱽᱫᱷᱤᱡᱤᱵᱤ ᱦᱚᱲ ᱞᱤᱧ ᱠᱩᱞᱤ ᱠᱚᱣᱟ, ᱟᱨ ᱱᱚᱜᱼᱚᱭ ᱞᱤᱧ ᱠᱩᱞᱤ ᱠᱮᱫ ᱠᱚᱣᱟ, ᱱᱚᱜᱼᱚᱭ ᱯᱮ ᱧᱮᱞ ᱠᱮᱫ ᱠᱚᱣᱟ ᱱᱩᱠᱩᱣᱟᱜ ᱵᱤᱪᱟᱨ ᱫᱷᱟᱨᱟ, ᱵᱚᱞᱮ ᱡᱚᱛᱚ ᱦᱚᱲ ᱛᱤᱱᱟᱹᱜ ᱥᱚᱢᱟᱡᱽ ᱥᱮᱵᱤ ᱠᱟᱱᱟ ᱠᱚ, ᱛᱤᱱᱟᱹᱜ ᱢᱟᱹᱡᱷᱤ ᱠᱚ ᱠᱟᱱᱟ ᱠᱚ, ᱛᱤᱱᱟᱹᱜ 16 ᱟᱱᱟ ᱨᱟᱭᱟᱛ ᱠᱚ ᱠᱟᱱᱟ ᱠᱚ, ᱛᱤᱱᱟᱹᱜ ᱭᱩᱣᱟ ᱣᱚᱨᱜᱽ ᱨᱮᱱ ᱯᱤᱲᱦᱤ ᱠᱟᱱᱟ ᱠᱚ, ᱱᱩᱠᱩ ᱦᱟᱨ ᱮᱠ ᱵᱮᱠᱛᱤ ᱡᱚ ᱫᱟᱞᱫᱟᱞᱤ ᱢᱮᱞᱟ ᱨᱮ ᱱᱟᱭᱤᱴ ᱯᱨᱳᱜᱨᱟᱢ ᱦᱩᱭᱩᱜ ᱠᱟᱱᱟ, ᱱᱚᱣᱟ ᱱᱟᱭᱤᱴ ᱯᱨᱳᱜᱨᱟᱢ ᱠᱚ ᱵᱤᱨᱳᱫᱷ ᱠᱮᱫᱟ᱾ ᱟᱨ ᱱᱚᱣᱟ ᱵᱤᱨᱳᱫᱷ ᱥᱟᱶ ᱥᱟᱶᱛᱮ ᱱᱚᱣᱟ ᱦᱚᱸᱠᱚ ᱢᱮᱱ ᱠᱮᱫᱟ, ᱡᱩᱫᱤ ᱱᱚᱣᱟ ᱫᱟᱞᱫᱟᱞᱤ ᱢᱮᱞᱟ ᱢᱮᱞᱟ ᱵᱚᱱᱫ ᱞᱮᱱᱠᱷᱟᱡ ᱟᱵᱚᱣᱟᱜ ᱥᱟᱱᱛᱷᱟᱞ ᱥᱚᱢᱟᱡᱽ ᱦᱳ ᱱᱟ ᱦᱳ ᱵᱟᱧᱪᱟᱣᱜᱼᱟ᱾ ᱟᱨ ᱡᱩᱫᱤ ᱱᱚᱣᱟ ᱥᱟᱱᱛᱷᱟᱞ ᱥᱚᱢᱟᱡᱽ ᱨᱮ ᱱᱚᱣᱟ ᱱᱟᱭᱤᱴ ᱯᱨᱳᱜᱨᱟᱢ ᱛᱟᱦᱮᱸ ᱞᱮᱱᱠᱷᱟᱡ, ᱱᱤᱭᱟᱹ ᱫᱷᱚᱢ 2026 ᱨᱮ ᱟᱜᱟᱨ ᱫᱟᱞᱫᱟᱞᱤ ᱢᱮᱞᱟ ᱨᱮᱠᱚ ᱢᱟᱱᱟᱣᱮᱫ ᱠᱟᱱ ᱠᱷᱟᱡ, ᱟᱵᱚᱣᱟᱜ ᱥᱚᱢᱟᱡᱽ ᱫᱚ ᱜᱟᱨᱜᱽ ᱨᱮ ᱪᱟᱞᱟᱜᱼᱟ᱾ ᱱᱚᱣᱟ ᱦᱚᱸ ᱟᱭᱢᱟ ᱦᱚᱲ ᱠᱚ ᱢᱮᱱ ᱠᱮᱫᱟ᱾ ᱟᱫᱚ ᱱᱚᱜᱼᱚᱭ ᱟᱯᱮ ᱪᱮᱫ ᱞᱮᱠᱟ ᱱᱩᱠᱩ ᱠᱚᱣᱟᱜ ᱵᱤᱪᱟᱨ ᱫᱷᱟᱨᱟ ᱯᱮ ᱵᱩᱡᱷᱟᱹᱣ ᱠᱮᱫᱟ? ᱟᱯᱮᱭᱟᱜ ᱢᱚᱱᱮ ᱨᱮᱭᱟᱜ ᱠᱟᱛᱷᱟ ᱱᱚᱣᱟ ᱨᱮ ᱠᱚᱢᱮᱱᱴ ᱯᱮ᱾ ᱦᱮᱸ, ᱟᱨ ᱟᱞᱚᱯᱮ ᱦᱤᱲᱤᱧᱟ, ᱜᱟᱯᱟ ᱟᱨᱦᱚᱸ ᱥᱟᱨᱮᱡ ᱵᱟᱨᱮᱡ ᱢᱟᱹᱡᱷᱤ ᱠᱚ ᱥᱮ ᱥᱚᱢᱟᱡᱽ ᱥᱮᱵᱤ ᱟᱨᱦᱚᱸ ᱢᱮᱱᱟᱜ ᱠᱚᱣᱟ᱾ ᱛᱤᱦᱤᱧ ᱵᱟᱹᱞᱤᱧ ᱫᱟᱬᱟ ᱛᱤᱭᱟᱹᱜ ᱞᱮᱫᱟ, ᱦᱤᱨᱤᱡ ᱯᱟᱹᱥᱤᱨ ᱦᱟᱱᱛᱮ ᱱᱟᱛᱮ ᱟᱨᱦᱚᱸ ᱥᱚᱢᱟᱡᱽ ᱥᱩᱥᱟᱹᱨᱤᱭᱟᱹ ᱠᱚ ᱵᱟᱹᱞᱤᱧ ᱫᱤᱥᱟᱹ ᱪᱟᱵᱟ ᱞᱮᱫ ᱠᱚᱣᱟ᱾ ᱱᱚᱣᱟ ᱞᱟᱹᱜᱤᱫ ᱛᱮ ᱤᱠᱟᱹ ᱠᱟᱹᱞᱤᱧ ᱯᱮ, ᱞᱮᱠᱤᱱ ᱜᱟᱯᱟᱣᱟᱜ ᱵᱷᱤᱰᱤᱭᱳ ᱫᱚ ᱟᱨᱦᱚᱸ ᱱᱚᱣᱟ ᱠᱷᱚᱡ ᱫᱷᱟᱢᱟᱠᱮᱫᱟᱨ ᱦᱩᱭᱩᱜᱼᱟ᱾ ᱟᱨ ᱡᱟᱹᱱᱢᱤᱱ ᱢᱩᱫᱽᱫᱟ ᱱᱚᱜᱼᱚᱭ ᱱᱚᱝᱠᱟᱱᱟᱜ ᱜᱮ ᱟᱨᱦᱚᱸ ᱢᱮᱱᱟᱜ ᱠᱚᱣᱟ ᱛᱤᱱᱟᱹᱜ ᱜᱟᱹᱠᱷᱩᱲᱤᱭᱟᱹ ᱠᱚ, ᱥᱟᱱᱟᱢ ᱦᱚᱲ ᱴᱷᱮᱱ ᱜᱟᱯᱟ ᱞᱤᱧ ᱪᱟᱞᱟᱜᱼᱟ᱾ ᱟᱫᱚ ᱚᱱᱟ ᱞᱟᱹᱜᱤᱫ ᱛᱮ ᱱᱚᱣᱟ ᱪᱮᱱᱮᱞ ᱨᱮ ᱡᱩᱫᱤ ᱯᱮ ᱱᱟᱣᱟ ᱜᱮ ᱠᱷᱟᱡ, ᱟᱯᱮ ᱪᱮᱱᱮᱞ ᱥᱟᱵᱥᱠᱨᱟᱭᱤᱵ ᱠᱟᱜ ᱯᱮ, ᱮᱱᱛᱮ ᱟᱨᱦᱚᱸ ᱜᱟᱯᱟ ᱩᱱᱠᱩ ᱠᱚᱣᱟᱜ ᱵᱤᱪᱟᱨ ᱫᱷᱟᱨᱟ ᱯᱮ ᱟᱸᱡᱚᱢ ᱞᱟᱹᱜᱤᱫ ᱱᱚᱣᱟ ᱪᱮᱱᱮᱞ ᱨᱮᱯᱮ ᱧᱟᱢᱟ᱾ ᱛᱟᱵ ᱛᱟᱠ ᱠᱮ ᱞᱤᱭᱮ, ᱟᱫᱚ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱰᱷᱮᱨ ᱥᱮ ᱰᱷᱮᱨ ᱥᱮᱭᱟᱨ ᱛᱟᱵᱚᱱ ᱯᱮ, ᱟᱨ ᱪᱮᱫ ᱞᱮᱠᱟ ᱯᱮ ᱟᱹᱭᱠᱟᱹᱣ ᱠᱮᱫᱟ, ᱚᱱᱟ ᱦᱚᱸ ᱠᱚᱢᱮᱱᱴ ᱠᱮ ᱢᱟᱫᱷᱭᱚᱢ ᱛᱮ ᱞᱟᱹᱭ ᱟᱸᱡᱚᱢ ᱟᱹᱞᱤᱧ ᱯᱮ᱾ ᱢᱟ ᱛᱚᱵᱮ, ᱟᱨ ᱱᱚᱜᱼᱚᱭ ᱛᱟᱺᱜᱤ ᱛᱟᱲᱟᱜ ᱨᱮ ᱛᱟᱦᱮᱱ ᱯᱮ, ᱟᱨᱦᱚᱸ ᱛᱟᱭᱚᱢ ᱥᱮᱭᱟᱜ ᱵᱷᱤᱰᱤᱭᱳ, ᱟᱨᱦᱚᱸ ᱡᱚ ᱚᱠᱚᱭ ᱠᱚ ᱥᱟᱨᱮᱡ ᱵᱟᱨᱮᱡ ᱦᱚᱲ, ᱟᱨᱦᱚᱸ ᱚᱱᱠᱟᱜᱮ ᱱᱤᱭᱟᱹ ᱟᱜᱟᱞ ᱵᱟᱜᱟᱞ ᱨᱮᱱ ᱜᱮ, ᱟᱨᱦᱚᱸ ᱚᱠᱚᱭ ᱠᱚ ᱚᱱᱠᱟᱱ ᱵᱤᱪᱟᱨ ᱫᱷᱟᱨᱟ ᱦᱚᱲ, ᱢᱚᱡᱽ ᱵᱤᱪᱟᱹᱨᱟᱱ ᱦᱚᱲ, ᱩᱱᱠᱩ ᱠᱚ ᱟᱯᱮ ᱥᱟᱢᱱᱮ ᱨᱮᱞᱤᱧ ᱟᱹᱜᱩ ᱠᱚᱣᱟ ᱟᱨ ᱩᱱᱠᱩᱣᱟᱜ ᱨᱟᱭ ᱟᱣᱥᱮᱠ ᱞᱤᱧ ᱟᱸᱡᱚᱢ ᱦᱚᱪᱚ ᱯᱮᱭᱟ᱾ ᱟᱨ ᱱᱚᱣᱟ ᱦᱚᱸ ᱠᱟᱱᱟ, ᱡᱩᱫᱤ ᱠᱚᱱᱴᱮᱠᱴ ᱨᱮ ᱢᱮᱱᱟᱜ ᱠᱷᱟᱡ ᱟᱨ ᱟᱯᱮᱭᱟᱜ ᱵᱤᱪᱟᱨ ᱫᱷᱟᱨᱟ ᱨᱟᱭ ᱞᱟᱹᱭ ᱨᱮᱭᱟᱜ ᱠᱟᱱ ᱛᱟᱯᱮ ᱠᱷᱟᱡ, ᱛᱚᱵᱮ ᱟᱹᱞᱤᱧ ᱴᱷᱮᱱ ᱯᱮ ᱥᱚᱢᱯᱚᱨᱠ ᱫᱟᱲᱮᱭᱟᱜ ᱠᱟᱱᱟ᱾ ᱜᱟᱯᱟ ᱞᱟᱥᱴ ᱫᱤᱱ ᱠᱟᱱᱟ, ᱜᱟᱯᱟ ᱟᱹᱞᱤᱧ ᱞᱤᱧ ᱪᱟᱞᱟᱜᱼᱟ ᱟᱨ ᱟᱯᱮᱭᱟᱜ ᱵᱤᱪᱟᱨ ᱫᱷᱟᱨᱟ ᱟᱹᱞᱤᱧᱟᱜ ᱱᱚᱣᱟ ᱪᱮᱱᱮᱞ ᱨᱮ ᱟᱯᱮ ᱨᱚᱲ ᱨᱮᱭᱟᱜ ᱢᱚᱠᱟ ᱞᱤᱧ ᱮᱢᱟ ᱯᱮᱭᱟ᱾ ᱢᱟ ᱟᱫᱚ ᱱᱚᱣᱟ ᱨᱮ ᱛᱟᱺᱜᱤ ᱛᱟᱲᱟᱜ ᱨᱮ ᱛᱟᱦᱮᱱ ᱯᱮ᱾ ᱟᱫᱚ ᱛᱤᱦᱤᱧ ᱫᱚ ᱱᱚᱜᱼᱚᱭ ᱞᱤᱧ ᱱᱚᱣᱟ ᱵᱷᱤᱰᱤᱭᱳ ᱫᱚ ᱱᱚᱰᱮ ᱜᱮᱞᱤᱧ ᱫᱩᱨᱩᱢ ᱡᱟᱜ ᱠᱟᱜ ᱠᱟᱱᱟ᱾ ᱢᱟ ᱡᱚᱛᱚ ᱠᱚᱜᱮ ᱟᱨᱦᱚᱸ ᱱᱟᱣᱟ ᱴᱷᱟᱶ ᱟᱨ ᱱᱟᱣᱟ ᱱᱟᱣᱟ ᱦᱚᱲ ᱥᱟᱶ ᱛᱮᱞᱤᱧ ᱧᱟᱯᱟᱢ ᱦᱚᱪᱚ ᱵᱚᱱᱟ᱾ ᱟᱫᱚ ᱢᱟ ᱛᱚᱵᱮ ᱡᱚᱛᱚ ᱠᱚᱜᱮ ᱥᱟᱹᱜᱩᱱ ᱟᱨ ᱢᱤᱫ ᱫᱷᱚᱢ ᱜᱩᱱ ᱢᱟᱱᱟᱣ ᱡᱚᱦᱟᱨ᱾ ᱡᱚᱦᱟᱨ᱾